ᱱᱚᱰᱮ ᱱᱟᱦᱟᱜ ᱯᱮᱲᱟ ᱞᱮᱠᱟ ᱛᱮᱠᱚ ᱥᱮᱴᱮᱨ ᱟᱠᱟᱱ ᱯᱚᱫᱽᱢᱚᱥᱨᱤ ᱯᱨᱚᱯᱷᱮᱥᱚᱨ ᱫᱚᱢᱚᱭᱚᱱᱛᱤ ᱵᱮᱥᱨᱟ ᱢᱟᱰᱟᱢ ᱛᱟᱹᱠᱤᱱ, ᱜᱚᱢᱠᱮ ᱥᱤᱯᱤ ᱢᱟᱹᱡᱷᱤ ᱠᱚᱱᱵᱷᱮᱱᱚᱨ ᱜᱚᱢᱠᱮ ᱛᱟᱹᱠᱤᱱ, ᱤᱧᱡᱤᱱᱤᱭᱟᱨ ᱯᱩᱨᱱᱚ ᱪᱚᱱᱫᱨᱚ ᱦᱮᱢᱵᱨᱚᱢ ᱜᱚᱢᱠᱮ ᱛᱟᱹᱠᱤᱱ, ᱱᱟᱨᱟᱭᱚᱬ ᱢᱩᱨᱢᱩ ᱜᱚᱢᱠᱮ ᱛᱟᱹᱠᱤᱱ, ᱪᱚᱱᱫᱨᱚ ᱢᱳᱦᱚᱱ ᱢᱩᱨᱢᱩ ᱜᱚᱢᱠᱮ ᱛᱟᱹᱠᱤᱱ, ᱟᱨ ᱢᱩᱪᱟᱹᱫ ᱥᱮᱥᱚᱱ ᱨᱮᱱ ᱥᱯᱮᱥᱟᱞ ᱜᱮᱥᱴ ᱞᱮᱠᱟ ᱛᱮᱠᱚ ᱵᱚᱱ ᱧᱟᱢ ᱟᱠᱟᱫ ᱠᱤᱱᱟ ᱱᱟᱦᱟᱜ ᱜᱩᱨᱩ ᱜᱚᱢᱠᱮ ᱜᱚᱲᱚᱢ ᱠᱚᱲᱟ ᱪᱩᱱᱭᱟᱹᱱ ᱨᱚᱜᱷᱩ᱾ ᱟᱨ ᱚᱱᱟ ᱤᱫᱤ ᱠᱟᱛᱮ ᱜᱮ ᱟᱯᱮᱭᱟᱜ ᱢᱚᱱᱚᱛ, ᱢᱩᱪᱟᱹᱫ ᱢᱚᱱᱚᱛ ᱯᱮ ᱥᱚᱫᱚᱨᱟ ᱢᱮᱱᱛᱮ ᱤᱧᱟᱹᱜ ᱟᱸᱥ ᱛᱟᱦᱮᱱ ᱠᱟᱱᱟ᱾ ᱟᱨ ᱟᱹᱲᱤᱥ ᱟᱹᱯᱟᱹᱲᱤᱥ ᱵᱟᱝ ᱛᱟᱦᱮᱸ ᱠᱟᱛᱮ ᱡᱚᱛᱚ ᱡᱩᱢᱤᱫ ᱠᱟᱛᱮ ᱵᱚ ᱠᱟᱹᱢᱤᱭᱟ, ᱡᱟᱦᱟᱸᱛᱮ ᱟᱵᱚ ᱢᱤᱫᱴᱤᱡ ᱞᱟᱵᱷ ᱵᱚ ᱧᱟᱢ ᱫᱟᱲᱮᱭᱟᱜᱼᱟ᱾ ᱟᱫᱚ ᱮᱛᱚᱦᱚᱵ ᱨᱮ ᱞᱤᱧ ᱦᱚᱦᱚ ᱟᱹᱠᱤᱱ ᱠᱟᱱᱟ ᱤᱧᱡᱤᱱᱤᱭᱟᱨ ᱯᱩᱨᱱᱚ ᱪᱚᱱᱫᱨᱚ ᱦᱮᱢᱵᱨᱚᱢ ᱜᱚᱢᱠᱮ ᱛᱟᱹᱠᱤᱱ᱾ ᱮᱦᱚᱵ ᱨᱮᱠᱤᱱ ᱦᱮᱡ ᱟᱠᱟᱱᱟ, ᱧᱮᱞᱮᱫ ᱠᱤᱱᱟ, ᱱᱤᱛᱚᱜ ᱫᱷᱟᱹᱵᱤᱡ ᱦᱚᱸ ᱢᱮᱱᱟᱜ ᱠᱟᱜ ᱠᱤᱱᱟ ᱟᱹᱰᱤ ᱟᱱᱦᱮᱲ ᱛᱮ᱾ ᱜᱚᱨᱚᱡᱽ ᱥᱟᱞᱟᱜ ᱟᱵᱚ ᱥᱟᱶ ᱨᱮᱠᱤᱱ ᱢᱮᱱᱟᱜ ᱟᱠᱟᱫ ᱠᱤᱱᱟ᱾ ᱟᱫᱚ ᱩᱱᱠᱤᱱᱟᱜ ᱫᱤᱥ ᱦᱩᱫᱤᱥ ᱟᱨ ᱜᱚᱴᱟ ᱯᱟᱲᱟ ᱛᱩᱞᱟᱹ ᱯᱟᱭᱞᱟ ᱠᱟᱛᱮ ᱟᱹᱠᱤᱱᱟᱜ ᱢᱚᱱᱚᱛ ᱠᱤᱱ ᱥᱚᱫᱚᱨᱟ᱾ ᱟᱨ ᱜᱚᱢᱠᱮ, ᱟᱹᱵᱤᱱ ᱞᱤᱧ ᱫᱮᱞᱟ᱾ ᱦᱮᱞᱳ᱾ ᱢᱟᱲᱟᱝ ᱛᱮ ᱜᱩᱨᱩ ᱜᱚᱢᱠᱮᱭᱟᱜ ᱯᱟᱸᱡᱟ ᱯᱚᱨᱟᱭᱱᱤ ᱨᱮ ᱤᱧᱟᱹᱜ ᱜᱚᱰ, ᱥᱟᱶᱛᱮ ᱡᱟᱦᱟᱸᱭ ᱜᱮᱵᱚᱱ ᱫᱩᱲᱩᱵ ᱟᱠᱟᱱ, ᱤᱧ ᱥᱟᱞᱟᱜ ᱠᱚ, ᱩᱱᱠᱩ ᱦᱚᱸ ᱜᱚᱰ ᱡᱚᱦᱟᱨ᱾ ᱥᱟᱢᱱᱟ ᱨᱮ ᱟᱯᱮ ᱦᱚᱸ ᱡᱚᱛᱚ ᱜᱮ ᱜᱚᱰ ᱡᱚᱦᱟᱨ᱾ ᱥᱚᱢᱚᱭ ᱠᱚᱢᱟ ᱠᱚᱢ ᱜᱮ ᱛᱟᱵᱚᱱᱟ᱾ ᱟᱪᱪᱷᱟ, ᱠᱟᱹᱴᱤᱡ ᱟᱯᱮ ᱵᱟᱹᱵᱩ ᱠᱚᱲᱟ ᱠᱚ ᱠᱚᱞᱮᱡᱽ ᱠᱚᱨᱮ ᱚᱠᱚᱭ ᱯᱮ ᱯᱟᱲᱦᱟᱜ ᱠᱟᱱᱟ, ᱢᱟᱲᱟᱝ ᱠᱟᱹᱴᱤᱡ ᱛᱤ ᱛᱩᱞ ᱧᱚᱜ ᱛᱟᱵᱚᱱ᱾ ᱠᱚᱞᱮᱡᱽ ᱨᱮ ᱯᱤᱡᱤ ᱠᱤᱝᱵᱟ ᱜᱨᱮᱡᱩᱭᱮᱥᱚᱱ ᱠᱚ ᱡᱟᱦᱟᱸᱭ ᱯᱮ, ᱢᱟᱱᱮ, ᱥᱴᱩᱰᱮᱱᱴ ᱠᱟᱱᱟ ᱯᱮ, ᱚᱠᱚᱭ ᱢᱟᱥᱮ ᱠᱟᱹᱴᱤᱡ ᱛᱤ ᱛᱩᱞ ᱯᱮ᱾ ᱵᱟᱝ, ᱚᱱᱟ ᱜᱮ, ᱛᱤᱱᱟᱹᱜ ᱟᱠᱚ? ᱦᱳᱭ᱾ ᱥᱯᱮᱥᱤᱯᱷᱤᱠᱟᱞᱤ ᱟᱯᱮ ᱵᱟᱠᱷᱨᱟ ᱜᱮ ᱱᱟᱜ ᱜᱟᱞᱢᱟᱨᱟᱣ ᱤᱧ ᱫᱚᱦᱚᱭᱮᱫᱼᱟ᱾ ᱟᱵᱚ ᱡᱟᱦᱟᱸ ᱛᱤᱱᱟᱹᱜ ᱵᱚᱱ ᱜᱟᱞᱢᱟᱨᱟᱣ ᱠᱮᱜᱼᱟ, ᱜᱟᱞᱢᱟᱨᱟᱣ ᱫᱚ ᱦᱟᱱᱛᱮ ᱱᱟᱛᱮ ᱠᱟᱹᱴᱤᱡ ᱵᱚᱱ ᱞᱮᱣᱲᱟ ᱵᱟᱲᱟ ᱠᱮᱜᱼᱟ᱾ ᱠᱟᱹᱴᱤᱡ ᱴᱷᱟᱹᱣᱠᱟᱹ ᱥᱟᱺᱦᱤᱡ ᱤᱧ ᱜᱟᱞᱢᱟᱨᱟᱣ ᱟᱵᱚᱱᱟ᱾ ᱢᱟᱭᱱᱚᱨᱤᱴᱤ ᱢᱮᱱ ᱞᱮᱠᱷᱟᱱ ᱯᱮᱭᱟ ᱯᱨᱚᱵᱷᱤᱡᱚᱱ ᱢᱮᱱᱟᱜᱼᱟ ᱥᱚᱝᱵᱤᱫᱷᱟᱱ ᱨᱮ᱾ ᱢᱤᱫᱴᱟᱝ ᱫᱚ ᱦᱩᱭᱩᱜ ᱠᱟᱱᱟ ᱨᱤᱞᱤᱡᱤᱭᱟᱥ ᱟᱨ ᱞᱤᱝᱜᱩᱭᱤᱥᱴᱤᱠ, ᱚᱱᱟ ᱫᱚ ᱚᱠᱟ ᱢᱮᱱ ᱢᱟᱭᱱᱚᱨᱤᱴᱤ ᱠᱚ ᱢᱮᱛᱟ ᱠᱚ ᱠᱟᱱᱟ᱾ ᱱᱤᱛᱚᱜ ᱫᱚ ᱛᱩᱨᱩᱭ ᱜᱚᱴᱟᱝ ᱠᱚᱢᱩᱱᱤᱴᱤ ᱚᱱᱟ ᱨᱮᱫᱚ ᱠᱚ ᱥᱮᱞᱮᱫ ᱟᱠᱟᱱᱟ᱾ ᱚᱱᱟ ᱫᱚ ᱦᱩᱭᱩᱜ ᱠᱟᱱᱟ ᱢᱩᱥᱚᱞᱢᱟᱱ, ᱢᱟᱱᱮ ᱢᱩᱥᱞᱤᱢ, ᱠᱷᱨᱤᱥᱴᱤᱭᱟᱱ, ᱥᱤᱠᱷ, ᱵᱩᱫᱷᱤᱥᱴ, ᱡᱮᱱ ᱟᱨ ᱯᱟᱨᱥᱤ᱾ ᱚᱱᱟ ᱫᱚ ᱵᱟᱵᱚᱱ ᱜᱟᱞᱢᱟᱨᱟᱣ ᱠᱮᱫᱟ᱾ ᱚᱱᱟ ᱦᱚᱸ ᱟᱵᱚ ᱵᱚᱱ ᱧᱟᱢ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ ᱪᱮᱛᱟᱱ ᱫᱷᱟᱯ ᱨᱮᱱᱟᱜ ᱡᱤᱱᱤᱥ ᱠᱟᱱᱟ᱾ ᱚᱱᱟ ᱵᱟᱠᱷᱨᱟ ᱫᱚ ᱢᱤᱫᱴᱟᱝ ᱫᱷᱚᱨᱚᱢ ᱦᱩᱭᱛᱮ ᱦᱩᱭ ᱟᱵᱚᱱᱟ᱾ ᱫᱷᱚᱨᱚᱢ ᱵᱚᱱ ᱨᱮᱯᱮᱡ ᱵᱟᱲᱟᱜ ᱠᱟᱱ ᱠᱷᱟᱱ ᱚᱱᱟ ᱫᱚ ᱵᱟᱵᱚᱱ ᱧᱟᱢᱟ᱾ ᱚᱱᱟ ᱵᱚᱱ ᱧᱟᱢ ᱞᱮᱠᱷᱟᱱ ᱚᱱᱟ ᱫᱚ ᱡᱚᱛᱚ ᱠᱷᱚᱱ ᱢᱟᱨᱟᱝᱟ᱾ ᱚᱱᱟ ᱫᱚ ᱟᱹᱰᱤ ᱩᱛᱟᱹᱨ ᱚᱴᱳᱱᱚᱢᱤ ᱢᱮᱱᱟᱜᱼᱟ᱾ ᱚᱱᱟ ᱵᱚᱱ ᱧᱟᱢ ᱞᱮᱠᱷᱟᱱ ᱚᱱᱟ ᱫᱚ ᱦᱩᱭᱩᱜ ᱠᱟᱱᱟ ᱮᱰᱩᱠᱮᱥᱚᱱᱟᱞ ᱤᱱᱥᱴᱤᱴᱤᱭᱩᱥᱚᱱ᱾ ᱟᱨ ᱟᱵᱚ ᱢᱟᱲᱟᱝ ᱵᱟᱠᱷᱨᱟ ᱟᱵᱚ ᱛᱮᱵᱚᱱ ᱰᱤᱥᱟᱭᱤᱰ ᱫᱟᱲᱮᱭᱟᱜᱼᱟ, ᱚᱱᱟ ᱨᱮᱱᱟᱜ ᱠᱷᱮᱢᱛᱟ ᱚᱱᱟᱭ ᱮᱢᱚᱜᱼᱟ᱾ ᱛᱮᱱᱩ ᱟᱵᱚ ᱫᱚ ᱦᱩᱭᱩᱜ ᱠᱟᱱᱟ ᱟᱞᱴᱤᱢᱮᱴ ᱫᱚ ᱦᱟᱸᱜ ᱵᱚᱱ ᱪᱟᱞᱟᱜᱼᱟ ᱡᱮ ᱢᱟᱭᱱᱚᱨᱤᱴᱤ ᱚᱠᱟ ᱚᱞ ᱤᱱᱰᱤᱭᱟ ᱞᱮᱵᱮᱞ ᱨᱮ ᱢᱟᱭᱱᱚᱨᱤᱴᱤ ᱥᱴᱮᱴᱟᱥ, ᱚᱱᱟ ᱵᱚᱱ ᱧᱟᱢ᱾ ᱥᱮᱠᱮᱱᱰ ᱚᱠᱟ ᱵᱚᱱ ᱜᱟᱞᱢᱟᱨᱟᱣ ᱠᱮᱜᱼᱟ, ᱚᱱᱟ ᱫᱚ ᱚᱯᱷᱤᱥᱤᱭᱟᱞ ᱞᱮᱝᱜᱩᱭᱮᱡᱽ, ᱚᱱᱟ ᱫᱚ 343 ᱠᱷᱚᱱ ᱮᱦᱚᱵ ᱠᱟᱛᱮ 347 ᱫᱷᱟᱹᱵᱤᱡ ᱢᱮᱱᱟᱜᱼᱟ ᱟᱨᱴᱤᱠᱮᱞ ᱨᱮ᱾ ᱚᱱᱟ ᱫᱚ 29, 30 ᱵᱟᱠᱷᱟᱱ 25 ᱠᱷᱚᱱ 30 ᱯᱮ ᱯᱟᱲᱦᱟᱣ ᱞᱮᱠᱷᱟᱱ ᱚᱱᱟ ᱫᱚᱯᱮ ᱧᱟᱢᱟ᱾ ᱚᱱᱟ ᱨᱮ ᱢᱮᱱᱟᱜᱼᱟ, ᱟᱫᱚ ᱚᱯᱷᱤᱥᱤᱭᱟᱞ ᱞᱮᱝᱜᱩᱭᱮᱡᱽ, ᱚᱱᱟ ᱫᱚ ᱦᱩᱭᱩᱜ ᱠᱟᱱᱟ ᱥᱚᱨᱠᱟᱨᱟᱜ ᱞᱮᱝᱜᱩᱭᱮᱡᱽ᱾ ᱢᱟᱱᱮ ᱥᱚᱨᱠᱟᱨ ᱟᱡᱟᱜ ᱠᱟᱹᱢᱤ ᱚᱠᱟ ᱞᱮᱝᱜᱩᱭᱮᱡᱽ ᱛᱮ ᱠᱚᱨᱟᱣᱟᱭ, ᱚᱱᱟ ᱨᱮᱱᱟᱜ ᱯᱨᱚᱵᱷᱤᱡᱚᱱ ᱠᱟᱱᱟ᱾ ᱚᱱᱟ ᱫᱚ ᱟᱵᱚ ᱞᱟᱦᱟᱱᱛᱤ ᱵᱟᱝ ᱞᱟᱦᱟᱱᱛᱤ ᱚᱱᱟ ᱫᱚ ᱵᱟᱝ ᱠᱟᱱᱟ᱾ ᱚᱱᱟ ᱫᱚ ᱥᱚᱨᱠᱟᱨᱮ ᱰᱤᱥᱟᱭᱤᱰᱟ ᱚᱠᱟ ᱞᱮᱝᱜᱩᱭᱮᱡᱽ ᱠᱚ ᱤᱫᱤ ᱠᱟᱛᱮ ᱟᱡᱟᱜ ᱠᱟᱹᱢᱤ ᱦᱚᱨᱟᱭ ᱛᱩᱞᱟᱹᱣᱟ᱾ ᱚᱱᱟ ᱦᱩᱭᱩᱜ ᱠᱟᱱᱟ ᱮᱠᱪᱩᱭᱮᱞᱤ ᱚᱱᱟ ᱵᱚᱱ ᱠᱚᱱᱯᱷᱤᱭᱩᱡᱚᱜ ᱠᱟᱱᱟ᱾ ᱞᱟᱥᱴ ᱨᱮ ᱚᱠᱟ ᱛᱟᱦᱮᱸᱭᱮᱱᱟ, ᱯᱨᱚᱛᱮᱠ ᱥᱴᱮᱴ ᱨᱮᱜᱮ, ᱯᱨᱚᱛᱮᱠ ᱯᱚᱱᱚᱛ ᱨᱮᱜᱮ ᱠᱤᱪᱷᱤ ᱜᱟᱱ ᱦᱚᱲ ᱫᱚᱠᱚ ᱛᱟᱦᱮᱱᱟ ᱮᱴᱟᱜ ᱞᱮᱝᱜᱩᱭᱮᱡᱽ ᱨᱮᱱ᱾ ᱛᱚ ᱢᱮᱱ ᱞᱮᱝᱜᱩᱭᱮᱡᱽ ᱦᱚᱲ ᱫᱚ ᱛᱤᱱᱟᱹᱜ ᱥᱟᱨᱟ ᱠᱚ ᱫᱚᱵᱟᱣ ᱠᱚᱣᱟ? ᱚᱱᱟᱛᱮ ᱚᱱᱟ ᱦᱚᱸ ᱢᱮᱱᱟᱜ ᱦᱩᱭᱩᱜ ᱠᱟᱱᱟ, ᱮᱱᱟᱵᱞᱤᱝ, ᱚᱱᱟ ᱫᱚ ᱢᱤᱫᱴᱟᱝ ᱯᱨᱚᱵᱷᱤᱡᱚᱱ ᱢᱮᱱᱟᱜᱼᱟ, 345᱾ ᱡᱩᱫᱤ ᱯᱚᱱᱚᱛ ᱥᱚᱨᱠᱟᱨ ᱵᱟᱭ ᱮᱢᱚᱜ ᱠᱟᱱᱟ, ᱚᱱᱟ ᱫᱚ ᱨᱟᱥᱴᱨᱚᱯᱚᱛᱤ, ᱚᱱᱟ ᱫᱚ ᱯᱨᱮᱥᱤᱰᱮᱱᱴ ᱤᱱᱴᱟᱨᱯᱷᱮᱭᱟᱨ ᱫᱟᱲᱮᱭᱟᱜᱼᱟ᱾ ᱢᱟᱱᱮ ᱯᱨᱮᱥᱤᱰᱮᱱᱴ ᱡᱩᱫᱤ ᱨᱤᱯᱨᱮᱡᱮᱱᱴᱮᱥᱚᱱ ᱮ ᱧᱟᱢᱟ, ᱩᱱᱤ ᱥᱴᱮᱴ ᱜᱚᱵᱷᱚᱨᱱᱢᱮᱱᱴ ᱮ ᱢᱮᱱ ᱫᱟᱲᱮᱭᱟᱭᱟ, ᱱᱩᱠᱩ ᱠᱚᱢᱩᱱᱤᱴᱤ ᱟᱢ, ᱢᱟᱱᱮ ᱱᱚᱣᱟ ᱫᱚ ᱢᱟᱭᱱᱚᱨᱤᱴᱤ ᱥᱴᱮᱴᱟᱥ ᱮᱢᱟ ᱠᱚᱢ, ᱡᱮᱦᱮᱛᱩ ᱱᱩᱠᱩ ᱫᱚ ᱠᱚᱢ ᱜᱮᱭᱟ ᱠᱚ, ᱰᱷᱮᱨ ᱫᱚ ᱵᱟᱠᱚ ᱢᱟᱱᱮ ᱨᱚᱲ ᱫᱟᱲᱮᱭᱟᱜᱼᱟ, ᱟᱠᱚᱣᱟᱜ ᱨᱚᱲ ᱦᱚᱸ ᱵᱷᱮᱜᱟᱨ ᱜᱮᱭᱟ᱾ ᱛᱚ ᱩᱱᱠᱩ ᱵᱟᱠᱷᱨᱟ ᱚᱱᱟ ᱫᱚ ᱦᱩᱭᱩᱜ ᱠᱟᱱᱟ ᱵᱷᱟᱹᱞᱟᱹᱭ, ᱢᱟᱱᱮ ᱢᱤᱫᱴᱟᱝ ᱡᱟᱹᱛᱤ ᱨᱮᱱᱟᱜ ᱵᱷᱟᱹᱞᱟᱹᱭ ᱞᱟᱹᱜᱤᱫ ᱱᱚᱣᱟ ᱫᱚ ᱦᱩᱭᱩᱜ ᱠᱟᱱᱟ ᱯᱨᱚᱵᱷᱤᱡᱚᱱ᱾ ᱚᱱᱟ ᱨᱮᱦᱚᱸ ᱯᱨᱮᱥᱤᱰᱮᱱᱴᱟᱜ ᱦᱚᱸ ᱢᱮᱱᱟᱜᱼᱟ ᱳᱵᱷᱟᱨ ᱯᱟᱣᱟᱨ, ᱚᱱᱟ ᱢᱤᱫᱴᱟᱝ ᱯᱟᱣᱟᱨ ᱢᱮᱱᱟᱜ ᱛᱟᱭᱟ, ᱳᱵᱷᱟᱨ ᱨᱟᱭᱰᱤᱝ ᱯᱟᱣᱟᱨ ᱢᱮᱱᱟᱜ ᱛᱟᱭᱟ᱾ ᱛᱚ ᱱᱚᱜᱼᱚᱭ ᱡᱮᱵᱚᱱ ᱢᱮᱱᱮᱜᱼᱟ ᱡᱮ ᱚᱯᱷᱤᱥᱤᱭᱟᱞ ᱞᱮᱝᱜᱩᱭᱮᱡᱽ, ᱢᱟᱭᱱᱚᱨᱤᱴᱤ ᱥᱴᱮᱴᱟᱥ, ᱚᱱᱟ ᱫᱚ ᱵᱷᱤᱱᱟᱹ ᱵᱷᱤᱱᱟᱹ ᱜᱮᱭᱟ, ᱡᱮ ᱡᱟᱦᱟᱨ ᱡᱟᱭᱜᱟ ᱨᱮ ᱚᱱᱟ ᱫᱚ ᱱᱚᱣᱟ ᱥᱟᱞᱟᱜ ᱦᱟᱱᱟ ᱨᱮᱱᱟᱜ ᱫᱚ ᱪᱮᱫ ᱦᱚᱸ ᱥᱚᱢᱯᱚᱨᱠᱚ ᱫᱚ ᱵᱟᱹᱱᱩᱜ ᱟᱱᱟ᱾ ᱥᱚᱢᱯᱚᱨᱠᱚ ᱫᱚ ᱢᱮᱱᱟᱜ ᱜᱮᱭᱟ, ᱢᱮᱱᱠᱷᱟᱱ ᱱᱚᱣᱟ ᱦᱩᱭᱱᱟ, ᱦᱟᱱᱟ ᱦᱩᱭᱩᱜᱼᱟ, ᱦᱟᱱᱟ ᱦᱩᱭᱱᱟ, ᱱᱚᱣᱟ ᱦᱩᱭᱩᱜᱼᱟ, ᱚᱱᱠᱟ ᱫᱚ ᱵᱟᱝ ᱠᱟᱱᱟ᱾ ᱠᱟᱨᱚᱱ ᱱᱤᱛᱚᱜ ᱫᱚ ᱟᱵᱚ ᱫᱚ ᱵᱟᱱᱟᱨ ᱜᱮᱵᱚᱱ ᱫᱟᱹᱵᱤᱭᱟ᱾ ᱱᱚᱣᱟ ᱦᱚᱸ ᱦᱩᱭᱩᱜ ᱠᱟᱱᱟ ᱟᱞᱮᱭᱟᱜ ᱵᱷᱟᱹᱞᱟᱹᱭ ᱵᱟᱠᱷᱨᱟ ᱦᱩᱭᱩᱜ ᱠᱟᱱᱟ, ᱞᱮᱝᱜᱩᱭᱮᱡᱽ ᱮᱢᱟᱞᱮᱢ, ᱚᱱᱟ ᱞᱮᱝᱜᱩᱭᱮᱡᱽ ᱤᱫᱤ ᱠᱟᱛᱮ ᱟᱞᱮᱭᱟᱜ ᱩᱱᱱᱚᱛᱤ ᱦᱩᱭᱩᱜᱼᱟ, ᱟᱞᱮ ᱩᱛᱱᱟᱹᱣ ᱟᱞᱮ᱾ ᱟᱨ ᱦᱟᱱᱟ ᱫᱚ ᱦᱩᱭᱩᱜ ᱠᱟᱱᱟ ᱟᱞᱮ ᱨᱮᱱ ᱦᱚᱲ ᱫᱚ ᱵᱟᱠᱚ ᱯᱟᱲᱦᱟᱣ ᱫᱟᱲᱮᱭᱟᱜᱼᱟ, ᱮᱴᱟᱜ ᱩᱲᱤᱭᱟᱹ ᱠᱚᱦᱚᱸ ᱵᱟᱠᱚ ᱵᱟᱲᱟᱭᱟ᱾ ᱛᱮᱢᱚᱱ ᱥᱟᱱᱛᱟᱲᱤ ᱛᱮ ᱡᱩᱫᱤ ᱨᱮᱜᱩᱞᱮᱥᱚᱱ ᱦᱩᱭᱱᱟ, ᱮᱠᱴ ᱦᱩᱭᱱᱟ, ᱡᱟᱦᱟᱸ ᱜᱮ ᱦᱩᱭᱩᱜᱼᱟ, ᱟᱠᱚᱣᱟᱜ ᱤᱵᱷᱮᱱ ᱦᱳᱨᱰᱤᱝᱥ ᱠᱚᱦᱚᱸ ᱚᱱᱟ ᱫᱚ ᱥᱟᱱᱛᱟᱲᱤ ᱛᱮ ᱚᱞᱚᱜᱚᱜᱼᱟ, ᱚᱱᱟ ᱫᱚᱠᱚ ᱯᱟᱲᱦᱟᱣᱟ, ᱧᱮᱞᱟ ᱠᱚ, ᱵᱩᱡᱷᱟᱹᱣᱟ ᱠᱚ᱾ ᱢᱟᱱᱮ ᱜᱚᱵᱷᱢᱮᱱᱴᱟᱜ ᱡᱟᱦᱟᱸ ᱛᱤᱱᱟᱹᱜ ᱮᱰᱵᱷᱟᱨᱴᱟᱭᱤᱡᱽᱢᱮᱱᱴ ᱦᱩᱭᱩᱜ ᱠᱟᱱᱟ, ᱚᱱᱟ ᱨᱮᱱᱟᱜ ᱠᱟᱱᱟ ᱚᱱᱟ ᱫᱚ᱾ ᱛᱮᱢᱚᱱ ᱱᱤᱛᱚᱜ ᱫᱚ ᱚᱱᱟ ᱨᱮᱫᱚ ᱠᱚᱱᱯᱷᱤᱭᱩᱡᱚᱱ ᱟᱞᱚ ᱛᱟᱦᱮᱱ ᱢᱟ᱾ ᱟᱪᱪᱷᱟ, ᱱᱤᱛᱚᱜ ᱦᱩᱭᱩᱜ ᱠᱟᱱᱟ, ᱧᱟᱢᱟ ᱥᱮ ᱵᱚᱱ ᱵᱟᱵᱚᱱ ᱧᱟᱢᱟ? 1936 ᱠᱷᱚᱱ ᱫᱚ ᱪᱮᱫ ᱦᱚᱸ ᱚᱱᱟ ᱨᱮᱱᱟᱜ ᱫᱚ ᱵᱤᱭᱟᱨᱤᱝ ᱜᱮ ᱵᱟᱹᱱᱩᱜ ᱟᱱᱟ᱾ ᱠᱚᱱᱥᱴᱤᱴᱤᱭᱩᱥᱚᱱ ᱦᱮᱡ ᱮᱱ ᱯᱚᱨᱮ ᱫᱚ ᱚᱱᱟ ᱫᱚ ᱠᱚᱱᱥᱴᱤᱴᱤᱭᱩᱥᱚᱱ ᱠᱟᱹᱢᱤ ᱮᱢᱟ᱾ 36 ᱨᱮ ᱡᱮ ᱩᱲᱤᱥᱥᱟ ᱩᱲᱤᱭᱟᱹ ᱦᱤᱥᱟᱹᱵ ᱛᱮ ᱦᱩᱭ ᱟᱠᱟᱱᱟ, ᱚᱱᱟᱛᱮ ᱵᱟᱝ ᱦᱩᱭᱩᱜᱼᱟ, ᱚᱱᱟ ᱫᱚ ᱪᱮᱫ ᱦᱚᱸ ᱵᱟᱹᱱᱩᱜᱼᱟ, ᱚᱱᱟ ᱨᱮᱱᱟᱜ ᱨᱮᱞᱤᱵᱷᱮᱱᱥ ᱜᱮ ᱵᱟᱹᱱᱩᱜᱼᱟ᱾ ᱚᱱᱟ ᱟᱞᱚᱵᱚᱱ ᱞᱟᱹᱭ ᱵᱟᱲᱟᱭ ᱢᱟ, ᱦᱚᱲ ᱠᱚᱦᱚᱸ ᱟᱞᱚᱵᱚᱱ ᱠᱚᱱᱯᱷᱤᱭᱩᱡᱽ ᱠᱚᱢᱟ᱾ ᱚᱱᱟ ᱢᱮᱱ ᱠᱟᱛᱮ ᱫᱚ ᱡᱮ ᱥᱚᱛᱮ ᱡᱮᱢᱛᱤ ᱚᱱᱟ 36 ᱱᱩᱱ ᱢᱟᱨᱟᱝ ᱡᱤᱱᱤᱥ ᱠᱟᱱᱟ, ᱚᱱᱟ ᱵᱟᱝᱠᱷᱟᱱ ᱫᱚ ᱚᱱᱟ ᱫᱚ ᱵᱟᱭ ᱦᱩᱭ ᱫᱟᱲᱮᱭᱟᱜᱼᱟ, ᱚᱱᱠᱟ ᱫᱚ ᱪᱮᱫ ᱦᱚᱸ ᱵᱟᱝ ᱠᱟᱱᱟ᱾ ᱚᱱᱟ ᱠᱚᱫᱚ ᱟᱞᱚᱵᱚᱱ ᱢᱮᱱ ᱢᱟ, ᱡᱮᱦᱮᱛᱩ ᱚᱱᱟ ᱫᱚ ᱯᱷᱮᱠᱪᱩᱣᱟᱞᱤ ᱤᱱᱠᱟᱨᱮᱠᱴ ᱜᱮᱭᱟ᱾ ᱠᱟᱛᱷᱟ ᱦᱩᱭᱩᱜ ᱠᱟᱱᱟ, ᱪᱮᱫᱟᱜ ᱵᱟᱵᱚᱱ ᱧᱟᱢᱮᱜᱼᱟ? ᱢᱤᱫᱴᱟᱝ ᱜᱮ ᱠᱚᱲᱟᱭ ᱢᱮᱱ ᱞᱮᱜᱼᱟ, 2 ᱵᱚᱸᱜᱟ ᱵᱷᱤᱛᱤᱨ ᱨᱮᱵᱚᱱ ᱧᱟᱢᱟ᱾ ᱟᱨ ᱤᱧ ᱢᱮᱱᱮᱫᱼᱟ, 2 ᱵᱚᱸᱜᱟ ᱵᱷᱤᱛᱤᱨ ᱨᱮᱵᱚᱱ ᱧᱟᱢᱟ᱾ ᱚᱱᱟ ᱨᱮᱱᱟᱜ ᱨᱤᱠᱣᱟᱨᱢᱮᱱᱴ ᱫᱚ ᱦᱩᱭᱩᱜ ᱠᱟᱱᱟ, ᱡᱚᱜᱚᱫᱷᱟᱛᱨᱤ ᱢᱮᱞᱟ ᱨᱮ ᱛᱤᱱᱟᱹᱜ ᱜᱟᱱ ᱠᱚᱲᱟ ᱯᱮ ᱫᱚᱱᱮᱜᱼᱟ, ᱤᱱᱟᱹᱜ ᱞᱮᱝᱜᱩᱭᱮᱡᱽ ᱵᱟᱠᱷᱨᱟ ᱫᱚᱱ ᱯᱮ, 2 ᱵᱚᱸᱜᱟ ᱵᱷᱤᱛᱤᱨ ᱨᱮ ᱧᱟᱢᱚᱜᱼᱟ᱾ ᱜᱮᱨᱮᱱᱴᱤ ᱠᱟᱛᱮ ᱮᱢᱟ ᱯᱮᱭᱟ, ᱚᱞ ᱠᱟᱛᱮ ᱮᱢ ᱫᱟᱲᱮᱭᱟᱯᱮᱭᱟ᱾ ᱛᱤᱱᱟᱹᱜ ᱯᱮ ᱫᱚᱱᱮᱜᱼᱟ ᱡᱚᱜᱚᱫᱷᱟᱛᱨᱤ ᱢᱮᱞᱟ ᱨᱮ, ᱨᱤᱯᱤᱴ ᱮᱜᱼᱟ ᱢᱤᱫ ᱫᱷᱟᱣ, ᱤᱱᱟᱹᱜ ᱚᱰᱚᱠᱚᱜ ᱛᱮ ᱫᱚᱱ ᱯᱮ ᱛᱮᱦᱮᱧ, ᱢᱟᱱᱮ ᱟᱵᱚ ᱡᱚᱜᱚᱱᱱᱟᱛᱷ ᱢᱚᱱᱫᱤᱨ ᱠᱷᱚᱱ ᱠᱷᱩᱵ ᱵᱚᱲᱤᱭᱟ ᱫᱚᱱ ᱠᱟᱛᱮ ᱵᱚᱱ ᱥᱮᱴᱮᱨ ᱵᱟᱲᱟ ᱠᱟᱛᱮ ᱜᱮ ᱢᱮᱱᱟ ᱠᱚ, ᱟᱯᱮ ᱫᱚᱞᱮ ᱮᱢᱟ ᱯᱮᱭᱟ᱾ ᱢᱮᱱᱟᱜ ᱦᱤᱢᱢᱚᱛ, ᱢᱮᱱᱟᱜ ᱟᱯᱮ ᱴᱷᱮᱱ ᱱᱚᱣᱟ ᱫᱤᱞ ᱫᱟᱲᱮ, ᱠᱤᱝᱵᱟ ᱤᱱᱟᱹᱝ ᱟᱯᱮᱭᱟᱜ ᱱᱤᱡᱮᱨᱟᱜ ᱵᱷᱟᱥᱟ ᱵᱟᱠᱷᱨᱟ ᱤᱱᱟᱹᱝ ᱜᱚᱨᱚᱡᱽ ᱢᱮᱱᱟᱜ ᱛᱟᱯᱮᱭᱟ᱾ ᱱᱚᱰᱮᱧ ᱧᱮᱞᱮᱫ ᱠᱚᱣᱟ, ᱱᱚᱰᱮ ᱦᱮᱡ ᱠᱟᱛᱮ ᱩᱱᱟᱹᱝ ᱫᱟᱭᱟ ᱜᱤᱧ ᱵᱩᱡᱷᱟᱹᱣᱮᱫᱼᱟ, ᱫᱟᱭᱟ ᱜᱮ ᱦᱚᱲ ᱜᱮᱠᱚ ᱛᱟᱦᱮᱱ ᱠᱟᱱᱟ᱾ ᱱᱚᱝᱠᱟ ᱫᱚ ᱦᱚᱲ ᱫᱚ ᱵᱟᱠᱚ ᱛᱟᱦᱮᱱᱟ᱾ ᱢᱚᱭᱩᱨᱵᱷᱚᱸᱡᱽ ᱨᱮ ᱦᱚᱲ ᱚᱠᱟ ᱞᱮᱠᱟ ᱵᱚᱱ ᱛᱟᱦᱮᱱ ᱠᱟᱱᱟ, ᱦᱚᱲ ᱫᱚ ᱵᱷᱟᱨᱚᱛ ᱨᱮᱱ ᱦᱚᱲ ᱫᱚ ᱱᱚᱝᱠᱟ ᱫᱚ ᱵᱟᱠᱚ ᱛᱟᱦᱮᱱ ᱠᱟᱱᱟ, ᱚᱠᱟ ᱰᱮᱵᱷᱞᱚᱯ ᱥᱴᱮᱴ ᱠᱚᱨᱮ ᱠᱚ ᱛᱟᱦᱮᱱ ᱠᱟᱱᱟ᱾ ᱱᱚᱰᱮ ᱫᱚ ᱟᱹᱫᱤᱵᱟᱹᱥᱤ ᱠᱚᱫᱚ ᱡᱚᱛᱚᱱᱟᱜ ᱠᱚ ᱮᱢ ᱪᱟᱵᱟ ᱟᱠᱟᱫ ᱵᱚᱱᱟ, ᱱᱚᱣᱟ ᱯᱚᱨᱮ ᱫᱚ ᱮᱢ ᱨᱮᱱᱟᱜ ᱜᱮ ᱵᱟᱹᱱᱩᱜ ᱟᱱᱟ᱾ ᱚᱠᱟ ᱯᱷᱚᱨᱫᱚ ᱜᱮᱢ ᱨᱟᱠᱟᱵ, ᱥᱚᱝᱵᱤᱫᱷᱟᱱ ᱨᱮᱱᱟᱜ ᱡᱚᱛᱚ ᱯᱷᱚᱨᱫᱚ ᱨᱮ ᱟᱯᱮ ᱵᱟᱠᱷᱨᱟ ᱢᱮᱱᱟᱜᱼᱟ᱾ ᱢᱟᱱᱮ ᱟᱵᱚ ᱵᱟᱠᱷᱨᱟ ᱢᱤᱢᱤᱫᱴᱟᱝ ᱪᱮᱯᱴᱟᱨ ᱢᱮᱱᱟᱜᱼᱟ, ᱟᱨᱴᱤᱠᱮᱞ ᱢᱟ ᱯᱮᱨᱮᱡ ᱟᱠᱟᱱᱟ᱾ ᱟᱫᱚ ᱚᱠᱟᱨᱮ ᱢᱮᱱᱟᱜᱼᱟ ᱯᱟᱲᱦᱟᱣ ᱦᱚᱸ ᱵᱟᱢ ᱜᱟᱱᱟ, ᱚᱠᱟᱨᱮ ᱢᱮᱱᱟᱜᱼᱟ ᱚᱱᱟ ᱵᱚᱦᱤ ᱦᱚᱸ ᱵᱟᱢ ᱧᱮᱞ ᱟᱠᱟᱫᱼᱟ, ᱪᱮᱫ ᱚᱞ ᱟᱠᱟᱱᱟ ᱚᱱᱟ ᱯᱟᱲᱦᱟᱣ ᱦᱚᱸ ᱵᱟᱝ ᱥᱟᱱᱟ ᱢᱮᱭᱟ᱾ ᱟᱫᱚ ᱟᱢ ᱫᱚ ᱱᱤᱝᱠᱟᱹ ᱜᱮᱢ ᱛᱟᱦᱮᱱᱟ᱾ ᱟᱨ ᱱᱤᱝᱠᱟᱹ ᱜᱮ ᱢᱮᱱᱟᱜ ᱵᱚᱱᱟ᱾ ᱚᱠᱚᱭ ᱵᱟᱭ ᱮᱢᱟ ᱵᱚᱱᱟ? ᱡᱮ ᱱᱚᱣᱟ ᱫᱚ ᱟᱭᱟᱜ ᱵᱟᱯᱚᱫᱤ ᱥᱚᱢᱯᱚᱛᱤ ᱠᱟᱱᱟ, ᱵᱟᱭ ᱮᱢᱚᱜᱼᱟ? ᱚᱱᱮᱧ ᱞᱟᱹᱭᱟᱫ ᱯᱮ, ᱨᱤᱠᱣᱟᱨᱢᱮᱱᱴ ᱫᱚ ᱦᱩᱭᱩᱜ ᱠᱟᱱᱟ, ᱡᱚᱜᱚᱫᱷᱟᱛᱨᱤ ᱨᱮ ᱛᱤᱱᱟᱹᱝ ᱠᱚᱲᱟ ᱯᱮ ᱫᱚᱱᱮᱜᱼᱟ, ᱤᱱᱟᱹᱝ ᱠᱚᱲᱟ ᱟᱵᱚᱣᱟᱜ ᱡᱟᱹᱛᱤ ᱥᱟᱶᱛᱟ ᱟᱨ ᱟᱵᱚᱣᱟᱜ ᱱᱚᱣᱟ ᱯᱟᱹᱨᱥᱤ ᱵᱷᱟᱥᱟ ᱫᱚᱱ ᱜᱚᱫ ᱠᱟᱜ ᱯᱮ, ᱤᱱᱟᱹᱝ ᱠᱷᱟᱱ ᱜᱮ ᱦᱩᱭᱱᱟ᱾ ᱢᱟ ᱫᱚᱱ ᱟᱵᱚᱱ ᱢᱤᱫ ᱫᱤᱱ, ᱪᱮᱫ ᱞᱮᱠᱟ ᱨᱮ ᱵᱟᱭ ᱦᱩᱭᱩᱜᱼᱟ? ᱠᱟᱛᱷᱟ ᱦᱩᱭᱩᱜ ᱠᱟᱱᱟ, ᱱᱤᱛᱚᱜᱟᱜ ᱯᱚᱨᱤᱥᱛᱷᱤᱛᱤ ᱨᱮ ᱟᱵᱚᱨᱮᱱ ᱵᱟᱹᱭᱨᱤ ᱫᱚ ᱚᱠᱚᱭ? ᱟᱵᱚᱨᱮᱱ ᱵᱟᱹᱭᱨᱤ ᱦᱚᱸ ᱟᱵᱚ ᱜᱮ᱾ ᱚᱱᱟ ᱨᱤᱱ ᱢᱟᱥᱠᱚᱴ ᱦᱚᱸ ᱦᱩᱭᱩᱜ ᱠᱟᱱᱟ ᱜᱩᱨᱩ ᱜᱚᱢᱠᱮ ᱜᱮ᱾ ᱢᱤᱫᱴᱟᱝ ᱯᱟᱨᱴᱤ ᱫᱚ ᱜᱩᱨᱩ ᱜᱚᱢᱠᱮ ᱯᱷᱳᱴᱳ ᱤᱫᱤ ᱠᱟᱛᱮ ᱚᱞᱪᱤᱠᱤ ᱠᱚ ᱯᱨᱚᱪᱟᱨᱮᱜᱼᱟ, ᱟᱨ ᱢᱤᱫᱴᱟᱝ ᱯᱟᱨᱴᱤ ᱫᱚ ᱜᱩᱨᱩ ᱜᱚᱢᱠᱮ ᱯᱷᱳᱴᱳ ᱤᱫᱤ ᱠᱟᱛᱮ ᱚᱞᱪᱤᱠᱤ ᱵᱤᱨᱩᱫᱷ ᱛᱮᱠᱚ ᱠᱟᱹᱢᱤᱭᱮᱫᱼᱟ᱾ ᱱᱚᱣᱟ ᱪᱟᱹᱞᱩ ᱟᱠᱟᱱᱟ, ᱱᱚᱣᱟ ᱪᱟᱹᱞᱩ ᱟᱠᱟᱱᱟ ᱥᱮ ᱵᱟᱝ? ᱱᱚᱣᱟ ᱪᱮᱫ ᱪᱟᱹᱞᱩ ᱟᱠᱟᱱᱟ? ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱠᱞᱟᱵᱽ ᱩᱲᱤᱭᱟ ᱛᱮᱠᱚ ᱚᱞᱮᱜᱼᱟ, ᱟᱨ ᱚᱠᱚᱭ ᱜᱮ ᱱᱚᱣᱟ ᱚᱞᱪᱤᱠᱤ ᱵᱤᱨᱩᱫᱷ ᱛᱮᱠᱚ ᱠᱟᱹᱢᱤᱭᱮᱫᱼᱟ, ᱩᱱᱠᱩ ᱫᱚ ᱟᱹᱰᱤ ᱩᱛᱟᱹᱨ ᱴᱟᱠᱟ ᱠᱚ ᱠᱷᱚᱨᱪᱚᱭᱮᱫᱼᱟ᱾ ᱩᱱᱠᱩᱣᱟᱜ ᱫᱚ ᱵᱟᱡᱮᱴ ᱫᱚ ᱦᱩᱭᱩᱜ ᱠᱟᱱᱟ 12 ᱞᱟᱠᱷ, 15 ᱞᱟᱠᱷ, 10 ᱞᱟᱠᱷ᱾ ᱚᱠᱚᱭ ᱚᱞᱪᱤᱠᱤ ᱠᱚ ᱯᱨᱚᱢᱳᱴᱮᱜᱼᱟ, ᱩᱱᱠᱩ ᱫᱚ ᱞᱟᱠᱷ ᱢᱟ ᱟᱹᱰᱤ ᱜᱮ ᱠᱟᱛᱷᱟ, ᱦᱟᱡᱟᱨ ᱵᱷᱤᱛᱤᱨ ᱨᱮᱜᱮ ᱢᱮᱱᱟᱜ ᱠᱚᱣᱟ᱾ ᱟᱫᱚ ᱚᱠᱟᱨᱮᱢ ᱢᱟᱲᱟᱝᱟ? ᱱᱚᱣᱟ ᱦᱩᱭᱩᱜ ᱠᱟᱱᱟ ᱤᱥᱩ᱾ ᱱᱚᱣᱟ ᱤᱥᱩ ᱠᱚ ᱡᱩᱫᱤ ᱵᱟᱵᱚᱱ ᱵᱩᱡᱷᱟᱹᱣ ᱟᱠᱟᱫᱼᱟ, ᱵᱟᱝ ᱵᱩᱡᱷᱟᱹᱣ ᱵᱚᱱ ᱪᱮᱥᱴᱟᱭᱟ, ᱢᱟᱲᱟᱝ ᱥᱮᱫ ᱜᱮ ᱵᱟᱵᱚᱱ ᱥᱮᱴᱮᱨ ᱫᱟᱲᱮᱭᱟᱜᱼᱟ᱾ ᱱᱚᱣᱟ ᱠᱚᱢᱤᱴᱤ ᱠᱚ ᱮᱢᱟᱱ ᱠᱚ, ᱱᱚᱣᱟ ᱚᱞ ᱠᱚ, ᱚᱞ ᱢᱟ ᱢᱤᱫ ᱫᱤᱱ ᱨᱮᱜᱮ ᱦᱩᱭᱩᱜᱼᱟ, ᱢᱮᱱᱠᱷᱟᱱ ᱤᱥᱩ ᱦᱩᱭᱩᱜ ᱠᱟᱱᱟ ᱚᱱᱟ ᱚᱞᱮ ᱯᱟᱲᱦᱟᱣᱟ ᱚᱠᱚᱭ? ᱤᱵᱷᱮᱱ ᱠᱚᱢᱤᱴᱤ ᱨᱮ ᱚᱠᱚᱭ ᱠᱚ ᱛᱟᱦᱮᱱᱟ, ᱩᱱᱠᱩ ᱵᱟᱠᱚ ᱯᱟᱲᱦᱟᱣᱟ᱾ ᱚᱞᱚᱜ ᱦᱚᱲ ᱢᱟ ᱮᱠᱨᱮ ᱵᱟᱹᱱᱩᱜ ᱠᱚᱣᱟ, ᱚᱞ ᱠᱟᱛᱮ ᱮᱢᱟᱭ ᱨᱮᱦᱚᱸ ᱵᱟᱭ ᱯᱟᱲᱦᱟᱣᱟ᱾ ᱢᱤᱫᱴᱟᱝ ᱱᱚᱝᱠᱟ ᱜᱮ ᱦᱩᱭᱱᱟ, ᱢᱤᱫᱴᱟᱝ ᱞᱮ ᱜᱟᱞᱢᱟᱨᱟᱣ ᱠᱮᱫ ᱯᱮᱥᱟ ᱪᱮᱛᱟᱱ ᱨᱮ, ᱟᱨ ᱢᱤᱫᱴᱟᱝ ᱫᱚ ᱯᱷᱚᱨᱮᱥᱴ ᱨᱟᱭᱤᱴᱥ᱾ ᱟᱵᱚ ᱱᱤᱛᱚᱜ ᱚᱠᱟ ᱱᱤᱛᱚᱜ ᱜᱟᱞᱢᱟᱨᱟᱣ ᱪᱟᱹᱞᱩ ᱟᱠᱟᱱᱟ, ᱯᱮᱥᱟ ᱚᱠᱚᱭ ᱵᱟᱠᱷᱨᱟ ᱵᱮᱱᱟᱜ ᱠᱟᱱᱟ, ᱚᱠᱚᱭ ᱚᱱᱟ ᱨᱮᱱ ᱢᱟᱹᱞᱤᱠ ᱠᱟᱱᱟ ᱠᱚ, ᱩᱱᱠᱩ ᱫᱚ ᱵᱟᱲᱟᱭ ᱜᱮ ᱵᱟᱠᱚ ᱵᱟᱲᱟᱭ ᱠᱟᱱᱟ᱾ ᱩᱱᱠᱩ ᱫᱚ ᱦᱩᱭᱩᱜ ᱠᱟᱱᱟ ᱠᱚ ᱜᱨᱟᱢ ᱥᱚᱵᱷᱟ᱾ ᱯᱚᱭᱥᱟ ᱢᱮᱱ ᱞᱮᱠᱷᱟᱱ ᱜᱨᱟᱢ ᱥᱚᱵᱷᱟ᱾ ᱜᱨᱟᱢ ᱥᱚᱵᱷᱟ ᱨᱮᱱ ᱦᱚᱲ ᱫᱚ ᱪᱮᱫ ᱦᱚᱸ ᱵᱟᱠᱚ ᱵᱟᱲᱟᱭᱟ᱾ ᱵᱮᱥᱤ ᱠᱩᱞᱤ ᱠᱚᱢᱮ, ᱚᱠᱚᱭ ᱜᱨᱟᱢ ᱥᱚᱵᱷᱟ ᱪᱮᱫ ᱠᱚ ᱵᱟᱲᱟᱭᱟ? ᱢᱮᱱᱠᱷᱟᱱ ᱚᱱᱟ ᱧᱩᱛᱩᱢ ᱛᱮ ᱩᱱᱟᱹᱝ ᱞᱤᱰᱟᱨ ᱠᱚ ᱚᱰᱚᱠ ᱟᱠᱟᱱᱟ ᱟᱨ ᱩᱱᱟᱹᱝ ᱢᱟᱱᱮ ᱦᱟᱱᱟ ᱱᱚᱣᱟ ᱢᱮᱱ ᱠᱟᱛᱮ ᱦᱚᱲ ᱢᱟᱠᱚ ᱠᱚᱱᱯᱷᱤᱭᱩᱡᱽ ᱪᱟᱵᱟ ᱠᱮᱫ ᱠᱚᱣᱟ᱾ ᱡᱮᱢᱛᱤ ᱚᱞ ᱪᱤᱠᱤ ᱢᱩᱵᱷᱢᱮᱱᱴ ᱠᱚᱱᱯᱷᱤᱭᱩᱡᱽ ᱟᱠᱟᱱᱟ ᱠᱚ, ᱯᱚᱭᱥᱟ ᱦᱚᱸ ᱚᱱᱠᱟ ᱜᱮ ᱠᱚᱱᱯᱷᱤᱭᱩᱡᱽ᱾ ᱚᱱᱟ ᱯᱚᱨᱮ ᱯᱷᱚᱨᱮᱥᱴ ᱨᱟᱭᱤᱴᱥ ᱮᱠᱴ ᱦᱚᱸ, ᱚᱱᱟ ᱪᱮᱫ ᱦᱩᱭᱩᱜ ᱠᱟᱱᱟ ᱯᱷᱚᱨᱮᱥᱴ ᱨᱟᱭᱤᱴᱥ ᱨᱮ? ᱚᱱᱟ ᱫᱚ ᱢᱮᱱᱟᱜ ᱠᱟᱱᱟ ᱵᱷᱤᱞᱮᱡᱽ ᱯᱷᱚᱨᱮᱥᱴ ᱠᱚᱢᱤᱴᱤ ᱚᱠᱟ ᱦᱩᱭᱩᱜᱼᱟ, ᱚᱱᱟ ᱫᱚ ᱯᱟᱱᱛᱮ ᱧᱟᱢ ᱠᱟᱛᱮ, ᱦᱚᱲ ᱠᱚ ᱯᱟᱱᱛᱮ ᱧᱟᱢ ᱠᱟᱛᱮ ᱚᱱᱟ ᱫᱚ ᱨᱮᱠᱚᱢᱮᱱᱰ ᱠᱟᱛᱮ ᱵᱷᱮᱡᱟᱭᱟ᱾ ᱟᱵᱚ ᱥᱟᱱᱛᱟᱲ ᱠᱚ ᱪᱮᱫ ᱠᱚ ᱪᱤᱠᱟᱹᱭᱮᱫᱼᱟ? ᱱᱩᱭ ᱦᱩᱱᱟᱹᱝ ᱮ ᱧᱟᱢ ᱜᱚᱫᱟ, ᱦᱟᱹᱱᱤ ᱦᱩᱱᱟᱹᱝ ᱮ ᱧᱟᱢ ᱜᱚᱫᱟ, ᱩᱱᱤ ᱫᱚ ᱦᱟᱱᱟ ᱟᱹᱛᱩ ᱠᱷᱚᱱ ᱦᱮᱡ ᱟᱠᱟᱱᱟ᱾ ᱚᱱᱮ ᱚᱱᱟ ᱚᱯᱨᱚᱛᱤᱛᱤᱭᱚ ᱨᱮᱜᱮ ᱦᱤᱥᱟᱹ ᱦᱤᱯᱤᱥ ᱠᱟᱛᱮ ᱜᱮ ᱮᱯᱞᱤᱠᱮᱥᱚᱱ ᱵᱟᱠᱚ ᱤᱫᱤᱭᱮᱫᱼᱟ᱾ ᱢᱟᱱᱮ ᱚᱠᱟ ᱟᱹᱭᱤᱱᱮ ᱢᱮᱱ ᱟᱠᱟᱫᱼᱟ, ᱟᱯᱮ ᱨᱮᱱ ᱦᱚᱲ ᱥᱚᱨᱠᱟᱨᱟᱜ ᱚᱠᱟ ᱡᱟᱭᱜᱟ ᱠᱚ ᱢᱟ ᱤᱫᱤ ᱡᱚᱝ ᱯᱮ, ᱨᱮᱠᱚᱨᱰ ᱟᱯᱮᱭᱟᱞᱮ, ᱥᱟᱱᱛᱟᱲ ᱫᱚ ᱥᱟᱱᱛᱟᱲ ᱯᱟᱹᱪᱷᱞᱟᱹ ᱨᱮᱠᱚ ᱪᱷᱩᱴᱟᱹᱣ ᱟᱠᱟᱱᱟ᱾ ᱚᱠᱟ ᱨᱮᱫᱚ ᱮᱯᱞᱤᱠᱮᱥᱚᱱ ᱵᱟᱠᱚ ᱤᱫᱤᱭᱟ, ᱚᱠᱟ ᱨᱮᱠᱚ ᱨᱤᱡᱮᱠᱴ ᱮᱫ ᱛᱟᱠᱚᱣᱟ, ᱚᱠᱟ ᱨᱮᱫᱚ ᱱᱚᱣᱟ ᱮᱢᱟᱞᱮᱢ, ᱦᱟᱱᱟ ᱮᱢᱟᱞᱮᱢ, ᱚᱱᱮ ᱪᱟᱹᱞᱩ ᱟᱠᱟᱱᱟ᱾ ᱱᱚᱣᱟ ᱦᱩᱭᱩᱜ ᱠᱟᱱ ᱛᱟᱵᱚᱱᱟ ᱯᱚᱨᱤᱥᱛᱷᱤᱛᱤ᱾ ᱱᱚᱜᱼᱚ ᱱᱩᱱᱟᱹᱜ ᱯᱚᱨᱤᱥᱛᱷᱤᱛᱤ ᱨᱮ ᱢᱤᱫᱴᱟᱝ ᱢᱟ ᱦᱩᱭᱩᱜ ᱠᱟᱱᱟ ᱚᱞᱪᱤᱠᱤ ᱵᱤᱨᱩᱫᱷ ᱛᱮ ᱯᱚᱱᱰᱤᱛ ᱨᱚᱜᱷᱩᱱᱟᱛᱷ ᱢᱩᱨᱢᱩ ᱛᱮ ᱦᱩᱭᱩᱜ ᱠᱟᱱᱟ ᱢᱟᱥᱠᱚᱴ᱾ ᱩᱱᱤ ᱞᱟᱜᱟᱣ ᱠᱟᱛᱮ ᱚᱞᱪᱤᱠᱤ ᱨᱮᱱᱟᱜ ᱡᱟᱦᱟᱸ ᱛᱤᱱᱟᱹᱜ ᱦᱩᱭᱩᱜ ᱠᱟᱱᱟ ᱯᱨᱚᱢᱳᱥᱚᱱ, ᱚᱱᱟ ᱡᱚᱛᱚ ᱠᱚ ᱱᱮᱜᱮᱴᱤᱵᱷᱼᱟ᱾ ᱚᱱᱟ ᱟᱹᱰᱤ ᱢᱟᱨᱟᱝ ᱤᱥᱩ ᱠᱟᱱᱟ, ᱡᱩᱫᱤ ᱵᱟᱵᱚᱱ ᱴᱷᱤᱠᱟᱹᱭᱮᱫᱼᱟ, ᱚᱱᱟ ᱫᱚ ᱦᱩᱭᱩᱜ ᱠᱟᱱᱟ ᱟᱵᱚ ᱜᱮ ᱵᱟᱵᱚᱱ ᱴᱷᱤᱠᱟᱹ ᱟᱠᱟᱫᱼᱟ ᱟᱹᱰᱤ ᱩᱛᱟᱹᱨ ᱡᱤᱱᱤᱥ᱾ ᱠᱟᱨᱚᱱ ᱱᱤᱛᱚᱜ ᱫᱚ ᱦᱩᱭᱩᱜ ᱠᱟᱱᱟ, ᱟᱨᱦᱚᱸ ᱢᱮᱱᱟᱜ ᱠᱚᱜᱮᱭᱟ, ᱰᱷᱮᱨ ᱥᱚᱢᱚᱭ ᱵᱟᱹᱧ ᱤᱫᱤᱭᱟ᱾ ᱱᱤᱛᱚᱜ ᱫᱚ ᱵᱟᱱᱟᱨ ᱜᱮ ᱜᱚᱵᱷᱚᱨᱱᱢᱮᱱᱴ ᱴᱷᱮᱱ ᱵᱚᱱ ᱮᱢᱟ, ᱟᱞᱮ ᱫᱚ ᱚᱯᱷᱤᱥᱤᱭᱟᱞ ᱤᱭᱩᱡᱽ ᱵᱟᱠᱷᱨᱟ ᱦᱚᱸ ᱥᱟᱱᱛᱟᱲᱤ ᱟᱢ ᱤᱭᱟᱹᱭ ᱢᱮ, ᱤᱫᱤ ᱢᱮ, ᱟᱨ ᱵᱟᱝᱠᱷᱟᱱ ᱫᱚ ᱱᱚᱣᱟ ᱦᱚᱸ ᱟᱞᱮᱭᱟᱜ ᱱᱚᱣᱟ ᱞᱮᱝᱜᱩᱭᱮᱡᱽ ᱦᱚᱸ ᱟᱢ ᱫᱚ ᱤᱫᱤ ᱢᱮ᱾ ᱮᱱᱟᱝ ᱨᱮᱜᱮ ᱵᱟᱦᱨᱮ ᱟᱹᱜᱩ ᱠᱟᱛᱮ ᱤᱧ ᱢᱮᱱ ᱠᱮᱜᱼᱟ, ᱤᱧ ᱵᱟᱲᱟᱭ ᱜᱮᱭᱟ, 6ᱴᱤ ᱥᱠᱩᱞ ᱡᱮ ᱮᱠᱥᱯᱮᱨᱤᱢᱮᱱᱴᱟᱞ ᱦᱩᱭ ᱞᱮᱱᱟ, ᱪᱮᱫ ᱦᱩᱭᱱᱟ? ᱠᱷᱮᱞ ᱦᱚᱪᱚ ᱠᱮᱜᱼᱟ ᱵᱚᱱ, ᱚᱱᱟ ᱚᱞᱨᱮᱰᱤ ᱟᱠᱚ ᱴᱷᱮᱱ ᱢᱟ ᱨᱤᱯᱳᱨᱴ ᱢᱮᱱᱟᱜᱼᱟ, ᱟᱹᱵᱤᱱ ᱦᱚᱸ ᱨᱚᱥᱤᱠᱟ ᱵᱟᱹᱵᱩ ᱵᱤᱱ ᱵᱟᱲᱟᱭ ᱜᱮᱭᱟ᱾ ᱢᱟᱱᱮ ᱠᱟᱛᱷᱟ ᱦᱩᱭᱩᱜ ᱠᱟᱱᱟ, ᱟᱵᱚ ᱟᱵᱚᱣᱟᱜ ᱠᱟᱛᱷᱟ ᱜᱮ, ᱟᱵᱚᱣᱟᱜ ᱡᱤᱱᱤᱥ ᱜᱮ ᱮᱠᱪᱩᱭᱮᱞᱤ ᱵᱟᱵᱚᱱ ᱵᱟᱲᱟᱭ ᱟᱠᱟᱫᱼᱟ, ᱵᱟᱵᱚᱱ ᱵᱩᱡᱷᱟᱹᱣ ᱟᱠᱟᱫᱼᱟ᱾ ᱪᱮᱫ ᱵᱚᱱ ᱪᱤᱠᱟᱹᱭᱟ ᱚᱱᱟ ᱦᱚᱸ ᱵᱟᱵᱚᱱ ᱵᱟᱲᱟᱭᱟ᱾ ᱪᱮᱫ ᱞᱮᱠᱟ ᱠᱚ ᱪᱤᱠᱟᱹᱭᱟ, ᱚᱱᱟ ᱦᱚᱸ ᱵᱟᱵᱚᱱ ᱵᱟᱰᱟᱭᱟ᱾ ᱟᱨ ᱮᱱᱮ ᱮᱱᱟᱝ ᱵᱚᱱ ᱵᱟᱰᱟᱭᱟ, ᱟᱵᱚ ᱟᱵᱚ ᱵᱷᱤᱛᱨᱤ ᱨᱮ ᱦᱤᱯᱤᱥ ᱫᱚᱵᱚᱱ ᱵᱟᱰᱟᱭᱟ᱾ ᱱᱚᱣᱟ ᱦᱩᱭᱩᱜ ᱠᱟᱱᱟ ᱩᱱ ᱢᱟᱨᱟᱝ ᱨᱤᱯᱷᱚᱨᱢ ᱫᱚᱨᱠᱟᱨᱚᱜ ᱠᱟᱱᱟ ᱱᱚᱣᱟ ᱡᱟᱹᱛᱤ ᱨᱮ᱾ ᱢᱟᱱᱮ ᱢᱤᱫᱴᱮᱱ ᱜᱟᱞᱢᱟᱨᱟᱣ ᱫᱚᱨᱠᱟᱨᱚᱜ ᱠᱟᱱᱟ᱾ ᱟᱵᱚ ᱟᱵᱚ ᱵᱷᱤᱛᱨᱤ ᱨᱮ ᱚᱠᱚᱭ ᱪᱮᱫ ᱦᱚᱸ ᱵᱟᱠᱚ ᱪᱤᱠᱟᱹᱭᱮᱫ ᱵᱚᱱᱟ, ᱫᱤᱠᱩ ᱯᱷᱤᱠᱩ ᱪᱮᱫ ᱦᱚᱸ ᱵᱟᱠᱚ ᱪᱤᱠᱟᱹᱭᱮᱫ ᱵᱚᱱᱟ, ᱟᱵᱚ ᱫᱚ ᱟᱵᱚ ᱵᱚᱱ ᱡᱚᱯᱚᱱ ᱠᱟᱱᱟ᱾ ᱚᱠᱚᱭ ᱢᱮᱱᱟ ᱡᱮ ᱫᱤᱠᱩ ᱟᱵᱚᱨᱮᱱ ᱵᱟᱹᱭᱨᱤ, ᱵᱤᱞᱠᱩᱞ ᱵᱤᱞᱠᱩᱞ ᱵᱷᱩᱞ ᱜᱮᱭᱟ ᱚᱱᱟ ᱫᱚ᱾ ᱚᱱᱟ ᱢᱮᱱ ᱠᱟᱛᱮ ᱦᱚᱲ ᱢᱟᱱᱮ ᱟᱹᱰᱤ, ᱚᱱᱟ ᱫᱚᱠᱚ ᱤᱫᱤᱭᱟ ᱠᱟᱱᱟ, ᱥᱠᱮᱯᱜᱳᱴ ᱩᱰᱩᱠ ᱠᱟᱱᱟ ᱚᱱᱟ ᱫᱚ᱾ ᱟᱵᱚᱨᱮᱱ ᱵᱟᱹᱭᱨᱤ ᱟᱵᱚ ᱜᱮ, ᱡᱚᱛᱚ ᱡᱤᱱᱤᱥ ᱨᱮᱜᱮ ᱵᱟᱹᱭᱨᱤ᱾ ᱚᱠᱟ ᱡᱤᱱᱤᱥ ᱫᱚ ᱢᱮᱱᱟᱜᱼᱟ ᱴᱷᱤᱠ ᱴᱷᱟᱠ? ᱛᱮᱦᱮᱧ ᱡᱩᱫᱤ ᱥᱟᱱᱛᱟᱲ ᱡᱟᱹᱛᱤ ᱰᱟᱣᱩᱱ ᱮᱱᱟ, ᱚᱱᱟ ᱫᱚ ᱠᱷᱟᱹᱞᱤ ᱢᱟᱹᱡᱷᱤ ᱢᱟᱯᱟᱧᱡᱤ ᱵᱟᱠᱷᱨᱟ, ᱢᱟᱹᱡᱷᱤ ᱢᱟᱯᱟᱧᱡᱤ ᱠᱚ ᱤᱭᱟᱹᱭᱮᱫᱼᱟ, ᱠᱷᱟᱨᱟᱯ ᱪᱟᱵᱟ ᱠᱮᱫᱼᱟ ᱠᱚ᱾ ᱚᱠᱚᱭ ᱜᱮ ᱵᱟᱯᱞᱟᱜᱼᱟᱭ, ᱩᱱᱤ ᱵᱟᱠᱷᱨᱟ ᱫᱚ ᱱᱤᱭᱚᱢ, ᱚᱠᱚᱭ ᱠᱷᱩᱞᱟᱹᱣ ᱠᱟᱛᱮ ᱟᱹᱜᱩᱭᱟ, ᱩᱱᱤ ᱵᱟᱠᱷᱨᱟ ᱫᱚ ᱠᱳᱱᱳ ᱴᱷᱤᱠ᱾ ᱪᱤᱞᱤ ᱢᱟᱹᱡᱷᱤ ᱢᱟᱯᱟᱧᱡᱤ? ᱪᱤᱞᱤ ᱢᱟᱹᱡᱷᱤ ᱢᱟᱯᱟᱧᱡᱤ? ᱢᱤᱫᱴᱟᱝ ᱵᱟᱯᱞᱟ ᱴᱷᱤᱠ ᱛᱮ ᱵᱟᱵᱚᱱ ᱠᱚᱨᱟᱣ ᱫᱟᱲᱮᱭᱟᱜ ᱠᱟᱱᱟ, ᱚᱱᱟ ᱦᱩᱭᱩᱜ ᱠᱟᱱᱟ ᱱᱚᱣᱟ ᱡᱟᱹᱛᱤ᱾ ᱟᱨ ᱵᱚᱱ ᱠᱷᱚᱡ ᱠᱟᱱᱟ ᱢᱟᱭᱱᱚᱨᱤᱴᱤ ᱞᱮᱝᱜᱩᱭᱮᱡᱽ, ᱦᱟᱱᱟ ᱢᱤᱫᱴᱟᱝ ᱦᱟᱱᱟ ᱞᱮᱝᱜᱩᱭᱮᱡᱽ, ᱱᱟᱣᱟ ᱞᱮᱝᱜᱩᱭᱮᱡᱽ᱾ ᱵᱟᱯᱮ ᱥᱟᱢᱵᱲᱟᱣ ᱫᱟᱲᱮᱭᱟᱜ ᱫᱚ᱾ ᱟᱯᱮ ᱫᱚ ᱯᱨᱤᱯᱮᱭᱟᱨᱰᱱᱮᱥ ᱫᱚ ᱟᱹᱣᱨᱤ ᱦᱩᱭᱩᱜᱼᱟ, ᱟᱞᱮ ᱫᱚ ᱤᱢᱮᱪᱤᱭᱚᱨ ᱜᱮᱭᱟ ᱯᱮ᱾ ᱚᱱᱟ ᱠᱚ ᱵᱟᱠᱚ ᱵᱟᱲᱟᱭ ᱠᱷᱟᱹᱛᱤᱨ ᱚᱱᱟ ᱠᱟᱛᱷᱟ ᱫᱚ ᱯᱷᱟᱭᱤᱞ ᱠᱚᱨᱮ ᱠᱚ ᱚᱞ ᱠᱟᱜ ᱛᱮᱠᱚ ᱵᱚᱱᱫ ᱜᱤᱰᱤ ᱠᱟᱜᱼᱟ ᱠᱚ᱾ ᱢᱟᱲᱟᱝ ᱫᱤᱱ ᱢᱮᱱ ᱠᱮᱫ ᱞᱮᱠᱟ, ᱟᱵᱚᱨᱮᱱ ᱠᱚᱲᱟ ᱜᱤᱫᱽᱨᱟᱹ ᱮᱠᱪᱩᱭᱮᱞᱤ ᱤᱱᱴᱟᱨᱵᱷᱤᱭᱩ ᱨᱮ ᱵᱟᱠᱚ ᱯᱟᱨᱯᱷᱚᱨᱢ ᱫᱟᱲᱮᱭᱟᱜ ᱠᱟᱱᱟ, ᱚᱱᱟ ᱫᱚ ᱥᱚᱛᱚ ᱜᱮᱭᱟ᱾ ᱢᱤᱫᱴᱟᱝ ᱤᱭᱩᱱᱤᱵᱷᱟᱨᱥᱤᱴᱤ ᱵᱟᱹᱧ ᱪᱟᱞᱟᱣ ᱞᱮᱱᱟ, ᱠᱤᱥ ᱤᱭᱩᱱᱤᱵᱷᱟᱨᱥᱤᱴᱤ, ᱵᱚᱰᱤ ᱞᱮᱝᱜᱩᱭᱮᱡᱽ ᱵᱟᱹᱧ ᱧᱮᱞ ᱞᱮᱫᱟ, ᱚᱱᱟ ᱫᱚ ᱤᱭᱩᱱᱤᱵᱷᱟᱨᱥᱤᱴᱤ ᱠᱟᱱᱟ ᱢᱮᱱᱛᱮ᱾ ᱤᱭᱩᱱᱤᱵᱷᱟᱨᱥᱤᱴᱤ ᱨᱮᱱ ᱠᱚᱲᱟ ᱠᱩᱲᱤ ᱚᱠᱟᱨᱮ ᱠᱚ ᱛᱟᱦᱮᱱ ᱠᱟᱱᱟ, 20,000 ᱜᱤᱫᱽᱨᱟᱹ, ᱚᱱᱟ ᱫᱚ ᱢᱤᱫᱴᱟᱝ ᱟᱵᱚᱣᱟᱜ ᱞᱮᱵᱚᱨᱮᱴᱚᱨᱤ ᱦᱩᱭ ᱠᱚᱜᱼᱟ᱾ ᱟᱹᱫᱤᱵᱟᱹᱥᱤ ᱯᱚᱞᱤᱴᱤᱠᱥ ᱵᱟᱠᱷᱨᱟ ᱚᱱᱟ ᱫᱚ ᱦᱩᱭᱩᱜ ᱠᱟᱱᱟ ᱞᱮᱵᱚᱨᱮᱴᱚᱨᱤ᱾ ᱩᱱᱟᱹᱜ ᱜᱤᱫᱽᱨᱟᱹ ᱚᱠᱟᱨᱮᱢ ᱧᱟᱢᱮᱭᱟ? ᱵᱟᱠᱚ ᱠᱚᱨᱟᱣ ᱠᱷᱟᱱ ᱢᱟ ᱪᱮᱫ ᱚᱱᱟ ᱨᱮᱱᱟᱜ ᱚᱨᱛᱷᱚ ᱫᱚ? ᱮᱠᱪᱩᱭᱮᱞᱤ ᱞᱤᱰᱟᱨ ᱫᱚ ᱵᱟᱠᱚ ᱵᱮᱱᱟᱜᱼᱟ ᱚᱸᱰᱮ ᱠᱷᱚᱱ ᱫᱚ᱾ ᱤᱧ ᱫᱩᱧ ᱠᱷᱚᱡ ᱠᱟᱱᱟ ᱤᱭᱩᱱᱤᱵᱷᱟᱨᱥᱤᱴᱤ ᱦᱩᱭᱩᱜ ᱠᱷᱟᱱ ᱫᱚ ᱞᱤᱰᱟᱨ ᱠᱚ ᱵᱮᱱᱟᱜ ᱢᱟ ᱱᱚᱣᱟ ᱡᱟᱹᱛᱤ ᱵᱟᱠᱷᱨᱟ᱾ ᱛᱚ ᱯᱷᱟᱥᱴ ᱴᱟᱭᱤᱢ ᱤᱧ ᱪᱟᱞᱟᱣ ᱞᱮᱱᱟ, ᱯᱷᱟᱥᱴ ᱴᱟᱭᱤᱢ ᱨᱮᱜᱮ ᱤᱧ ᱫᱚ ᱮᱠᱪᱩᱭᱮᱞᱤ ᱚᱱᱟ ᱨᱮᱫᱚ ᱩᱱᱟᱹᱜ ᱫᱚ ᱵᱟᱹᱧ ᱥᱮᱴᱤᱥᱯᱷᱟᱭᱤᱰ ᱞᱮᱱᱟ᱾ ᱢᱟᱱᱮ ᱚᱸᱰᱮ ᱫᱚ ᱞᱤᱰᱟᱨ ᱫᱚ ᱵᱟᱠᱚ ᱵᱮᱱᱟᱜᱼᱟ᱾ ᱛᱚ ᱚᱸᱰᱮᱧ ᱪᱤᱠᱟᱹ ᱠᱮᱜᱼᱟ, ᱟᱹᱥᱩᱞ ᱢᱮᱭᱟ, ᱫᱚᱦᱚ ᱢᱮᱭᱟ, ᱚᱱᱟ ᱦᱚᱸ ᱚᱱᱠᱟ ᱜᱮ᱾ ᱞᱤᱰᱟᱨ ᱫᱚ ᱵᱟᱠᱚ ᱵᱮᱱᱟᱣ ᱠᱚᱣᱟ, ᱚᱸᱰᱮ ᱵᱟᱠᱚ ᱵᱮᱱᱟᱜ ᱠᱟᱱᱟ᱾ ᱚᱱᱟ ᱦᱩᱭᱩᱜ ᱠᱟᱱᱟ ᱠᱟᱛᱷᱟ᱾ ᱛᱚ ᱨᱚᱲ ᱨᱮᱱᱟᱜ ᱟᱹᱰᱤ ᱩᱛᱟᱹᱨ ᱢᱮᱱᱟᱜᱼᱟ᱾ ᱟᱵᱚᱣᱟᱜ ᱤᱭᱟᱹ ᱦᱩᱭᱩᱜ ᱠᱟᱱᱟ, ᱞᱟᱥᱴ ᱤᱧ ᱢᱮᱱᱟ, ᱟᱵᱚ ᱫᱚ ᱯᱮᱭᱟ, ᱮᱱᱴᱟᱨᱴᱮᱱᱢᱮᱱᱴ, ᱮᱱᱴᱟᱨᱴᱮᱱᱢᱮᱱᱴ, ᱮᱱᱴᱟᱨᱴᱮᱱᱢᱮᱱᱴ ᱨᱮᱵᱚᱱ ᱪᱟᱹᱞᱩ ᱟᱠᱟᱱᱟ᱾ ᱚᱱᱟ ᱵᱚᱱ ᱪᱮᱧᱡᱟ᱾ ᱮᱱᱴᱟᱨᱴᱮᱱᱢᱮᱱᱴ ᱛᱟᱦᱮᱱᱟ ᱢᱤᱫᱴᱟᱝ ᱯᱟᱨᱴ ᱜᱮ, ᱮᱰᱩᱠᱮᱥᱚᱱ ᱟᱹᱜᱩᱭ ᱯᱮ, ᱱᱤᱛᱚᱝ ᱢᱤᱫᱴᱮᱱ ᱞᱟᱹᱭ ᱯᱮ, ᱟᱹᱥᱩᱞᱚᱜ ᱡᱩᱫᱤ ᱵᱟᱹᱱᱩᱜ ᱟᱱᱟ, ᱢᱤᱫ ᱵᱚᱸᱜᱟ ᱡᱚᱢ ᱫᱟᱲᱮᱭᱟᱜᱼᱟ ᱥᱮ ᱵᱟᱝᱟ, ᱡᱩᱫᱤ ᱱᱚᱣᱟ ᱡᱟᱹᱛᱤ ᱨᱮ ᱫᱷᱚᱱ ᱵᱟᱹᱱᱩᱜ ᱟᱱᱟ, ᱚᱠᱟᱨᱮ ᱪᱮᱫ ᱮᱢ ᱞᱟᱹᱲᱦᱟᱹᱭᱟ? ᱚᱠᱟ ᱵᱚᱦᱚᱜ ᱨᱮ ᱠᱟᱹᱢᱤᱭᱟ? ᱵᱚᱦᱚᱜ ᱜᱮ ᱵᱟᱭ ᱠᱟᱹᱢᱤᱭᱟ᱾ ᱟᱵᱚ ᱢᱟ ᱡᱤᱨᱳ ᱨᱮ, ᱛᱮᱦᱮᱧ ᱟᱹᱜᱩ ᱠᱮᱫ, ᱛᱮᱦᱮᱧ ᱪᱟᱵᱟᱭᱮᱱᱟ᱾ ᱛᱚ ᱚᱱᱟ ᱵᱷᱟᱹᱵᱤ ᱫᱟᱭ, ᱛᱚ ᱚᱱᱟ ᱵᱷᱟᱹᱵᱤ ᱫᱚᱨᱠᱟᱨ᱾ ᱱᱚᱣᱟ ᱡᱟᱹᱛᱤ ᱨᱮ ᱮᱴᱞᱤᱥᱴ 6 ᱢᱟᱥ ᱫᱷᱟᱹᱵᱤᱡ ᱫᱚ ᱦᱚᱲ ᱫᱚᱠᱚ ᱵᱟᱧᱪᱟᱣ ᱫᱟᱲᱮᱭᱟᱜ ᱢᱟ, ᱡᱚᱢ ᱫᱟᱲᱮᱭᱟᱜ ᱢᱟ, ᱚᱱᱮ ᱱᱟᱥᱮᱢ ᱞᱟᱹᱲᱦᱟᱹᱭᱟ᱾ ᱵᱟᱠᱷᱟᱱ ᱪᱮᱫ ᱮᱢ ᱞᱟᱹᱲᱦᱟᱹᱭᱟ? ᱵᱟᱠᱷᱟᱱ ᱱᱤᱝᱠᱟᱹ ᱜᱮ ᱮᱲᱮ ᱵᱚᱱᱟ ᱠᱚ ᱫᱤᱱ ᱥᱟᱨᱟ᱾ ᱟᱵᱚᱣᱟᱜ ᱦᱩᱭᱩᱜ ᱠᱟᱱᱟ ᱵᱷᱳᱴ᱾ ᱡᱚᱛᱚ ᱠᱷᱚᱱ ᱰᱷᱮᱨ ᱫᱟᱲᱮ ᱦᱩᱭᱩᱜ ᱠᱟᱱᱟ ᱵᱷᱳᱴ᱾ ᱵᱷᱳᱴ ᱵᱟᱠᱚ ᱮᱲᱮ ᱠᱮᱫ ᱵᱚᱱᱟ, ᱮᱴᱟᱜ ᱡᱤᱱᱤᱥ ᱠᱚ ᱮᱲᱮ ᱠᱮᱫ ᱵᱚᱱᱟ, ᱵᱟᱠᱚ ᱮᱲᱮ ᱠᱮᱫ ᱵᱚᱱᱟ᱾ ᱛᱤᱥ ᱦᱚᱸ ᱵᱷᱳᱴ ᱠᱚ ᱮᱲᱮ ᱫᱟᱲᱮᱭᱟᱜ ᱵᱚᱱᱟ, ᱛᱤᱥ ᱵᱷᱳᱴ ᱠᱚ ᱮᱲᱮ ᱫᱟᱲᱮᱭᱟᱜ ᱵᱚᱱᱟ, ᱩᱱ ᱫᱷᱟᱹᱵᱤᱡ ᱫᱚ ᱵᱟᱵᱚᱱ ᱩᱱᱱᱚᱛᱤᱭᱟ᱾ ᱚᱱᱟ ᱦᱩᱭᱩᱜ ᱠᱟᱱᱟ ᱠᱟᱛᱷᱟ ᱫᱚ᱾ ᱨᱚᱛᱤᱠᱟᱱᱛ ᱵᱟᱵᱩ ᱢᱮᱱᱟ 15ᱴᱤ ᱮᱢᱮᱞᱮ ᱫᱚᱨᱠᱟᱨᱚᱜ ᱠᱟᱱᱟ ᱠᱚ᱾ ᱟᱫᱚ ᱱᱚᱣᱟ ᱡᱚᱛᱚ ᱨᱤᱡᱟᱨᱵᱷ ᱥᱤᱴ ᱠᱟᱱ ᱮᱢᱮᱞᱮ ᱵᱮᱱᱟᱣ ᱠᱚ ᱪᱮᱫᱟᱜ ᱵᱟᱯᱮ ᱵᱮᱱᱟᱣ ᱫᱟᱲᱮᱭᱟᱜ ᱠᱟᱱᱟ? ᱟᱫᱚ ᱵᱷᱟᱹᱵᱤᱛ ᱵᱟᱹᱱᱩᱜᱼᱟ᱾ ᱢᱟᱱᱮ ᱛᱮᱦᱮᱧ ᱪᱮᱫ ᱤᱧ ᱡᱚᱢᱟ ᱚᱱᱟ ᱫᱚ ᱵᱷᱟᱹᱵᱤᱛ ᱵᱟᱹᱱᱩᱜᱼᱟ, ᱩᱱᱤ ᱫᱚ ᱯᱷᱤᱭᱩᱪᱟᱨ ᱮ ᱵᱷᱟᱹᱵᱤᱛᱟ᱾ ᱦᱮᱸ, ᱱᱚᱣᱟ ᱡᱟᱹᱛᱤ ᱨᱮᱱ ᱦᱚᱲ ᱛᱮᱦᱮᱧ ᱛᱮᱠᱚ ᱵᱟᱧᱪᱟᱣ ᱠᱟᱱᱟ, ᱚᱱᱟ ᱨᱮᱵᱚᱱ ᱵᱷᱟᱹᱵᱤᱛᱮᱭᱟ ᱯᱷᱤᱭᱩᱪᱟᱨ 5 ᱥᱮᱨᱢᱟ ᱨᱮᱱᱟᱜ ᱩᱱᱤ ᱫᱚᱭ ᱵᱷᱟᱹᱵᱤᱛᱟ, ᱵᱟᱭ ᱵᱷᱟᱹᱵᱤᱛᱟ᱾ ᱚᱱᱟ ᱦᱩᱭᱩᱜ ᱠᱟᱱᱟ ᱯᱨᱚᱵᱞᱮᱢ ᱫᱚ᱾ ᱛᱚ ᱱᱚᱣᱟ ᱠᱚᱫᱚ ᱦᱩᱭᱩᱜ ᱠᱟᱱᱟ ᱠᱟᱛᱷᱟ᱾ ᱛᱚ ᱱᱤᱛᱚᱜ ᱫᱚ ᱮᱰᱩᱠᱮᱴ, ᱮᱡᱩᱴᱮᱴ, ᱚᱨᱜᱟᱱᱟᱭᱤᱡᱽ ᱞᱟᱹᱭ ᱦᱚᱴᱚ ᱟᱵᱚᱱᱟ ᱰᱚᱠᱴᱚᱨ ᱵᱷᱤᱢᱨᱟᱣ ᱟᱢᱵᱮᱫᱠᱚᱨ᱾ ᱪᱮᱫ ᱵᱚᱱ ᱪᱤᱠᱟᱹ ᱠᱮᱜᱼᱟ? ᱮᱰᱩᱠᱮᱴ ᱵᱚᱱ ᱮᱰᱩᱠᱮᱴ ᱮᱱᱟ, ᱚᱨᱜᱟᱱᱟᱭᱤᱡᱽ ᱵᱚᱱ ᱚᱨᱜᱟᱱᱟᱭᱤᱡᱽ ᱮᱱᱟ, ᱟᱨ ᱪᱮᱫ ᱵᱚᱱ ᱮᱡᱤᱴᱮᱴ ᱮᱱᱟ? ᱮᱡᱤᱴᱮᱴ ᱫᱚ ᱦᱩᱭᱩᱜ ᱠᱟᱱᱟ ᱫᱷᱟᱵᱚᱞ, ᱮᱡᱤᱴᱮᱴ ᱫᱚ ᱦᱩᱭᱩᱜ ᱠᱟᱱᱟ ᱵᱚᱞ ᱮᱱᱮᱡ, ᱮᱡᱤᱴᱮᱴ ᱫᱚ ᱦᱩᱭᱩᱜ ᱠᱟᱱᱟ ᱦᱟᱺᱰᱤ, ᱮᱡᱤᱴᱮᱴ ᱫᱚ ᱦᱩᱭᱩᱜ ᱠᱟᱱᱟ ᱛᱩᱯᱩ᱾ ᱱᱚᱜᱼᱚ ᱱᱚᱣᱟ ᱵᱚᱱ ᱪᱮᱫ ᱠᱮᱜᱼᱟ᱾ ᱛᱮᱬᱩ ᱱᱚᱣᱟ ᱡᱟᱹᱛᱤ ᱨᱮᱱ ᱤᱱᱴᱮᱞᱮᱠᱪᱩᱣᱟᱞ, ᱱᱚᱣᱟ ᱡᱟᱹᱛᱤ ᱨᱮᱱ ᱚᱞᱚᱜ ᱯᱟᱲᱦᱟᱣ ᱦᱚᱲ, ᱱᱚᱣᱟ ᱡᱟᱹᱛᱤ ᱨᱮᱱ ᱠᱤᱥᱟᱹᱬ ᱦᱚᱲ, ᱱᱚᱣᱟ ᱡᱟᱹᱛᱤ ᱦᱚᱸᱠᱚ ᱠᱷᱮᱞ ᱦᱚᱪᱚ ᱠᱮᱜᱼᱟ, ᱢᱟᱹᱡᱷᱤ ᱢᱟᱯᱟᱡᱷᱤ ᱢᱟᱠᱚ ᱠᱷᱮᱞ ᱦᱚᱪᱚᱭᱮᱫ ᱜᱮᱭᱟ᱾ ᱛᱮᱬᱩ ᱜᱚᱴᱟ ᱯᱟᱲᱟ ᱜᱮᱢ ᱧᱮᱞ ᱞᱮᱠᱷᱟᱱ ᱫᱚ ᱦᱚᱛᱟᱥᱟ ᱜᱮ ᱦᱚᱛᱟᱥᱟ᱾ ᱚᱱᱟ ᱵᱷᱤᱛᱨᱤ ᱨᱮ ᱢᱟᱱᱣᱟ ᱞᱮᱝᱜᱩᱭᱮᱡᱽ ᱵᱟᱠᱷᱨᱟ ᱨᱮᱦᱚᱸ ᱚᱞ ᱠᱟᱛᱮ ᱫᱚᱵᱚᱱ ᱮᱢ ᱠᱟᱜᱼᱟ᱾ ᱛᱟᱭᱚᱢ ᱛᱮ ᱡᱩᱫᱤ ᱯᱮ ᱯᱟᱲᱟ ᱠᱚᱯᱮ ᱚᱰᱚᱠᱚᱜᱼᱟ, ᱦᱩᱭᱩᱜᱼᱟ, ᱵᱟᱝᱠᱷᱟᱱ ᱫᱚ ᱱᱤᱝᱠᱟᱹ ᱜᱮ ᱫᱤᱱ ᱜᱮᱵᱚᱱ ᱜᱟᱞᱢᱟᱨᱟᱣ ᱠᱟᱱᱟ᱾ ᱢᱟ ᱛᱚᱵᱮ ᱡᱚᱦᱟᱨ ᱜᱮ᱾ ᱟᱭᱢᱟ ᱥᱟᱨᱦᱟᱣ ᱤᱧᱡᱤᱱᱤᱭᱟᱨ ᱤᱧᱟᱹᱜ ᱢᱚᱱᱚᱛ ᱠᱤᱱ ᱫᱚᱦᱚ ᱠᱮᱜᱼᱟ᱾ ᱡᱮ ᱠᱚᱱᱠᱞᱩᱡᱚᱱ ᱨᱮ ᱱᱚᱣᱟ ᱜᱮ ᱵᱟᱲᱟᱭᱚᱜ ᱠᱟᱱᱟ ᱟᱹᱠᱤᱱ ᱦᱤᱥᱟᱹᱵ ᱛᱮ, ᱡᱮ ᱵᱟᱱᱟᱨ ᱜᱮ ᱦᱩᱭᱩᱜ ᱞᱮᱠ ᱠᱟᱱᱟ, ᱵᱟᱱᱟᱨ ᱜᱮ ᱮᱢᱟ ᱵᱚᱱ ᱠᱷᱟᱱ ᱡᱚᱛᱷᱟᱛ ᱠᱟᱱᱟ᱾ ᱟᱹᱰᱤ ᱱᱟᱯᱟᱭ ᱜᱮ᱾ ᱟᱫᱚ ᱤᱱᱟᱹ ᱛᱟᱭᱚᱢ ᱤᱧ ᱦᱚᱦᱚ ᱟᱹᱠᱤᱱ ᱠᱟᱱᱟ ᱜᱚᱢᱠᱮ ᱱᱟᱨᱟᱭᱚᱱ ᱢᱩᱨᱢᱩ, ᱨᱤᱴᱟᱭᱟᱨᱰ OS, Rairangpur. ᱜᱚᱢᱠᱮ, ᱟᱹᱵᱤᱱ ᱦᱚᱸ ᱠᱷᱟᱴᱚ ᱢᱟᱪᱷᱟ ᱛᱮ ᱛᱩᱞᱟᱹ ᱯᱟᱹᱭᱞᱟᱹ ᱠᱟᱛᱮ ᱟᱹᱵᱤᱱᱟᱜ ᱢᱚᱱᱚᱛ ᱵᱤᱱ ᱫᱚᱦᱚᱭᱟ᱾ ᱛᱮᱦᱮᱧᱟᱜ ᱜᱟᱞᱚᱪ ᱟᱠᱷᱲᱟ ᱨᱮᱱᱟᱜ ᱢᱩᱪᱟᱹᱫ ᱥᱮᱥᱚᱱ ᱨᱮ ᱢᱟᱹᱱ ᱢᱟᱹᱪᱤ ᱨᱮ ᱫᱩᱲᱩᱵ ᱟᱠᱟᱱ ᱪᱤᱯ ᱜᱮᱥᱴ, ᱥᱯᱮᱥᱟᱞ ᱜᱮᱥᱴ ᱟᱨ ᱡᱚᱛᱚ ᱜᱮᱥᱴ ᱠᱚ, ᱟᱨ ᱥᱟᱢᱟᱝ ᱨᱮ ᱡᱟᱦᱟᱸ ᱜᱮ ᱟᱵᱚ ᱯᱟᱹᱨᱥᱤ ᱟᱨ ᱪᱤᱠᱤ ᱫᱩᱞᱟᱹᱲᱤᱭᱟᱹ ᱵᱚᱭᱦᱟ ᱢᱤᱥᱤ ᱠᱚ, ᱟᱹᱞᱤᱧᱟᱜ ᱞᱟᱥᱟᱬᱦᱮᱫ ᱥᱟᱨᱱᱟ ᱥᱟᱹᱦᱤ ᱡᱚᱦᱟᱨ᱾ ᱜᱚᱴᱟ ᱥᱤᱧ ᱵᱚ ᱜᱟᱞᱢᱟᱨᱟᱣ ᱠᱮᱜᱼᱟ, ᱡᱟᱦᱟᱸ ᱟᱵᱚ ᱵᱚ ᱧᱟᱢ ᱠᱟᱱ ᱛᱟᱦᱮᱸᱫ, ᱚᱠᱟ ᱢᱤᱫᱴᱟᱝ ᱵᱚ ᱴᱷᱟᱹᱣᱠᱟᱹᱭᱟ ᱢᱮᱱᱛᱮ ᱦᱟᱱᱟ ᱪᱮ ᱱᱟᱣᱟ᱾ ᱟᱨ ᱟᱹᱰᱤᱜᱟᱱ ᱦᱚᱲ ᱠᱚ ᱢᱮᱱ ᱠᱮᱜᱼᱟ, ᱵᱟᱝᱟ, ᱢᱟᱭᱱᱚᱨᱤᱴᱤ ᱞᱮᱝᱜᱩᱭᱮᱡᱽ ᱥᱴᱮᱴᱟᱥ ᱠᱚ ᱠᱷᱚᱡᱚᱜᱼᱟ᱾ ᱟᱨ ᱟᱫᱷᱟᱱ ᱵᱚ ᱢᱮᱱ ᱠᱮᱜᱼᱟ, ᱵᱟᱝᱟ, ᱨᱟᱡᱽ ᱵᱷᱟᱥᱟ᱾ ᱛᱚᱵᱮ ᱱᱚᱜᱼᱚᱭ ᱱᱤᱛᱚᱜ ᱱᱟᱦᱟᱜ ᱡᱟᱦᱟᱸ ᱯᱩᱨᱱᱚ ᱪᱚᱱᱫᱨᱚ ᱜᱚᱢᱠᱮ ᱛᱟᱹᱠᱤᱱ ᱟᱹᱰᱤ ᱱᱟᱯᱟᱭ ᱠᱤᱱ ᱞᱟᱹᱭ ᱥᱚᱡᱷᱮᱭᱟᱫ ᱵᱚᱱ᱾ ᱟᱫᱚ ᱟᱵᱚᱣᱟᱜ ᱡᱮᱛᱮ ᱵᱮᱲᱮ ᱱᱩᱱᱟᱹᱜ ᱫᱤᱱ ᱦᱩᱭᱮᱱᱟ, ᱮᱭᱤᱴ ᱥᱤᱰᱩᱞ ᱨᱮ ᱟᱵᱚᱣᱟᱜ ᱞᱮᱝᱜᱩᱭᱮᱡᱽ ᱥᱟᱯᱲᱟᱣ ᱮᱱᱟ᱾ ᱟᱫᱚ ᱠᱟᱛᱷᱟ ᱦᱩᱭᱩᱜ ᱠᱟᱱᱟ, ᱯᱟᱞᱮᱱᱚᱜ ᱟᱵᱚ ᱥᱟᱱᱛᱟᱲ ᱪᱷᱟᱰᱟ ᱠᱟᱛᱮ ᱟᱹᱞᱤᱧᱟᱜ ᱵᱟᱲᱟᱭ ᱛᱮᱫᱚ ᱵᱟᱨᱭᱟ ᱜᱮ ᱟᱹᱫᱤᱵᱟᱹᱥᱤ ᱠᱚᱣᱟᱜ ᱫᱚ ᱞᱮᱝᱜᱩᱭᱮᱡᱽ ᱫᱚ ᱮᱭᱤᱴ ᱥᱤᱰᱩᱞ ᱨᱮᱫᱚ ᱠᱚ ᱥᱟᱯᱲᱟᱣ ᱟᱠᱟᱫᱟ᱾ ᱟᱫᱚ ᱢᱮᱱ ᱞᱮᱠᱷᱟᱱ ᱫᱚ ᱩᱱᱟᱹᱜ ᱥᱮᱨᱢᱟ ᱯᱟᱨᱚᱢᱮᱱ ᱨᱮᱦᱚᱸ, ᱢᱟᱱᱮ 2003 ᱠᱷᱚᱱ ᱯᱟᱞᱮᱱᱚᱜ, ᱟᱫᱚ ᱩᱱᱟᱹᱜ ᱥᱮᱨᱢᱟ ᱦᱩᱭᱮᱱ ᱨᱮᱦᱚᱸ ᱟᱵᱚ ᱠᱩᱥᱤ ᱚᱪᱚᱜ ᱞᱮᱠᱟᱱᱟᱜ ᱫᱚ ᱟᱵᱚ ᱫᱚ ᱵᱟᱝ ᱜᱮᱠᱚ ᱮᱢ ᱦᱚᱴᱚᱣᱟᱫ ᱵᱚᱱᱟ᱾ ᱟᱫᱚ ᱪᱮᱫᱟᱜ ᱵᱟᱠᱚ ᱮᱢ ᱦᱚᱴᱚᱣᱟᱫ ᱵᱚᱱᱟ? ᱱᱚᱜᱼᱚᱭ ᱱᱚᱣᱟ ᱢᱟᱲᱟᱝ ᱨᱮ ᱡᱟᱦᱟᱸ ᱜᱟᱞᱚᱪᱤᱭᱟᱹ ᱠᱚ ᱛᱟᱦᱮᱸ ᱠᱟᱱᱟ, ᱯᱨᱚᱵᱷᱤᱡᱚᱱ ᱪᱮᱫ ᱢᱮᱱᱟᱜᱼᱟ, ᱚᱠᱟ ᱞᱮᱠᱟ ᱨᱮᱵᱚ ᱧᱟᱢᱟ? ᱯᱨᱚᱵᱷᱤᱡᱚᱱ ᱠᱚᱢᱟ ᱢᱮᱱᱟᱜ ᱜᱮᱭᱟ, ᱟᱹᱰᱤ ᱴᱷᱟᱹᱣᱠᱟᱹ ᱫᱷᱟᱨᱟ ᱠᱚᱱᱥᱴᱤᱴᱤᱭᱩᱥᱚᱱ ᱨᱮ ᱢᱮᱱᱟᱜᱼᱟ᱾ ᱟᱵᱚ ᱡᱩᱫᱤ ᱵᱚ ᱯᱟᱲᱦᱟᱣᱟ, ᱟᱨᱴᱤᱠᱮᱞ 29, 345, 347, ᱱᱮᱛᱟᱨ ᱢᱟ ᱱᱤᱛ ᱦᱚᱸ ᱡᱟᱦᱟᱸᱭ ᱜᱮ ᱠᱚᱲᱟ ᱠᱚ ᱢᱮᱱᱟᱜ ᱵᱚᱱᱟ, ᱚᱠᱟ ᱪᱮᱫ ᱞᱮᱠᱟᱨᱮ ᱟᱠᱚ ᱳᱭᱮᱥᱴ ᱵᱮᱝᱜᱚᱞ ᱞᱮᱠᱷᱟᱱ ᱠᱚ ᱧᱟᱢ ᱫᱟᱲᱮᱭᱟᱜᱼᱟ᱾ ᱟᱨ ᱚᱱᱟ ᱥᱟᱶ ᱵᱷᱤᱱᱟᱹ ᱵᱷᱤᱱᱟᱹ ᱜᱮ ᱨᱮᱦᱚᱸ ᱚᱱᱟ ᱫᱚ ᱟᱹᱰᱤ ᱯᱩᱥᱴᱟᱹᱣ ᱥᱟᱺᱦᱤᱡ ᱡᱩᱲᱟᱹᱣ ᱢᱮᱱᱟᱜᱼᱟ᱾ ᱟᱫᱚ ᱚᱱᱮ ᱱᱚᱣᱟ ᱢᱟᱲᱟᱝ ᱨᱮ ᱯᱟᱞᱮᱱ ᱩᱱᱠᱤᱱ ᱧᱩᱛᱩᱢ ᱥᱤᱝ ᱛᱤᱠᱤᱱ ᱡᱟᱦᱟᱸᱭ ᱢᱤᱫᱴᱟᱝ ᱠᱟᱛᱷᱟ ᱠᱤᱱ ᱢᱮᱱᱮᱫ ᱠᱟᱱᱟ, ᱢᱟᱱᱮ ᱟᱵᱚ ᱛᱤᱱᱟᱹᱜ ᱛᱟᱵᱚ ᱵᱟᱨᱜᱮᱱᱤᱝ ᱠᱮᱯᱟᱥᱤᱴᱤ ᱛᱤᱱᱟᱹᱜ ᱢᱮᱱᱟᱜᱼᱟ᱾ ᱟᱫᱚ ᱡᱮᱛᱮ ᱵᱮᱲᱮ ᱟᱵᱚᱣᱟᱜ ᱞᱟᱝᱜᱩᱭᱮᱡᱽ 8 ᱥᱤᱰᱩᱞ ᱨᱮ ᱯᱩᱨᱟᱹᱣᱮᱱ, ᱱᱤᱛᱚᱝ ᱟᱵᱚ ᱠᱚᱥᱪᱤᱱ ᱨᱟᱠᱟᱵ ᱠᱟᱱᱟ ᱪᱮᱫ ᱞᱮᱠᱟᱨᱮ? ᱵᱟᱝᱟ, ᱟᱵᱚ ᱢᱟᱭᱱᱚᱨᱤᱴᱤ ᱥᱴᱮᱴᱟᱥ ᱪᱮᱫᱟᱜ? ᱟᱵᱚ ᱫᱚ ᱳᱰᱤᱥᱟ ᱨᱮᱫᱚ ᱵᱚ ᱳᱰᱤᱭᱟ ᱠᱷᱚᱱ ᱫᱚᱵᱚ ᱠᱚᱢ ᱜᱮ᱾ ᱤᱠᱷᱟᱹᱱ ᱥᱟᱨᱟ ᱵᱷᱟᱨᱚᱛ ᱨᱮᱫᱚ ᱟᱵᱚ ᱥᱟᱱᱛᱟᱲ ᱜᱚᱴᱟ ᱦᱤᱨᱤᱡ ᱯᱟᱹᱥᱤᱨ ᱮᱱᱟ ᱵᱚ᱾ ᱪᱮᱫ ᱞᱟᱹᱜᱤᱫ? ᱵᱮᱝᱜᱚᱞ ᱨᱮᱵᱚ ᱛᱟᱦᱮᱸᱭᱮᱱᱟ, ᱡᱷᱟᱲᱠᱷᱚᱸᱰ ᱨᱮᱵᱚ ᱛᱟᱦᱮᱸᱭᱮᱱᱟ, ᱱᱚᱰᱮ ᱵᱚ ᱛᱟᱦᱮᱸᱭᱮᱱᱟ᱾ ᱯᱟᱞᱮ ᱫᱚ ᱢᱤᱫ ᱴᱷᱮᱱ ᱠᱷᱚᱱ ᱥᱟᱸᱜᱮ ᱜᱮ ᱛᱟᱦᱮᱸ ᱠᱚ᱾ ᱟᱨ ᱡᱮᱦᱮᱛᱩ ᱵᱷᱟᱨᱚᱛ ᱫᱤᱥᱚᱢ ᱨᱮ ᱟᱹᱰᱤ ᱢᱟᱨᱟᱝ ᱮᱨᱤᱭᱟ ᱨᱮᱜᱮ ᱟᱵᱚ ᱱᱚᱣᱟ ᱛᱮᱵᱚ ᱨᱚᱲ ᱠᱟᱱᱟ, ᱟᱵᱚ 8 ᱥᱤᱰᱩᱞ ᱨᱮ ᱛᱟᱯᱟᱢ ᱠᱟᱛᱮ ᱨᱮᱦᱚᱸ, ᱫᱟᱹᱵᱤ ᱠᱟᱛᱮ ᱨᱮᱦᱚᱸ, ᱡᱟᱦᱳᱠ 8 ᱥᱤᱰᱩᱞ ᱨᱮᱠᱚ ᱯᱩᱨᱟᱹᱣ ᱠᱮᱫᱟ᱾ ᱠᱤᱱᱛᱩ ᱱᱚᱰᱮ ᱤᱢᱤᱰᱤᱭᱮᱴᱞᱤ ᱦᱩᱱᱟᱹᱝ ᱧᱮᱞ ᱨᱮᱱᱟᱜ ᱠᱟᱛᱷᱟ, ᱟᱵᱚᱨᱤᱱ ᱡᱟᱦᱟᱸ ᱜᱚᱢᱠᱮ ᱠᱚ ᱢᱮᱱᱟᱜ ᱠᱚᱣᱟ, ᱡᱟᱦᱟᱸᱭ ᱜᱮ ᱠᱟᱹᱢᱤ ᱨᱮᱱᱟᱜ ᱠᱟᱛᱷᱟ ᱪᱮᱫ ᱞᱟᱹᱜᱤᱫ ᱟᱵᱚ ᱠᱚᱢ ᱥᱮ ᱠᱚᱢ ᱡᱟᱦᱟᱸᱭ ᱥᱤᱰᱩᱞ ᱮᱨᱤᱭᱟ ᱢᱮᱱᱟᱜ ᱠᱚᱣᱟ, ᱚᱸᱰᱮ ᱢᱟ ᱟᱹᱫᱤᱵᱟᱹᱥᱤ ᱥᱟᱱᱛᱟᱲ ᱥᱯᱮᱥᱤᱯᱷᱤᱠᱟᱞᱤ ᱱᱚᱰᱮ ᱡᱟᱦᱟᱸ ᱛᱤᱱᱟᱹᱜ ᱢᱮᱱᱟᱜ ᱵᱚᱱᱟ ᱵᱷᱚᱸᱡᱽ ᱨᱮ, ᱵᱟᱞᱮᱥᱚᱨ ᱨᱮ ᱠᱤᱪᱷᱤ, ᱠᱮᱣᱡᱷᱚᱨ ᱨᱮ, ᱥᱩᱱᱫᱚᱨᱜᱚᱲ ᱨᱮ, ᱮᱴᱞᱤᱥᱴ ᱥᱟᱱᱛᱟᱲᱤ ᱥᱯᱤᱠᱤᱝ ᱯᱚᱯᱩᱞᱮᱥᱚᱱ ᱡᱟᱦᱟᱸ ᱜᱮ ᱢᱮᱱᱟᱜ ᱵᱚᱱᱟ, ᱚᱸᱰᱮ ᱠᱷᱚᱱ ᱟᱵᱚᱨᱮᱱ ᱡᱟᱦᱟᱸ ᱛᱤᱱᱟᱹᱜ ᱜᱮ ᱞᱤᱰᱟᱨ ᱠᱚ ᱪᱟᱞᱟᱣ ᱟᱠᱟᱱᱟ, ᱱᱤᱛ ᱦᱚᱸ ᱟᱹᱞᱤᱧ ᱡᱩᱫᱤ ᱢᱚᱱᱮ ᱢᱚᱱᱮ ᱛᱮᱞᱤᱧ ᱠᱩᱞᱤᱭᱟ, ᱵᱟᱝ ᱫᱚ ᱱᱩᱠᱩ ᱫᱚ ᱥᱟᱱᱟ ᱠᱚ ᱠᱟᱱ, ᱡᱮ ᱱᱩᱠᱩ ᱫᱚ ᱡᱚᱢᱟ ᱜᱮ ᱵᱟᱠᱚ ᱵᱟᱲᱟᱭᱟ᱾ ᱟᱫᱚ ᱵᱟᱠᱷᱟᱱ ᱱᱚᱣᱟ ᱢᱟ ᱟᱹᱰᱤ ᱴᱟᱴᱠᱟ ᱫᱷᱟᱨᱟ ᱛᱮᱜᱮ ᱦᱩᱭᱩᱜ ᱨᱮᱱᱟᱜ ᱠᱟᱛᱷᱟ, ᱠᱚᱢ ᱥᱮ ᱠᱚᱢ ᱟᱡ ᱦᱟᱸᱰᱮ ᱥᱮᱱᱴᱟᱨ ᱨᱮ ᱟᱵᱚᱣᱟᱜ 8ᱛᱷ ᱥᱤᱰᱩᱞ ᱨᱮ ᱯᱩᱨᱟᱹᱣᱮᱱ ᱯᱚᱨᱮ ᱫᱚ ᱮᱴᱞᱤᱥᱴ ᱜᱚᱵᱷᱢᱮᱱᱴ ᱫᱚ ᱦᱩᱱᱟᱹᱝ ᱟᱡ ᱱᱚᱣᱟ ᱱᱤᱛ ᱫᱷᱟᱹᱵᱤᱡ ᱮ ᱨᱮᱠᱚᱜᱱᱤᱥᱚᱱ ᱮ ᱮᱢᱟᱫ ᱵᱚᱱᱟ ᱪᱮ? ᱟᱡ ᱱᱚᱣᱟᱭ ᱦᱟᱛᱟᱣ ᱠᱮᱭᱟ ᱪᱮ? ᱟᱡ ᱱᱚᱣᱟ ᱞᱮᱝᱜᱩᱭᱮᱡᱽ ᱮ ᱵᱟᱛᱟᱣ ᱠᱮᱭᱟ ᱪᱮ? ᱟᱫᱚ ᱮᱱᱟᱝ ᱦᱚᱸ ᱜᱟᱞᱢᱟᱨᱟᱣ ᱨᱟᱠᱟᱵ ᱟᱠᱟᱱᱟ, ᱵᱟᱝᱟ, ᱡᱚᱛᱚᱣᱟᱜ ᱦᱩᱭ ᱪᱟᱵᱟ ᱟᱠᱟᱱᱟ, ᱦᱩᱭ ᱪᱟᱵᱟ ᱟᱠᱟᱱᱟ᱾ ᱠᱟᱛᱷᱟ ᱦᱩᱭᱩᱜ ᱠᱟᱱᱟ ᱪᱮᱫ ᱡᱮ, ᱟᱫᱚ ᱢᱤᱫᱴᱟᱝ ᱢᱮᱱᱟᱜ ᱟᱠᱟᱫ ᱪᱮᱫ ᱡᱮ, ᱢᱤᱫᱴᱟᱝ ᱚᱯᱷᱤᱥᱤᱭᱟᱞ ᱞᱮᱝᱜᱩᱭᱮᱡᱽ ᱮᱠᱴ, ᱚᱱᱟ ᱫᱚ ᱠᱚᱢ ᱥᱮ ᱠᱚᱢ ᱚᱯᱷᱤᱥᱤᱭᱟᱞ ᱞᱮᱝᱜᱩᱭᱮᱡᱽ ᱮᱠᱴ ᱢᱮᱱᱟᱜ ᱠᱷᱟᱱ ᱠᱚᱢ ᱥᱮ ᱠᱚᱢ ᱟᱡ ᱚᱱᱟᱨᱮ ᱳᱰᱤᱥᱟ ᱨᱮ ᱡᱟᱦᱟᱸ ᱚᱯᱷᱤᱥᱤᱭᱟᱞ ᱞᱮᱝᱜᱩᱭᱮᱡᱽ ᱛᱟᱭ ᱢᱮᱱᱟᱜᱼᱟ, ᱱᱚᱣᱟ 8ᱛᱷ ᱥᱤᱰᱩᱞ ᱨᱮ ᱟᱨ ᱢᱤᱫᱴᱟᱝ ᱞᱮᱝᱜᱩᱭᱮᱡᱽ ᱫᱚ ᱚᱠᱟ ᱦᱮᱡ ᱮᱱᱟ? ᱥᱟᱱᱛᱟᱲᱤ ᱥᱩᱢᱩᱝ᱾ ᱮᱱᱠᱷᱟᱱ ᱡᱳᱜᱟᱡᱳᱜᱽ ᱢᱟ ᱦᱩᱭᱩᱜ ᱜᱮᱭᱟ, ᱯᱨᱚᱛᱷᱚᱢ ᱫᱚᱵᱚ ᱟᱥᱚᱜᱼᱟ ᱟᱵᱚᱨᱮᱱ ᱡᱟᱦᱟᱸ ᱱᱮᱛᱟ ᱠᱚᱠᱚ ᱪᱟᱞᱟᱣ ᱟᱠᱟᱱᱟ, ᱠᱚᱢ ᱥᱮ ᱠᱚᱢ ᱩᱱᱠᱩ ᱟᱯᱨᱳᱪ ᱠᱟᱛᱮ, ᱟᱵᱚ ᱛᱤᱱᱟᱹᱜ ᱠᱚ ᱟᱯᱨᱳᱪ ᱟᱠᱟᱫ ᱠᱚᱣᱟ ᱪᱮ ᱵᱟᱝᱟ, ᱚᱱᱟ ᱫᱚ ᱵᱷᱤᱱᱟᱹ ᱠᱟᱛᱷᱟ, ᱢᱤᱫᱴᱟᱝ ᱠᱟᱛᱷᱟ ᱠᱟᱱᱟ᱾ ᱟᱫᱚ ᱟᱠᱚ ᱛᱮᱢᱟ ᱵᱟᱠᱚ ᱪᱤᱠᱟᱹ ᱞᱟᱜᱼᱟ, ᱠᱚᱢ ᱥᱮ ᱠᱚᱢ ᱚᱱᱟ ᱫᱚ ᱤᱢᱤᱰᱤᱭᱮᱴᱞᱤ ᱯᱨᱚᱛᱷᱚᱢ ᱫᱚ ᱚᱱᱟᱭ ᱦᱟᱛᱟᱣ ᱢᱟ ᱥᱚᱨᱠᱟᱨ, ᱟᱨ ᱠᱚᱢ ᱥᱮ ᱠᱚᱢ ᱩᱱᱟᱹᱜ ᱚᱱᱟ ᱚᱯᱷᱤᱥᱤᱭᱟᱞ ᱨᱮᱜᱮ ᱟᱨ ᱢᱤᱫᱴᱟᱝ ᱟᱰᱤᱥᱚᱱᱟᱞ ᱚᱯᱷᱤᱥᱤᱭᱟᱞ ᱞᱮᱝᱜᱩᱭᱮᱡᱽ ᱮ ᱟᱹᱜᱩ ᱫᱟᱲᱮᱭᱟᱜᱼᱟ᱾ ᱟᱨ ᱚᱱᱟ ᱤᱫᱤ ᱠᱟᱛᱮ ᱜᱮ ᱳᱭᱮᱥᱴ ᱵᱮᱝᱜᱚᱞ ᱨᱮᱦᱚᱸ ᱚᱱᱟ ᱚᱯᱷᱤᱥᱤᱭᱟᱞ ᱞᱮᱝᱜᱩᱭᱮᱡᱽ ᱮᱠᱴ ᱫᱚᱠᱚ ᱟᱹᱜᱩ ᱟᱠᱟᱫ ᱜᱮᱭᱟ᱾ ᱟᱨ ᱚᱱᱟ ᱤᱫᱤ ᱠᱟᱛᱮ ᱜᱮ ᱚᱴᱳᱢᱮᱴᱤᱠᱮᱞᱤ ᱜᱮ ᱟᱨᱦᱚᱸ 29th, article 29 ᱦᱚᱸ ᱤᱱᱵᱷᱳᱠᱚᱜ, ᱡᱟᱦᱟᱸ ᱡᱮ ᱢᱟᱭᱱᱚᱨᱤᱴᱤ ᱥᱴᱮᱴᱟᱥ ᱮ ᱢᱮᱱᱮᱫᱼᱟ᱾ ᱚᱱᱟ ᱛᱮᱜᱮ ᱡᱟᱦᱟᱸ ᱜᱮ ᱟᱵᱚᱣᱟᱜ ᱞᱮᱝᱜᱩᱭᱮᱡᱽ ᱟᱵᱚ ᱵᱚᱱ ᱯᱨᱚᱴᱮᱠᱴ ᱫᱟᱲᱮᱭᱟᱜᱼᱟ, ᱟᱨ ᱵᱚᱱ ᱥᱮᱯᱷᱜᱟᱨᱰ ᱫᱟᱲᱮᱭᱟᱜᱼᱟ᱾ ᱟᱫᱚ ᱱᱤᱛᱚᱝ ᱫᱚ ᱠᱟᱛᱷᱟ ᱦᱩᱭᱩᱜ ᱠᱟᱱᱟ ᱪᱮᱫ, ᱥᱤᱢᱯᱚᱞ, ᱟᱹᱰᱤ ᱥᱤᱢᱯᱚᱞ ᱡᱤᱱᱤᱥ ᱠᱟᱱᱟ᱾ ᱟᱫᱚ ᱟᱵᱚ ᱢᱟ ᱡᱩᱢᱤᱫ ᱵᱟᱹᱱᱩᱜ ᱵᱚᱱᱟ, ᱟᱵᱚᱨᱮᱱ ᱱᱮᱛᱟ ᱵᱟᱠᱚ ᱱᱮᱛᱟᱜᱼᱟ᱾ ᱟᱨ ᱠᱟᱛᱷᱟ ᱫᱚ ᱦᱩᱭᱩᱜ ᱠᱟᱱᱟ ᱪᱮᱫ, ᱡᱟᱦᱟᱸ ᱜᱮ ᱩᱲᱤᱭᱟᱹ ᱫᱚ ᱵᱟᱠᱚ ᱠᱷᱚᱡᱚᱜᱼᱟ, ᱩᱲᱤᱭᱟᱹ ᱫᱚ ᱵᱟᱠᱚ ᱠᱷᱚᱡᱚᱜᱼᱟ ᱡᱮ ᱵᱟᱝᱟ ᱱᱚᱣᱟ ᱫᱚ ᱚᱯᱷᱤᱥᱤᱭᱟᱞ ᱞᱮᱝᱜᱩᱭᱮᱡᱽ ᱦᱩᱭᱩᱜ ᱢᱟ ᱢᱮᱱᱛᱮ᱾ ᱪᱮᱫ ᱞᱟᱹᱜᱤᱫ ᱢᱚᱭᱩᱨᱵᱷᱚᱸᱡᱽ ᱨᱮᱫᱚ ᱵᱟᱹᱭ ᱵᱟᱹᱭ ᱛᱮ ᱚᱱᱟ ᱨᱮᱱᱟᱜ ᱟᱡᱟᱜ ᱚᱨᱥᱚᱝ ᱫᱚ ᱪᱟᱵᱟᱜᱼᱟ, ᱚᱱᱟ ᱵᱚᱛᱚᱨ ᱫᱚ ᱢᱮᱱᱟᱜᱼᱟ, ᱵᱟᱝ ᱠᱟᱛᱷᱟ ᱫᱚ ᱵᱟᱝ᱾ ᱟᱫᱚ ᱱᱤᱛᱚᱝ ᱢᱟ ᱳᱰᱤᱥᱟ ᱨᱮ ᱟᱵᱚ ᱦᱚᱸ ᱳᱰᱤᱭᱟ ᱞᱮᱝᱜᱩᱭᱮᱡᱽ ᱛᱮᱢᱟ ᱟᱵᱚ ᱩᱱᱟᱹᱜ ᱵᱚ ᱟᱠᱩᱭᱮᱱᱴᱮᱰ ᱪᱟᱵᱟ ᱟᱠᱟᱱ᱾ ᱯᱟᱞᱮᱱᱚᱜ ᱟᱹᱞᱤᱧ ᱢᱟᱹᱞᱤᱧ ᱧᱮᱞ ᱠᱚᱣᱟ ᱟᱵᱚᱣᱟᱜ ᱱᱤᱡᱚᱨ ᱥᱟᱱᱛᱟᱲᱤ ᱡᱟᱦᱟᱸ ᱛᱟᱵᱚ ᱯᱟᱹᱨᱥᱤ ᱢᱮᱱᱟᱜᱼᱟ, ᱚᱱᱟ ᱜᱚᱨᱚᱡᱽ ᱡᱩᱫᱤ ᱵᱚ ᱧᱮᱞᱟ, ᱡᱟᱹᱥᱛᱤ ᱫᱚ ᱩᱲᱤᱭᱟᱹ ᱜᱮᱵᱚ ᱠᱩᱥᱤᱭᱟᱜ ᱞᱮᱠᱟ ᱦᱚᱸ ᱧᱮᱞ ᱜᱚᱫᱚᱜᱼᱟ᱾ ᱟᱫᱚ ᱱᱤᱛᱚᱝ ᱫᱚ ᱠᱟᱛᱷᱟ ᱦᱩᱭᱩᱜ ᱠᱟᱱᱟ, ᱟᱵᱚ ᱪᱮᱫ ᱵᱚ ᱪᱤᱠᱟᱹᱭᱟ? ᱱᱤᱛᱚᱝ ᱫᱚᱠᱤᱱ ᱢᱮᱱ ᱪᱟᱵᱟ ᱠᱮᱜᱼᱟ, ᱚᱱᱟ ᱢᱟ ᱫᱚᱦᱲᱟ ᱞᱮᱠᱟ ᱦᱩᱭᱩᱜᱼᱟ, ᱡᱩᱫᱤ ᱮᱴᱟᱜᱟᱜ ᱜᱮᱵᱚ ᱫᱚᱱᱟ, ᱵᱟᱵᱚ ᱤᱭᱟᱹᱜᱼᱟ᱾ ᱢᱤᱫ ᱫᱷᱟᱣ ᱟᱹᱰᱤ ᱥᱮᱨᱢᱟ ᱫᱚ ᱵᱟᱝ, 3-4 ᱵᱚᱪᱷᱚᱨ ᱢᱟᱲᱟᱝ ᱨᱮ, ᱩᱱ ᱡᱚᱦᱚᱜ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱞᱤᱧ ᱠᱟᱹᱢᱤ ᱠᱟᱱ ᱛᱟᱦᱮᱸᱫ᱾ ᱟᱫᱚ ᱱᱚᱣᱟ ᱰᱤᱢᱟᱱᱰ ᱠᱚᱫᱚ ᱮᱢ ᱞᱮᱱ, ᱡᱮᱛᱮ ᱵᱮᱲᱮ ᱟᱵᱚᱨᱮᱱ ᱜᱮ ᱢᱚᱱᱛᱨᱤ ᱠᱚᱠᱚ ᱛᱟᱦᱮᱸ, ᱮᱰᱩᱠᱮᱥᱚᱱ ᱢᱤᱱᱤᱥᱴᱟᱨ, ᱟᱫᱚ ᱢᱤᱫᱴᱟᱝ ᱟᱞᱮ ᱞᱮ ᱥᱴᱨᱟᱴᱮᱡᱤ ᱞᱟᱜᱼᱟ, ᱟᱵᱚ ᱪᱮᱫ ᱞᱮᱠᱟ ᱨᱮᱵᱚᱱ ᱯᱨᱮᱥᱚᱨᱮᱭᱟ ᱜᱚᱢᱠᱮ᱾ ᱟᱡ ᱯᱨᱚᱛᱷᱚᱢ ᱫᱚ ᱠᱚᱢ ᱥᱮ ᱠᱚᱢ ᱟᱠᱚ ᱠᱮᱵᱤᱱᱮᱴ ᱰᱤᱥᱤᱡᱚᱱ ᱠᱟᱛᱮ ᱠᱚᱢ ᱥᱮ ᱠᱚᱢ ᱜᱮᱡᱮᱴ ᱱᱳᱴᱤᱯᱷᱤᱠᱮᱥᱚᱱ ᱦᱩᱭᱩᱜ᱾ ᱟᱨ ᱜᱮᱡᱮᱴ ᱱᱳᱴᱤᱯᱷᱤᱠᱮᱥᱚᱱ ᱟᱹᱣᱨᱤ ᱦᱩᱭᱩᱜ ᱵᱷᱳᱨ ᱫᱚ ᱚᱱᱟ ᱨᱮᱱᱟᱜ ᱟᱠᱚ ᱮᱴᱞᱤᱥᱴ ᱟᱠᱚ ᱵᱟᱡᱮᱴ ᱯᱨᱚᱵᱷᱤᱡᱚᱱ ᱵᱟᱠᱚ ᱠᱚᱨᱟᱣ ᱞᱮᱠᱷᱟᱱ ᱟᱠᱚ ᱪᱮᱫ ᱞᱮᱠᱟ ᱠᱚ ᱤᱢᱯᱞᱤᱢᱮᱱᱴᱮᱥᱚᱱᱟ? ᱚᱱᱟ ᱢᱤᱫᱴᱮᱱ ᱥᱤᱫᱷᱟᱹ ᱥᱚᱲᱚᱠ ᱦᱚᱸ ᱟᱵᱚ ᱫᱚ ᱮᱢᱞᱤ ᱨᱮᱠᱚ ᱯᱚᱛᱟᱣ ᱠᱟᱱ ᱛᱟᱵᱚᱱᱟ᱾ ᱮᱢᱞᱤ ᱨᱮ ᱡᱟᱦᱟᱸ ᱡᱟᱦᱟᱸ ᱞᱮᱝᱜᱩᱭᱮᱡᱽ ᱠᱚ ᱤᱭᱟᱹᱭᱮᱫᱼᱟ, ᱟᱠᱚ ᱫᱚ ᱚᱱᱟ ᱫᱚ ST, SC development department ᱠᱷᱚᱱ ᱜᱮ ᱩᱱᱠᱩ ᱯᱩᱭᱥᱟᱹ ᱠᱚ ᱮᱢᱟ ᱠᱚ ᱠᱟᱱᱟ᱾ School and mass education, ᱛᱮᱫᱚ ᱚᱱᱟ ᱫᱚ ᱵᱟᱠᱚ ᱨᱩᱣᱟᱹᱲᱟ᱾ ᱟᱫᱚ ᱚᱱᱟ ᱢᱮᱱᱛᱮ ᱱᱤᱛᱚᱝ ᱫᱚ ᱚᱱᱟ ᱩᱱᱠᱩ ᱪᱮᱫ ᱟᱞᱮ ᱞᱮ ᱵᱩᱡᱷᱟᱹᱣᱟ, ᱠᱚᱢ ᱥᱮ ᱠᱚᱢ ᱡᱟᱦᱟᱸ ᱟᱹᱛᱩ ᱫᱤᱥᱚᱢ ᱨᱮ ᱢᱟᱹᱡᱷᱤ ᱠᱚ ᱢᱮᱱᱟᱜ ᱠᱚᱣᱟ, ᱮᱢᱟᱱ ᱠᱚ ᱢᱮᱱᱟᱜ, ᱩᱱᱠᱩ ᱠᱚ ᱤᱱᱵᱷᱚᱞᱵᱷ ᱠᱚᱣᱟ ᱟᱨ ᱩᱱᱠᱩ SMC ᱨᱮ ᱢᱮᱱᱟᱜ ᱠᱚᱣᱟ᱾ ᱟᱯᱮ ᱡᱩᱫᱤ ᱱᱚᱜᱼᱚᱭ ᱱᱚᱣᱟ ᱟᱞᱮᱭᱟᱜ ᱞᱟᱹᱭ ᱵᱟᱯᱮ ᱨᱮᱠᱚᱜᱱᱟᱭᱤᱡᱟ ᱟᱨ ᱡᱚᱛᱚ ᱥᱠᱩᱞ ᱡᱟᱦᱟᱸ ᱛᱤᱱᱟᱹᱜ ᱢᱮᱱᱟᱜᱼᱟ, ᱥᱟᱱᱛᱟᱲ ᱜᱤᱫᱽᱨᱟᱹ ᱢᱮᱱᱟᱜ ᱠᱚᱣᱟ, ᱚᱸᱰᱮ ᱢᱟᱪᱮᱫ ᱵᱟᱯᱮ ᱵᱟᱦᱮᱞ ᱠᱚᱣᱟ, ᱮᱱᱠᱷᱟᱱ ᱫᱚ ᱥᱠᱩᱞ ᱜᱮᱵᱚ ᱵᱚᱱᱫᱟ᱾ ᱚᱱᱟ ᱠᱷᱟᱹᱛᱤᱨ ᱵᱞᱚᱠ ᱞᱮᱵᱮᱞ ᱨᱮ ᱡᱟᱦᱟᱸ ᱮᱰᱩᱠᱮᱥᱚᱱ ᱚᱯᱷᱤᱥᱟᱨ ᱠᱚ ᱛᱟᱦᱮᱱᱟ, ᱰᱤᱥᱴᱨᱤᱠᱴ ᱞᱮᱵᱮᱞ ᱚᱯᱷᱤᱥᱟᱨ ᱠᱚ ᱛᱟᱦᱮᱱᱟ, ᱩᱱᱠᱩ ᱠᱚᱦᱚᱸ ᱢᱮᱢᱳᱨᱮᱱᱰᱟᱢ ᱠᱚ ᱮᱢ ᱠᱮᱫᱟ ᱟᱨ ᱜᱚᱵᱷᱢᱮᱱᱴ ᱴᱷᱮᱱ ᱦᱚᱸ ᱵᱷᱮᱡᱟᱭᱮᱱᱟ᱾ ᱱᱤᱱᱟᱹᱜ ᱫᱤᱱ ᱵᱷᱤᱛᱨᱤ ᱨᱮ ᱡᱩᱫᱤ ᱢᱟᱥᱴᱟᱨ ᱵᱟᱯᱮ ᱵᱟᱦᱮᱞ ᱠᱚᱣᱟ, ᱮᱱᱠᱷᱟᱱ ᱫᱚ ᱡᱚᱛᱚ ᱠᱟᱨᱟᱲᱚᱜᱼᱟ᱾ ᱤᱠᱷᱟᱹᱱ ᱚᱱᱟ ᱛᱟᱭᱱᱚᱢ ᱠᱷᱚᱱ ᱜᱮ ᱱᱚᱣᱟ ᱫᱚ ᱩᱱᱠᱩ ᱫᱚ ᱱᱮᱜᱳᱥᱤᱭᱮᱥᱚᱱ ᱞᱟᱹᱜᱤᱫ ᱠᱚ ᱦᱚᱦᱚ ᱠᱮᱜᱼᱟ, ᱵᱟᱝᱟ, ᱟᱞᱚᱯᱮ ᱵᱚᱱᱫᱟ ᱡᱚᱛᱚ ᱥᱠᱩᱞ ᱠᱚ, ᱟᱞᱮ ᱞᱮ ᱵᱤᱪᱟᱹᱨᱮᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱟᱹᱞᱤᱧᱟᱜ ᱯᱟᱨᱥᱚᱱᱟᱞ ᱚᱯᱤᱱᱤᱭᱚᱱ ᱫᱚ ᱛᱟᱦᱮᱸ ᱠᱟᱱᱟ, ᱠᱚᱢᱯᱨᱳᱢᱟᱭᱤᱡᱽ ᱫᱚ ᱵᱟᱝ ᱜᱮ, ᱟᱭᱫᱟᱨ ᱟᱯᱮ ᱱᱚᱣᱟ ᱴᱳᱴᱟᱞ ᱞᱟᱹᱜᱩᱭ ᱯᱮ, ᱟᱨ ᱵᱟᱠᱷᱟᱱ ᱫᱚ ᱥᱠᱩᱞ ᱞᱮ ᱵᱚᱱᱫ ᱠᱮᱜᱼᱟ᱾ ᱱᱚᱣᱟ ᱫᱚ ᱢᱤᱫᱴᱟᱝ ᱯᱨᱮᱥᱚᱨ ᱴᱮᱠᱴᱤᱠᱥ ᱛᱟᱦᱮᱸ ᱠᱟᱱᱟ᱾ ᱤᱱ ᱯᱷᱤᱭᱩᱪᱟᱨ ᱟᱵᱚ ᱡᱩᱫᱤ ᱱᱚᱝᱠᱟ ᱜᱮ ᱵᱟᱵᱚ ᱪᱚᱠ ᱟᱣᱩᱴᱟ ᱯᱨᱮᱥᱚᱨ ᱞᱟᱹᱜᱤᱫ ᱛᱮ ᱜᱚᱵᱷᱢᱮᱱᱴ, ᱮᱱᱠᱷᱟᱱ ᱫᱚ ᱱᱩᱭ ᱫᱚᱭ ᱦᱟᱨᱮᱭᱟ ᱫᱟᱲᱮᱭᱟᱭ ᱜᱮᱭᱟ᱾ ᱚᱱᱟ ᱢᱮᱱᱛᱮ ᱱᱤᱛᱚᱜ ᱠᱚᱲᱟ ᱠᱚ ᱥᱟᱹᱨᱤ ᱜᱮ ᱡᱩᱫᱤ ᱵᱚᱱ ᱧᱟᱢ ᱠᱟᱱᱟ, ᱟᱨ ᱚᱱᱟ ᱩᱱᱟᱹᱜ ᱥᱟᱸᱜᱮ ᱠᱚᱲᱟ ᱠᱚ ᱯᱟᱲᱦᱟᱜ ᱠᱟᱱᱟ, ᱪᱟᱹᱠᱨᱤ ᱫᱚᱠᱚ ᱟᱥᱚᱜ ᱜᱮᱭᱟ᱾ ᱡᱩᱫᱤ ᱟᱵᱚ ᱠᱮᱡᱤᱵᱷᱩᱛ ᱯᱨᱚᱠᱚᱞᱯᱚ ᱨᱮ ᱟᱵᱚ ᱢᱟᱥᱴᱟᱨ ᱠᱚ ᱵᱟᱦᱟᱞᱚᱜᱼᱟ ᱜᱚᱴᱟ ᱜᱮ, ᱟᱨ ᱤᱢᱯᱞᱤᱢᱮᱱᱴᱮᱥᱚᱱ ᱟᱹᱰᱤ ᱜᱟᱱ ᱜᱮᱠᱚ ᱚᱞᱚᱜᱼᱟ, ᱟᱨ ᱵᱟᱠᱷᱟᱱ ᱫᱚ ᱪᱮᱫ ᱠᱚ ᱪᱟᱹᱠᱨᱤᱭᱟ ᱩᱱᱠᱩ? ᱵᱟᱝ ᱜᱮᱠᱚ ᱪᱟᱹᱠᱨᱤ ᱫᱟᱲᱮᱭᱟᱜᱼᱟ, ᱟᱵᱚ ᱵᱚᱱ ᱢᱮᱱ ᱨᱮᱦᱚᱸ᱾ ᱚᱱᱟ ᱢᱮᱱᱛᱮ ᱚᱱᱟ ᱠᱚᱦᱚᱸ ᱵᱷᱟᱵᱽᱱᱟ ᱫᱚ ᱦᱩᱭᱩᱜ ᱜᱮᱭᱟ᱾ ᱟᱫᱚ ᱠᱟᱛᱷᱟ ᱫᱚ ᱦᱩᱭᱩᱜ ᱠᱟᱱᱟ, ᱚᱞᱨᱮᱰᱤ ᱵᱤᱱ ᱢᱮᱱ ᱪᱟᱵᱟ ᱠᱮᱫ ᱜᱮᱭᱟ, ᱟᱵᱚ ᱱᱚᱣᱟ ᱠᱚᱵᱚᱱ ᱧᱮᱞ ᱢᱟ, ᱚᱱᱟ ᱟᱨᱴᱤᱠᱮᱞ ᱵᱚᱱ ᱯᱟᱲᱦᱟᱣ ᱢᱟ᱾ ᱤᱱᱟᱹ ᱜᱚᱵᱷᱢᱮᱱᱴ ᱡᱩᱫᱤ ᱟᱡ ᱮ ᱦᱟᱛᱟᱣ ᱠᱮᱜᱼᱟ, ᱱᱳᱴᱤᱯᱷᱤᱠᱮᱥᱚᱱ ᱠᱮᱜᱼᱟᱭ, ᱮᱱᱠᱷᱟᱱ ᱫᱚ ᱱᱚᱣᱟ ᱨᱮᱱᱟᱜ ᱦᱚᱨ ᱤᱭᱟᱹ, ᱟᱨ ᱦᱟᱱᱮ 347 ᱨᱮᱢᱟ ᱟᱵᱚᱣᱟᱜ ᱢᱮᱱᱟᱜ ᱜᱮᱭᱟ, ᱯᱨᱮᱥᱤᱰᱮᱱᱴ ᱟᱜ ᱯᱟᱣᱟᱨ ᱢᱮᱱᱟᱜ ᱜᱮᱭᱟ, ᱩᱱᱠᱤᱱ ᱦᱚᱸ ᱵᱟᱹᱠᱤᱱ ᱪᱤᱠᱟᱹᱭᱟ᱾ ᱵᱟᱠᱷᱟᱱ ᱟᱵᱚ ᱡᱟᱦᱟᱸ ᱜᱮ ᱥᱤᱰᱩᱞ ᱮᱨᱤᱭᱟ ᱨᱮ ᱢᱮᱱᱟᱜ ᱵᱚᱱᱟ, ᱟᱵᱚᱣᱟᱜ ᱵᱚᱞᱚ ᱵᱚᱞᱚ ᱫᱚ ᱯᱨᱮᱥᱤᱰᱮᱱᱴ ᱵᱩᱡᱷᱟᱹᱣ ᱨᱮᱱᱟᱜ ᱠᱟᱛᱷᱟ᱾ ᱡᱩᱫᱤ ᱟᱡ ᱵᱟᱭ ᱪᱤᱠᱟᱹᱭᱮᱫᱟ, ᱟᱡ ᱵᱟᱭ ᱨᱤᱯᱳᱨᱴ ᱦᱩᱱᱟᱹᱝ ᱢᱟᱜᱟᱣ ᱨᱮᱱᱟᱜ ᱠᱟᱛᱷᱟ, ᱮᱱᱟᱝ ᱨᱮᱦᱚᱸ ᱠᱚ ᱢᱮᱱ ᱪᱟᱵᱟ ᱟᱠᱟᱫᱼᱟ᱾ ᱱᱚᱣᱟ ᱟᱢ ᱪᱮᱫ ᱥᱴᱮᱴ ᱜᱚᱵᱷᱢᱮᱱᱴ ᱪᱮᱫ ᱮᱢ ᱪᱤᱠᱟᱹᱭᱮᱫᱟ ᱢᱮᱱᱛᱮ? ᱚᱯᱷᱤᱥᱤᱭᱟᱞ ᱥᱴᱮᱴ ᱜᱚᱵᱷᱚᱨᱱᱢᱮᱱᱴ ᱠᱷᱚᱱ ᱮᱱᱟᱝ ᱜᱮ ᱢᱮᱱ ᱞᱮᱫᱟ, ᱯᱤᱮᱥᱥᱤ ᱢᱤᱴᱤᱝ ᱦᱚᱸ ᱵᱟᱭ ᱦᱩᱭᱩᱜᱼᱟ, ᱪᱮᱫ ᱦᱚᱸ ᱵᱟᱝᱟ, ᱟᱵᱚ ᱦᱚᱸᱵᱚᱱ ᱛᱷᱤᱨ ᱟᱠᱟᱱᱟ ᱟᱨ ᱱᱮᱛᱟ ᱦᱚᱸ ᱢᱚᱡᱽᱵᱩᱨ ᱨᱮ ᱢᱮᱱᱟᱜ ᱠᱚᱣᱟ᱾ ᱟᱫᱚ ᱟᱨᱦᱚᱸ ᱤᱱ ᱯᱷᱤᱭᱩᱪᱟᱨ ᱱᱚᱣᱟ ᱨᱮᱱᱟᱜ ᱜᱟᱞᱢᱟᱨᱟᱣ ᱦᱩᱭᱩᱜ ᱢᱟ ᱟᱨ ᱱᱚᱣᱟ ᱵᱚ ᱥᱚᱨᱴ ᱟᱣᱩᱴᱟ᱾ ᱟᱨ ᱟᱵᱚ ᱵᱚ ᱢᱮᱱ ᱠᱷᱟᱱ ᱫᱚ ᱦᱚᱲ ᱦᱚᱸᱵᱚ ᱡᱩᱢᱤᱫ ᱫᱟᱲᱮᱭᱟᱠᱚᱣᱟ᱾ ᱟᱵᱚ ᱡᱟᱦᱟᱸ ᱚᱞᱚᱜ ᱠᱚᱲᱟ ᱠᱚ ᱢᱮᱱᱟᱜ ᱠᱚᱣᱟ, ᱟᱹᱛᱩ ᱫᱤᱥᱚᱢ ᱯᱚᱨᱡᱚᱱᱛᱚ ᱢᱤᱫᱴᱟᱝ ᱥᱴᱨᱟᱴᱮᱡᱤ ᱵᱮᱱᱟᱣ ᱢᱟ ᱟᱨ ᱱᱚᱣᱟ ᱫᱚ ᱟᱹᱰᱤ ᱴᱟᱴᱠᱟ ᱦᱚᱸᱵᱚ ᱦᱟᱥᱚᱞ ᱫᱟᱲᱮᱭᱟᱜ ᱜᱮᱭᱟ᱾ ᱟᱫᱚ ᱢᱟ ᱛᱚᱵᱮ ᱟᱹᱰᱤ ᱟᱹᱰᱤ ᱥᱟᱨᱦᱟᱣ ᱟᱵᱚ ᱯᱤᱡᱤ ᱥᱴᱩᱰᱮᱱᱴ ᱠᱚ ᱱᱚᱣᱟ ᱠᱚ ᱚᱨᱜᱟᱱᱟᱭᱤᱡᱽ ᱠᱮᱫᱟ, ᱟᱨᱦᱚᱸ ᱟᱨᱦᱚᱸ ᱫᱤᱱ ᱠᱚ ᱚᱨᱜᱟᱱᱟᱭᱤᱡᱽ ᱢᱟ᱾ ᱮᱱᱠᱷᱟᱱ ᱫᱚ ᱟᱹᱰᱤ ᱠᱚᱢ ᱫᱤᱱ ᱨᱮᱜᱮ ᱱᱤᱛᱚᱝ ᱠᱤᱱ ᱢᱮᱱ ᱠᱮᱫ ᱞᱮᱠᱟ, ᱩᱱᱠᱤᱱ ᱢᱟᱨᱟᱝ ᱜᱚᱢᱠᱮ ᱛᱟᱹᱠᱤᱱ ᱠᱤᱱ ᱢᱮᱱ ᱞᱮᱠᱟ ᱟᱹᱰᱤ ᱠᱚᱢ ᱫᱤᱱ ᱨᱮᱜᱮ ᱦᱩᱭᱩᱜᱼᱟ᱾ ᱟᱵᱚ ᱚᱠᱟᱨᱮ ᱵᱚ ᱯᱨᱮᱥᱚᱨᱮᱭᱟ, ᱚᱱᱟ ᱨᱮᱱᱟᱜ ᱴᱮᱠᱴᱤᱥ ᱜᱮ ᱟᱵᱚ ᱧᱟᱢ ᱟᱵᱚ ᱟᱨ ᱡᱩᱢᱤᱫ ᱠᱟᱛᱮ ᱵᱚ ᱚᱰᱚᱠ ᱞᱮᱱᱠᱷᱟᱱ ᱜᱮ ᱦᱩᱭᱩᱜᱼᱟ᱾ ᱢᱟ ᱛᱚᱵᱮ ᱡᱚᱛᱚ ᱠᱚᱜᱮ ᱡᱚᱦᱟᱨ, ᱟᱹᱰᱤ ᱟᱹᱰᱤ ᱥᱟᱨᱦᱟᱣ᱾ ᱟᱹᱞᱤᱧ ᱫᱚ ᱟᱹᱵᱤᱱ ᱵᱤᱱ ᱠᱩᱞᱤᱭᱮᱫ ᱞᱤᱧᱟ ᱵᱟᱝ ᱚᱠᱟ ᱥᱚᱝᱜᱚᱴᱷᱚᱱ ᱨᱮ ᱢᱮᱱᱟᱜ ᱵᱤᱱᱟ? ᱟᱹᱞᱤᱧ ᱫᱚ ᱵᱟᱱᱟᱨ ᱨᱮᱜᱮ ᱢᱮᱱᱟᱜ ᱞᱤᱧᱟ᱾ ᱯᱨᱚᱛᱷᱚᱢ ᱫᱚ ᱟᱡ ᱠᱚᱢ ᱥᱮ ᱠᱚᱢ, ᱟᱡ ᱯᱟᱨᱞᱟᱢᱮᱱᱴ ᱨᱮ ᱠᱚᱢ ᱥᱮ ᱠᱚᱢ ᱱᱚᱣᱟ ᱫᱚ ᱵᱤᱞ ᱟᱹᱜᱩ ᱠᱟᱛᱮ ᱟᱡ ᱱᱚᱣᱟ ᱠᱮᱵᱤᱱᱮᱴ ᱨᱮ ᱯᱟᱥ ᱠᱟᱛᱮ ᱜᱮᱡᱮᱴ ᱱᱳᱴᱤᱯᱷᱤᱠᱮᱥᱚᱱ ᱠᱚᱨᱟᱣ ᱢᱟ᱾ ᱠᱚᱢ ᱥᱮ ᱠᱚᱢ ᱥᱟᱱᱛᱟᱲ ᱞᱮᱝᱜᱩᱭᱮᱡᱽ ᱜᱮᱡᱮᱴ ᱱᱳᱴᱤᱯᱷᱤᱠᱮᱥᱚᱱ ᱦᱩᱭ ᱞᱮᱱᱠᱷᱟᱱ ᱜᱮ ᱚᱱᱟ ᱟᱨᱴᱤᱠᱮᱞ 29 ᱦᱚᱸ ᱚᱴᱳᱢᱮᱴᱤᱠᱟᱞᱤ ᱤᱱᱵᱷᱳᱠᱟ᱾ ᱟᱯᱮ ᱵᱟᱠᱷᱟᱱ 29 ᱛᱮ ᱟᱹᱰᱤ ᱵᱮᱥ ᱫᱷᱟᱨᱟ ᱟᱹᱞᱤᱧ ᱫᱚ ᱵᱟᱹᱞᱤᱧ ᱜᱟᱞᱢᱟᱨᱟᱣ ᱟᱠᱟᱫ ᱨᱮᱦᱚᱸ, ᱱᱤᱛᱚᱝ ᱫᱚ ᱟᱵᱚ ᱜᱩᱜᱩᱞ ᱠᱷᱚᱱ ᱦᱚᱸᱵᱚ ᱵᱟᱰᱟᱭ ᱫᱟᱲᱮᱭᱟᱜᱼᱟ, ᱪᱮᱴ ᱡᱤᱯᱤᱴᱤ ᱠᱷᱚᱱ ᱦᱚᱸᱵᱚ ᱵᱟᱰᱟᱭ ᱫᱟᱲᱮᱭᱟᱜᱼᱟ ᱪᱮᱫ ᱱᱚᱣᱟ ᱠᱚᱨᱮ ᱢᱮᱱᱟᱜᱼᱟ ᱟᱨ ᱚᱠᱟ ᱚᱠᱟ ᱠᱚ ᱟᱴᱚᱠ ᱜᱮᱭᱟ᱾ ᱚᱱᱟ ᱢᱮᱱᱛᱮ ᱟᱹᱞᱤᱧ ᱫᱚ ᱱᱚᱜᱼᱚᱭ ᱱᱚᱣᱟ ᱠᱷᱟᱹᱞᱤ ᱢᱟᱭᱱᱚᱨᱤᱴᱤ ᱥᱴᱮᱴᱟᱥ ᱫᱚ ᱦᱤᱡᱩᱜ ᱜᱮ, ᱵᱟᱝ ᱠᱟᱛᱷᱟ ᱫᱚ ᱵᱟᱝ ᱠᱟᱱᱟ᱾ ᱠᱤᱱᱛᱩ ᱚᱱᱮ ᱚᱱᱟ ᱚᱯᱷᱤᱥᱤᱭᱟᱞ ᱟᱢᱮᱱᱰᱢᱮᱱᱴ ᱵᱤᱞ ᱟᱹᱜᱩ ᱠᱟᱛᱮ ᱦᱚᱸ ᱠᱚᱢ ᱥᱮ ᱠᱚᱢ ᱴᱨᱟᱰᱤᱥᱚᱱᱟᱞ ᱚᱯᱷᱤᱥᱤᱭᱟᱞ ᱞᱮᱝᱜᱩᱭᱮᱡᱽ ᱠᱚ ᱪᱮᱠᱟ ᱫᱟᱲᱮᱭᱟᱜᱼᱟ, ᱱᱚᱣᱟ ᱨᱮᱱᱟᱜ ᱦᱚᱸ ᱯᱨᱚᱵᱷᱤᱡᱚᱱ ᱢᱮᱱᱟᱜᱼᱟ᱾ ᱟᱹᱰᱤ ᱟᱹᱰᱤ ᱥᱟᱨᱦᱟᱣ, ᱡᱚᱦᱟᱨ᱾ ᱟᱭᱢᱟ ᱥᱟᱨᱦᱟᱣ ᱢᱟᱱᱚᱛᱟᱱ ᱱᱟᱨᱟᱭᱚᱱ ᱢᱩᱨᱢᱩ ᱜᱚᱢᱠᱮ ᱛᱟᱹᱠᱤᱱ ᱦᱚᱸ᱾ ᱟᱫᱚ ᱟᱹᱠᱤᱱᱟᱜ ᱠᱚᱱᱠᱞᱩᱡᱚᱱ ᱨᱮᱫᱚ ᱱᱚᱣᱟ ᱠᱤᱱ ᱞᱟᱹᱭ ᱠᱟᱱᱟ ᱡᱮ ᱵᱟᱱᱟᱨ ᱜᱮ ᱦᱩᱭ ᱞᱮᱱᱠᱷᱟᱱ ᱱᱟᱯᱟᱭᱚᱜᱼᱟ᱾ ᱟᱫᱚ ᱱᱤᱭᱟᱹ ᱫᱷᱟᱣ ᱤᱧ ᱱᱮᱦᱚᱨᱮᱫ ᱠᱤᱱᱟ ᱢᱟᱱᱚᱛᱟᱱ ᱪᱚᱱᱫᱨᱚ ᱢᱳᱦᱚᱱ ᱢᱩᱨᱢᱩ ᱜᱚᱢᱠᱮ ᱛᱟᱹᱠᱤᱱ᱾ ᱟᱫᱚ ᱟᱹᱰᱤ ᱠᱷᱟᱴᱚ ᱢᱟᱪᱷᱟᱛᱮ ᱮᱱᱟᱝ ᱠᱷᱚᱱ ᱵᱚ ᱟᱸᱡᱚᱢ ᱠᱮᱫ ᱜᱮᱭᱟ, ᱪᱟᱨᱪᱟ ᱠᱮᱫ ᱜᱮᱭᱟ ᱵᱚ᱾ ᱟᱫᱚ ᱠᱚᱱᱠᱞᱩᱡᱚᱱ ᱨᱮ ᱪᱮᱫ ᱠᱚ ᱦᱤᱡᱩᱜ ᱠᱟᱱᱟ, ᱚᱱᱟᱜᱮ ᱟᱯᱮᱭᱟᱜ ᱚᱯᱤᱱᱤᱭᱚᱱ ᱫᱚ ᱡᱟᱡᱽᱢᱮᱱᱴ ᱞᱮᱠᱟᱛᱮ ᱫᱚᱦᱚ ᱟᱠᱟᱫ ᱯᱮᱭᱟ᱾ ᱪᱮᱫᱟᱜ ᱥᱮ ᱥᱟᱯᱲᱟᱣ ᱟᱨᱚ ᱦᱩᱭᱩᱜ ᱠᱟᱱᱟ᱾ ᱛᱮᱱᱚ ᱠᱚᱨᱮ ᱦᱟᱱᱛᱮ ᱱᱟᱛᱮ ᱵᱟᱝ ᱠᱟᱛᱮ ᱡᱟᱥᱴ ᱠᱷᱟᱹᱞᱤ ᱚᱯᱤᱱᱤᱭᱚᱱ ᱟᱨ ᱪᱮᱫ ᱠᱚ ᱢᱮᱱᱮᱫᱼᱟ, ᱤᱱᱟᱹ ᱡᱟᱥᱴ᱾ ᱡᱚᱦᱟᱨ ᱜᱮ᱾ ᱥᱟᱢᱟᱝ ᱨᱮ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱵᱚᱱᱫᱷᱩ ᱜᱚᱢᱠᱮ ᱠᱚ ᱯᱟᱦᱴᱟ ᱠᱷᱚᱱᱟᱜ ᱟᱹᱰᱤ ᱟᱹᱰᱤ ᱜᱩᱱᱢᱟᱱᱟᱣ ᱡᱚᱦᱟᱨ᱾ ᱟᱨ ᱱᱚᱣᱟ ᱜᱟᱞᱚᱪ ᱟᱠᱷᱲᱟ ᱨᱮ ᱦᱮᱡ ᱥᱮᱴᱮᱨ ᱟᱠᱟᱱ ᱥᱴᱩᱰᱮᱱᱴᱥ ᱠᱚ ᱟᱨ ᱜᱟᱹᱠᱷᱩᱲ ᱜᱚᱢᱠᱮ ᱠᱚ, ᱯᱟᱨᱴᱤᱥᱤᱯᱮᱱᱴᱥ ᱠᱚ, ᱤᱧ ᱯᱟᱦᱴᱟ ᱠᱷᱚᱱᱟᱜ ᱟᱹᱰᱤ ᱟᱹᱰᱤ ᱡᱚᱦᱟᱨ᱾ ᱛᱚᱵᱮ ᱱᱚᱣᱟ ᱛᱮᱦᱮᱧ ᱜᱟᱞᱚᱪ ᱟᱠᱷᱲᱟ ᱨᱮ ᱥᱟᱱᱛᱟᱞᱤ ᱞᱮᱝᱜᱩᱭᱮᱡᱽ ᱥᱮᱠᱮᱱᱰ ᱞᱮᱝᱜᱩᱭᱮᱡᱽ ᱪᱮ ᱵᱚᱱ ᱢᱟᱭᱱᱚᱨᱤᱴᱤ ᱞᱮᱝᱜᱩᱭᱮᱡᱽ ᱟᱵᱚᱱ, ᱚᱱᱟ ᱪᱮᱛᱟᱱ ᱨᱮ ᱰᱤᱵᱮᱴ ᱵᱟᱠᱷᱨᱟ ᱪᱮ ᱜᱟᱞᱚᱪ ᱵᱟᱠᱷᱨᱟ ᱱᱚᱣᱟ ᱵᱚ ᱦᱚᱦᱚᱭᱮᱫᱟ᱾ ᱟᱫᱚ ᱡᱮᱦᱮᱛᱩ ᱚᱯᱤᱱᱤᱭᱚᱱ ᱯᱮ ᱠᱷᱚᱡᱚᱜ ᱠᱟᱱᱟ, ᱱᱚᱣᱟ ᱨᱮᱭᱟᱜ ᱡᱟᱹᱥᱛᱤ ᱜᱟᱹᱦᱤᱨ ᱛᱮ ᱪᱮ ᱯᱟᱹᱪᱷᱞᱟᱹ ᱥᱮᱫ ᱵᱟᱝ ᱪᱟᱞᱟᱣ ᱠᱟᱛᱮ ᱱᱤᱭᱟᱹ ᱜᱤᱧ ᱢᱮᱱᱟ ᱡᱮ Article 345 of the Indian Constitution, ᱚᱱᱟ ᱨᱮᱫᱚ ᱯᱨᱚᱵᱷᱤᱡᱚᱱ ᱢᱮᱱᱟᱜᱼᱟ ᱡᱮ ᱥᱟᱱᱛᱟᱞᱤ ᱞᱮᱝᱜᱩᱭᱮᱡᱽ ᱪᱮ ᱟᱨ ᱮᱴᱟᱜ ᱞᱮᱝᱜᱩᱭᱮᱡᱽ, ᱚᱱᱟ ᱫᱚ ᱚᱯᱷᱤᱥᱤᱭᱟᱞ ᱞᱮᱝᱜᱩᱭᱮᱡᱽ ᱦᱤᱥᱟᱹᱵ ᱨᱮᱜᱮ ᱮᱰᱚᱯᱴᱚᱜᱼᱟ, ᱥᱴᱮᱴ ᱜᱚᱵᱷᱚᱨᱱᱢᱮᱱᱴ ᱮ ᱮᱰᱚᱯᱴ᱾ ᱮᱰᱚᱯᱴ ᱠᱟᱛᱮ ᱡᱩᱫᱤ ᱢᱤᱫ ᱫᱷᱟᱣ ᱩᱱᱤ ᱜᱮᱡᱮᱴ ᱱᱳᱴᱤᱯᱷᱤᱠᱮᱥᱚᱱ ᱟᱭ, ᱮᱱᱠᱷᱟᱱ ᱨᱮᱥᱴ ᱚᱯᱷ the ᱠᱟᱹᱢᱤ ᱦᱚᱨᱟ ᱡᱟᱦᱟᱸ ᱛᱤᱱᱟᱹᱜ ᱜᱮ ᱮᱰᱩᱠᱮᱥᱚᱱ ᱰᱤᱯᱟᱨᱴᱢᱮᱱᱴ ᱨᱮ ᱪᱮ ᱱᱚᱣᱟ ᱵᱮᱝᱠ ᱠᱚᱨᱮ ᱪᱮ ᱣᱮᱞᱯᱷᱮᱭᱟᱨ ᱵᱳᱨᱰ ᱠᱚᱨᱮ ᱡᱟᱦᱟᱸ ᱠᱚ ᱤᱭᱟᱹᱭᱟ, ᱦᱟᱸᱰᱮ ᱱᱟᱰᱮ ᱵᱳᱨᱰ ᱠᱚ ᱪᱤᱯᱠᱟᱹᱣᱟ, ᱢᱟᱱᱮ ᱠᱚ ᱮᱰᱵᱷᱟᱨᱴᱟᱭᱤᱡᱟ, ᱚᱱᱟ ᱫᱚ ᱡᱚᱛᱚ ᱥᱟᱱᱛᱟᱞᱤ ᱞᱮᱝᱜᱩᱭᱮᱡᱽ ᱛᱮ ᱦᱩᱭᱩᱜᱼᱟ᱾ ᱚᱱᱟᱛᱮ ᱟᱵᱚ ᱫᱚ ᱚᱱᱟ ᱜᱮᱵᱚᱱ ᱰᱤᱢᱟᱱᱰᱟ ᱡᱮ ᱵᱟᱝᱟ, ᱥᱟᱱᱛᱟᱞᱤ ᱞᱮᱝᱜᱩᱭᱮᱡᱽ ᱫᱚ ᱳᱰᱤᱥᱟ ᱜᱚᱵᱷᱚᱨᱱᱢᱮᱱᱴ ᱚᱸᱰᱮ ᱮᱰᱤᱥᱚᱱᱟᱞ ᱞᱮᱝᱜᱩᱭᱮᱡᱽ ᱦᱤᱥᱟᱹᱵ ᱛᱮ ᱱᱚᱣᱟ ᱫᱚᱭ ᱨᱤᱠᱚᱜᱱᱟᱭᱤᱡᱽ᱾ ᱞᱮᱝᱜᱩᱭᱮᱡᱽ ᱦᱤᱥᱟᱹᱵ ᱛᱮ ᱨᱤᱠᱚᱜᱱᱟᱭᱤᱡᱽ ᱠᱟᱛᱮ ᱛᱟᱭᱚᱢ ᱛᱮᱫᱚ ᱡᱚᱠᱷᱚᱱ ᱥᱠᱩᱞ ᱠᱚᱨᱮ, ᱠᱚᱞᱮᱡᱽ ᱠᱚᱨᱮ ᱱᱚᱣᱟ ᱨᱮᱜᱩᱞᱟᱨ ᱵᱷᱟᱵᱽ ᱨᱮ ᱠᱚ ᱤᱢᱯᱞᱤᱢᱮᱱᱴ, ᱩᱱ ᱡᱚᱦᱚᱜ ᱫᱚ ᱨᱟᱠᱟᱵᱼᱟ ᱡᱮ ᱢᱟᱭᱱᱚᱨᱤᱴᱤ ᱞᱮᱝᱜᱩᱭᱮᱡᱽ ᱵᱟᱝᱠᱷᱟᱱ ᱫᱚ ᱟᱵᱚᱨᱮᱱ ᱠᱚᱲᱟ ᱠᱚ ᱚᱸᱰᱮ ᱴᱤᱪᱟᱨᱥᱤᱯ ᱠᱟᱹᱢᱤ ᱪᱮ ᱮᱴᱟᱜ ᱠᱟᱹᱢᱤ ᱵᱟᱠᱚ ᱧᱟᱢ ᱫᱟᱲᱮᱭᱟᱜᱼᱟ, ᱟᱵᱚᱨᱮᱱ ᱠᱚᱲᱟ, ᱥᱟᱱᱛᱟᱞᱤ ᱥᱯᱤᱠᱤᱝ ᱠᱚᱲᱟ᱾ ᱚᱱᱟ ᱠᱷᱟᱹᱛᱤᱨ ᱛᱮ ᱢᱟᱭᱱᱚᱨᱤᱴᱤ ᱞᱮᱝᱜᱩᱭᱮᱡᱽ ᱥᱴᱮᱴᱟᱥ ᱦᱚᱸ ᱫᱚᱨᱠᱟᱨ ᱠᱟᱱᱟ᱾ ᱟᱫᱚ ᱱᱚᱣᱟ ᱵᱟᱱᱟᱨ ᱡᱤᱱᱤᱥ ᱜᱮ ᱢᱤᱫ ᱫᱷᱟᱣ ᱛᱮ ᱚᱱᱟ ᱰᱤᱢᱟᱱᱰ ᱫᱚ ᱫᱚᱦᱚ ᱫᱚᱨᱠᱟᱨ᱾ ᱟᱨ ᱱᱤᱱᱟᱹᱜ ᱜᱮ ᱢᱟᱲᱟᱝ ᱦᱚᱸ ᱵᱮᱝᱜᱚᱞ ᱨᱮ 1977 ᱠᱷᱚᱱᱟᱜ ᱠᱚ ᱨᱤᱠᱚᱜᱱᱟᱭᱤᱡᱽ ᱞᱮᱫᱟ, ᱠᱤᱱᱛᱩ ᱜᱮᱡᱮᱴ ᱱᱳᱴᱤᱯᱷᱤᱠᱮᱥᱚᱱ ᱫᱚ ᱚᱸᱰᱮ ᱦᱚᱸ ᱵᱟᱭ ᱦᱩᱭ ᱞᱮᱱᱟ᱾ 2010 ᱠᱚᱨᱮ ᱤᱧ ᱠᱳᱞᱠᱟᱛᱟ ᱨᱮ ᱡᱚᱠᱷᱚᱱ ᱩᱱᱠᱩ ᱠᱚᱲᱟ ᱠᱚ ᱥᱟᱞᱟᱜ ᱤᱧ ᱜᱟᱯᱟᱞᱢᱟᱨᱟᱣ ᱛᱟᱦᱮᱸᱫ, ᱵᱮᱝᱜᱚᱞ ᱫᱤᱥᱚᱢ ᱨᱮᱱ ᱡᱟᱦᱟᱸ ᱜᱮ ᱥᱟᱱᱛᱟᱲ ᱠᱚᱲᱟ ᱠᱚ, ᱩᱱᱠᱩ ᱫᱚ ᱤᱭᱟᱹ ᱜᱮᱠᱚ ᱤᱭᱟᱹᱭᱮᱫ ᱛᱟᱦᱮᱸᱫ᱾ ᱦᱮᱸ᱾ ᱟᱹᱞᱤᱧ ᱦᱤᱲᱤᱧ ᱪᱟᱵᱟ ᱠᱮᱫᱟ, ᱪᱟᱞᱟᱣ ᱞᱮᱜᱮ᱾ ᱟᱪᱪᱷᱟ, ᱴᱷᱤᱠ ᱜᱮᱭᱟ, ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ, ᱥᱤᱸᱜᱟᱹᱲ ᱡᱚᱦᱟᱨ᱾ ᱟᱭᱢᱟ ᱥᱟᱨᱦᱟᱣ ᱪᱚᱱᱫᱨᱚ ᱢᱳᱦᱚᱱ ᱢᱩᱨᱢᱩ ᱜᱚᱢᱠᱮ ᱛᱟᱹᱠᱤᱱ᱾ ᱟᱹᱠᱤᱱᱟᱜ ᱢᱚᱱᱚᱛ ᱞᱮᱠᱟᱛᱮ ᱡᱮ ᱵᱟᱱᱟᱨ ᱜᱮ ᱦᱩᱭᱩᱜ ᱠᱟᱱᱟ ᱢᱮᱱᱛᱮ ᱠᱤᱱ ᱞᱟᱹᱭ ᱥᱚᱫᱚᱨ ᱠᱮᱜᱼᱟ᱾ ᱟᱫᱚ ᱱᱤᱛᱚᱜ ᱫᱚᱧ ᱦᱚᱦᱚ ᱟᱹᱠᱤᱱ ᱠᱟᱱᱟ ᱢᱟᱱᱚᱛᱟᱱ ᱥᱤᱫᱷᱤ ᱢᱟᱹᱡᱷᱤ ᱜᱚᱢᱠᱮ ᱛᱟᱹᱠᱤᱱ᱾ ᱜᱚᱢᱠᱮ, ᱟᱹᱵᱤᱱ ᱦᱚᱸ ᱯᱩᱭᱞᱟᱹ ᱯᱟᱹᱭᱞᱟᱹ ᱠᱟᱛᱮ ᱟᱹᱵᱤᱱᱟᱜ ᱠᱟᱛᱷᱟ ᱵᱤᱱ ᱫᱚᱦᱚᱭᱟ᱾ ᱢᱟ ᱛᱟᱵᱚ ᱥᱟᱱᱟᱢ ᱠᱚᱜᱮ ᱟᱨᱦᱚᱸ ᱫᱚᱦᱲᱟ ᱛᱮ ᱡᱚᱦᱟᱨ ᱠᱟᱛᱮ ᱤᱧᱟᱹᱜ ᱴᱷᱟᱹᱣᱠᱟᱹ ᱵᱩᱴᱟᱹ ᱠᱟᱛᱷᱟ ᱱᱟᱜ ᱤᱧ ᱞᱟᱹᱭ ᱟᱸᱡᱚᱢ ᱟᱯᱮ ᱠᱟᱱᱟ᱾ ᱠᱟᱞᱦᱮᱲ ᱠᱟᱛᱷᱟ ᱟᱸᱡᱚᱢ ᱯᱮ, ᱫᱚᱦᱲᱟ ᱛᱮ ᱱᱟᱜ ᱫᱚ ᱵᱟᱹᱧ ᱞᱟᱹᱭᱟ᱾ ᱱᱚᱰᱮ ᱱᱤᱛ ᱦᱚᱸ ᱛᱟᱨ ᱢᱟᱱᱮ ᱡᱟᱦᱟᱸ ᱱᱟᱜ ᱟᱵᱚ, ᱟᱞᱮ ᱠᱚ ᱱᱟᱜ ᱱᱚᱰᱮ ᱯᱮ ᱦᱚᱦᱚ ᱟᱠᱟᱫ ᱞᱮᱭᱟ, ᱱᱚᱣᱟ ᱯᱟᱥᱴᱟ ᱨᱮ ᱫᱩᱲᱩᱵ ᱠᱟᱛᱮ ᱡᱟᱦᱟᱱᱟᱜ ᱟᱞᱮᱭᱟᱜ ᱚᱠᱟ ᱦᱚᱨ ᱰᱟᱦᱟᱨ ᱵᱚᱱ ᱥᱟᱵᱟ, ᱪᱮ ᱵᱟᱠᱷᱟᱱ ᱚᱠᱟ ᱥᱮᱫ ᱵᱚᱱ ᱪᱟᱞᱟᱜᱼᱟ, ᱚᱠᱟ ᱢᱚᱦᱰᱟ ᱞᱮ ᱟᱹᱭᱩᱨᱮᱫ ᱯᱮᱭᱟ ᱱᱟᱦᱟᱜ, ᱚᱱᱠᱟ ᱡᱩᱫᱤ ᱯᱮ ᱢᱮᱱ ᱠᱷᱟᱱ ᱫᱚ, ᱮᱱᱠᱷᱟᱱ ᱫᱚ ᱟᱨᱦᱚᱸ ᱠᱟᱹᱴᱤᱡ ᱦᱤᱴᱟᱹᱝ ᱡᱟᱲᱟᱝ, ᱢᱟᱱᱮ ᱦᱤᱨᱤᱡ ᱯᱟᱹᱥᱤᱨ ᱥᱮᱫ ᱵᱚᱱ ᱦᱤᱨᱤᱡ ᱯᱟᱹᱥᱤᱨᱮᱫ᱾ ᱚᱱᱠᱟ ᱫᱚ ᱵᱟᱝᱟ, ᱯᱨᱚᱵᱷᱤᱡᱚᱱ ᱢᱮᱱᱟᱜᱼᱟ, ᱥᱚᱝᱵᱤᱫᱷᱟᱱ ᱨᱮᱱᱟᱜ ᱵᱮᱵᱚᱥᱛᱷᱟ ᱢᱮᱱᱟᱜᱼᱟ, ᱚᱱᱟ ᱠᱚᱫᱚ ᱴᱷᱤᱠ ᱜᱮᱭᱟ ᱡᱚᱛᱚ᱾ ᱮᱱᱟᱝ ᱠᱚᱨᱮ ᱠᱷᱚᱱ ᱛᱮᱫᱚ ᱦᱮᱸ ᱥᱤᱠᱟᱹᱨ ᱟᱠᱟᱫ, ᱮᱱᱟᱝ ᱠᱷᱚᱱ ᱚᱱᱟ ᱠᱟᱛᱷᱟ ᱜᱤᱧ ᱢᱮᱱᱟ, ᱟᱵᱚ ᱫᱚ ᱞᱟᱛᱟᱨ ᱥᱮᱫ ᱦᱟᱱᱟ ᱵᱚ ᱰᱤᱢᱟᱱᱰᱟ, ᱱᱚᱣᱟ ᱰᱤᱢᱟᱱᱰ ᱪᱮᱫ ᱞᱟᱹᱜᱤᱫ? ᱢᱤᱫᱴᱟᱝ ᱢᱟ ᱚᱞᱨᱮᱰᱤ ᱢᱮᱱ ᱟᱠᱟᱫ ᱡᱮ ᱟᱠᱚ ᱯᱟᱥᱴᱟ ᱥᱮᱫ ᱠᱷᱚᱱ ᱯᱨᱤᱵᱷᱤᱭᱟᱥ ᱥᱚᱨᱠᱟᱨ, ᱤᱧ ᱡᱟᱦᱟᱸ ᱱᱟᱜ expert committee one of the member, ᱦᱟᱲᱟᱢ ᱛᱤᱠᱤᱱ ᱦᱚᱸ ᱢᱮᱱᱟᱜ ᱠᱤᱱᱟ, ᱟᱨ ᱱᱚᱰᱮ ᱯᱨᱚᱯᱷᱮᱥᱚᱨ ᱦᱮᱱᱨᱤ ᱛᱤᱠᱤᱱ ᱦᱚᱸ ᱢᱮᱱᱟᱜ ᱠᱤᱱᱟ, ᱩᱱᱠᱩ ᱠᱚ ᱡᱚᱛᱚ ᱠᱚ ᱢᱤᱫᱴᱟᱝ ᱞᱮ ᱮᱢ ᱞᱮᱭᱟ᱾ ᱩᱱᱠᱩ ᱥᱚᱨᱠᱟᱨᱮ ᱚᱞᱨᱮᱰᱤ ᱢᱤᱫᱴᱟᱝ ᱮ ᱢᱮᱱᱰᱮᱴ ᱮᱢ ᱞᱮᱭᱟ, ᱚᱱᱟ ᱫᱚ ᱟᱯᱮ ᱨᱮᱠᱚᱢᱮᱱᱰᱮᱥᱚᱱ ᱯᱮ, ᱥᱟᱱᱛᱟᱲᱤ ᱵᱷᱟᱥᱟ ᱚᱠᱟ ᱞᱮᱠᱟᱛᱮ ᱢᱤᱫᱴᱟᱝ ᱯᱚᱱᱚᱛ ᱨᱮ ᱚᱞ ᱪᱤᱠᱤ ᱥᱠᱨᱤᱯᱴ ᱤᱭᱩᱡᱽ ᱠᱟᱛᱮ ᱢᱤᱫᱴᱟᱝ ᱤᱭᱟᱹ, ᱠᱟᱹᱴᱤᱡ ᱱᱟᱥᱮᱱᱟᱜ ᱛᱟᱵᱚ, ᱱᱟᱥᱮᱱᱟᱜ, ᱱᱟᱥᱮᱱᱟᱜ, ᱱᱟᱥᱮᱱᱟᱜ ᱤᱧᱟᱹᱜ ᱠᱟᱛᱷᱟᱧ ᱢᱩᱪᱟᱹᱫ᱾ ᱱᱤᱛᱚᱝ ᱯᱷᱤᱨᱳᱡᱽ ᱠᱷᱟᱱ ᱛᱟᱵᱚ ᱪᱟᱵᱟ ᱟᱠᱟᱱᱟ, ᱥᱟᱹᱨᱤ ᱦᱚᱸ ᱥᱟᱹᱨᱤ ᱠᱟᱱ ᱜᱮᱭᱟ᱾ ᱟᱨ ᱥᱮᱫᱟᱭ ᱦᱟᱯᱲᱟᱢ ᱠᱚᱫᱚ 12 ᱥᱮᱨᱢᱟ, 12 ᱪᱮᱫ ᱠᱚᱪᱚ ᱠᱚ ᱤᱭᱟᱹ ᱞᱮᱫ, ᱮᱱᱦᱚᱸ ᱠᱚ ᱴᱷᱤᱠ ᱜᱮᱠᱚ ᱛᱟᱦᱮᱸ ᱠᱟᱱᱟ᱾ ᱱᱤᱛᱚᱝ ᱠᱟᱹᱴᱤᱡ ᱟᱵᱚᱣᱟᱜ ᱢᱤᱫᱴᱟᱝ ᱚᱱᱠᱟᱱ ᱥᱛᱷᱤᱛᱤ ᱦᱮᱡ ᱟᱠᱟᱱ ᱜᱮᱭᱟ, ᱚᱱᱠᱟ ᱜᱮ ᱟᱵᱚ᱾ ᱟᱫᱚ ᱢᱮᱱ ᱨᱮᱭᱟᱜ ᱠᱟᱛᱷᱟ ᱫᱚ, ᱢᱟᱲᱟᱝ ᱥᱚᱨᱠᱟᱨ ᱵᱮᱲᱟ ᱨᱮ ᱚᱱᱟ ᱠᱟᱛᱷᱟ ᱮᱦᱚᱵ ᱞᱮᱱᱟ, ᱛᱟᱭᱚᱢ ᱫᱟᱨᱟᱢ ᱥᱚᱨᱠᱟᱨ, ᱱᱟᱣᱟ ᱥᱚᱨᱠᱟᱨ, ᱱᱤᱛᱤᱡ ᱥᱚᱨᱠᱟᱨ, ᱰᱚᱵᱚᱞ ᱤᱧᱡᱤᱱ ᱥᱚᱨᱠᱟᱨ ᱡᱟᱦᱟᱸ ᱦᱮᱡ ᱟᱠᱟᱱᱟ, ᱚᱸᱰᱮ ᱦᱚᱸ ᱢᱤᱫᱴᱟᱝ ᱠᱩᱞᱤ ᱞᱮᱫᱮᱭᱟ ᱮᱥᱮᱢᱵᱞᱤ ᱨᱮ, ᱡᱚᱞᱮᱱ ᱱᱟᱭᱮᱠ ᱡᱟᱦᱟᱸ ᱛᱟᱵᱚ ᱢᱤᱫᱴᱟᱝ ᱢᱟᱫᱽᱫᱷᱚᱢ ᱛᱮ ᱢᱤᱫᱴᱟᱝ ᱮᱥᱮᱢᱵᱞᱤ ᱠᱩᱥᱪᱮᱱ ᱦᱩᱭ ᱞᱮᱱᱟ, ᱡᱮ ᱢᱤᱫᱴᱟᱝ ᱮᱠᱥᱯᱟᱨᱴ ᱠᱚᱢᱤᱴᱤ ᱥᱚᱨᱠᱟᱨᱮ ᱢᱤᱫᱴᱟᱝ ᱮ ᱮᱱᱜᱮᱡᱽ ᱞᱮᱭᱟ, ᱰᱤᱯᱞᱚᱭᱮᱰ ᱞᱮᱭᱟ, ᱚᱱᱟᱨᱮ ᱟᱹᱰᱤᱜᱟᱱ ᱨᱮᱠᱚᱢᱮᱱᱰᱮᱥᱚᱱ ᱛᱟᱦᱮᱸ ᱠᱟᱱᱟ᱾ ᱚᱱᱟ ᱟᱫᱷᱟᱨ ᱛᱮ ᱥᱚᱨᱠᱟᱨ ᱪᱮᱫ ᱪᱮᱫ ᱠᱟᱹᱢᱤ ᱦᱚᱨᱟᱭ ᱥᱟᱹᱛ ᱟᱠᱟᱫ, ᱱᱚᱜᱼᱚ ᱱᱚᱣᱟ ᱛᱟᱦᱮᱸ ᱠᱟᱱᱟ ᱢᱤᱫᱴᱟᱝ ᱨᱤᱴᱤᱱ ᱠᱚᱥᱪᱮᱱ᱾ ᱚᱸᱰᱮ ᱨᱤᱴᱤᱱ ᱠᱚᱥᱪᱮᱱ ᱮᱱᱥᱟᱨ ᱛᱟᱦᱮᱸ ᱠᱟᱱᱟ ᱢᱚᱱᱛᱨᱤ ᱢᱚᱦᱳᱫᱚᱭ ᱱᱤᱛᱭᱟᱱᱚᱱᱫᱚ ᱜᱚᱱᱰᱚᱣᱟᱜ ᱠᱟᱛᱷᱟ᱾ ᱚᱸᱰᱮ ᱠᱷᱚᱱ ᱜᱮ ᱦᱟᱸᱜ ᱤᱧᱟᱹᱜ ᱠᱟᱛᱷᱟᱧ ᱢᱩᱪᱟᱹᱫᱟ ᱦᱟᱸᱜ᱾ ᱱᱤᱛᱭᱟᱱᱚᱱᱫᱚ ᱜᱚᱱᱰᱚᱭ ᱢᱮᱱ ᱞᱮᱭᱟ ᱡᱮ ᱢᱚᱬᱮ ᱜᱚᱴᱟᱝ ᱛᱟᱦᱮᱸ ᱠᱟᱱᱟ, ᱢᱚᱬᱮ ᱜᱚᱴᱟᱝ ᱵᱷᱤᱛᱨᱤ ᱨᱮ ᱪᱮᱫ ᱠᱚᱪᱚᱝ ᱵᱷᱟᱥᱟ ᱨᱮᱱᱟᱜ ᱟᱹᱰᱤᱜᱟᱱ ᱠᱟᱛᱷᱟ, ᱢᱤᱫᱴᱟᱝ ᱚᱱᱟ ᱨᱤᱥᱟᱨᱪ ᱥᱮᱱᱴᱟᱨ ᱦᱚᱛᱮᱛᱮ, TLC ᱦᱚᱛᱮᱛᱮ ᱢᱤᱫᱴᱟᱝ ᱰᱤᱠᱥᱱᱟᱨᱤ ᱦᱚᱸ ᱪᱷᱟᱯᱟ ᱠᱮᱭᱟ᱾ ᱚᱱᱟ ᱠᱚᱫᱚ ᱛᱚ ᱢᱮᱱ ᱢᱮᱱ ᱛᱟᱭᱚᱢ ᱛᱮ ᱢᱩᱪᱟᱹᱫ ᱨᱮᱫᱚᱭ ᱢᱮᱱ ᱠᱮᱭᱟ ᱡᱮ ᱵᱟᱝᱟ, ᱩᱱᱠᱩᱣᱟᱜ ᱨᱮᱠᱚᱢᱮᱱᱰᱮᱥᱚᱱ ᱡᱟᱦᱟᱸ ᱡᱮ ᱯᱷᱟᱭᱱᱟᱞᱤ ᱠᱚ ᱨᱮᱠᱚᱢᱮᱱᱰ ᱟᱠᱟᱫᱼᱟ ᱡᱮ ᱱᱚᱣᱟ ᱵᱷᱟᱥᱟ ᱫᱚ ᱩᱱᱱᱚᱛᱤ ᱦᱩᱭ ᱫᱟᱲᱮᱭᱟᱜᱼᱟ, ᱩᱛᱱᱟᱹᱣ ᱦᱩᱭ ᱫᱟᱲᱮᱭᱟᱜᱼᱟ, ᱟᱠᱚ ᱡᱩᱫᱤ ᱢᱤᱫᱴᱟᱝ ᱞᱤᱝᱜᱩᱭᱤᱥᱴᱤᱠ ᱢᱟᱭᱱᱚᱨᱤᱴᱤ ᱥᱴᱮᱴᱟᱥ ᱠᱚ ᱡᱩᱫᱤ ᱥᱚᱨᱠᱟᱨᱮ ᱮᱢᱟ ᱠᱚ ᱠᱷᱟᱱ᱾ ᱟᱪᱪᱷᱟ, ᱚᱱᱟ ᱦᱚᱸ ᱨᱤᱠᱚᱢᱮᱱᱰᱮᱥᱚᱱ ᱢᱮᱱᱟᱜᱼᱟ᱾ ᱱᱚᱣᱟ ᱡᱤᱱᱤᱥ ᱫᱚ ᱥᱚᱨᱠᱟᱨᱟᱜ ᱵᱤᱪᱟᱹᱨᱟᱫᱷᱤᱱ ᱢᱮᱱᱟᱜᱼᱟ, ᱵᱤᱪᱟᱹᱨ ᱥᱚᱨᱠᱟᱨᱮ ᱵᱤᱪᱟᱹᱨᱮᱜᱼᱟ᱾ ᱚᱨᱛᱷᱟᱛ ᱚᱱᱟ ᱨᱮᱱᱟᱜ ᱚᱨᱛᱷᱚ ᱵᱚᱱ ᱚᱰᱚᱠ ᱞᱮᱠᱷᱟᱱ ᱡᱚᱛᱚ ᱦᱚᱲ ᱠᱚ ᱵᱩᱡᱷᱟᱹᱣᱟ, ᱢᱟᱱᱮ ᱛᱟᱨ ᱢᱟᱱᱮ ᱚᱱᱟ ᱫᱚ ᱥᱚᱨᱠᱟᱨᱮ ᱵᱤᱪᱟᱹᱨᱮᱜᱼᱟ᱾ ᱟᱪᱪᱷᱟ, ᱱᱤᱛ ᱫᱷᱟᱹᱨᱤᱡ ᱛᱤᱱᱟᱹᱜ ᱫᱷᱟᱹᱨᱤᱡ ᱪᱚ ᱵᱤᱪᱟᱹᱨᱟ, ᱚᱱᱟ ᱪᱮᱫ ᱮ ᱵᱤᱪᱟᱹᱨ ᱠᱮᱜᱼᱟ, ᱚᱱᱟ ᱠᱟᱛᱷᱟ ᱵᱟᱵᱚ ᱠᱩᱞᱤ ᱫᱟᱲᱮᱭᱟᱜᱼᱟ᱾ ᱮᱱᱠᱷᱟᱱ ᱠᱟᱛᱷᱟ ᱫᱚ ᱚᱸᱰᱮ ᱠᱷᱚᱱ ᱜᱮᱵᱚ ᱥᱟᱵᱟ᱾ ᱟᱨ ᱞᱟᱛᱟᱨ ᱠᱷᱚᱱ ᱥᱮᱠᱮᱱᱰ ᱞᱮᱝᱜᱩᱭᱮᱡᱽ ᱮᱢᱟᱱ ᱛᱮᱢᱟᱱ ᱫᱚ ᱢᱤᱫᱴᱟᱝ ᱢᱤᱫᱴᱟᱝ ᱛᱮᱵᱚᱱ ᱜᱟᱞᱢᱟᱨᱟᱣ ᱤᱭᱟᱹ ᱞᱟᱹᱜᱤᱫ᱾ ᱟᱹᱰᱤᱜᱟᱱ ᱡᱟᱢᱵᱚᱞ ᱞᱮᱠᱷᱟᱱ ᱫᱚ ᱪᱮᱫ ᱪᱤᱠᱟᱹᱜ ᱠᱟᱱᱟ? ᱟᱵᱚ ᱳᱭᱮᱥᱴ ᱵᱮᱝᱜᱚᱞ ᱨᱮᱱᱟᱜ ᱪᱮᱫ ᱞᱮᱠᱟᱱ ᱢᱚᱰᱮᱞ ᱵᱟᱵᱚᱱ ᱦᱟᱛᱟᱣ ᱫᱟᱲᱮᱭᱟᱜᱼᱟ? ᱩᱱᱠᱩ ᱦᱚᱸᱠᱚ ᱧᱮᱞ ᱟᱠᱟᱫ, ᱟᱵᱚ ᱠᱚ ᱧᱮᱞ ᱟᱠᱟᱫ, ᱯᱨᱚᱛᱷᱚᱢ ᱞᱤᱝᱜᱩᱭᱤᱥᱴᱤᱠ ᱢᱟᱭᱱᱚᱨᱤᱴᱤ ᱠᱚ ᱧᱟᱢ ᱠᱮᱭᱟ, ᱚᱱᱟ ᱛᱟᱭᱚᱢ ᱛᱮ ᱥᱮᱠᱮᱱᱰ ᱞᱮᱝᱜᱩᱭᱮᱡᱽ ᱠᱚ ᱧᱟᱢ ᱫᱟᱲᱮᱭᱟᱜᱼᱟ᱾ ᱚᱱᱟ ᱯᱷᱚᱨᱢᱩᱞᱟ ᱪᱮᱫ ᱞᱟᱹᱜᱤᱫ ᱵᱟᱵᱚᱱ ᱧᱟᱢ ᱫᱟᱲᱮᱭᱟᱜᱼᱟ? ᱟᱨ ᱵᱟᱲᱟᱭᱟᱵᱚᱱ ᱱᱤᱛ ᱫᱷᱟᱹᱨᱤᱡ ᱩᱲᱤᱭᱟ ᱵᱷᱟᱥᱟ ᱦᱚᱸ ᱟᱹᱰᱤ ᱢᱤᱫᱴᱟᱝ ᱢᱩᱥᱠᱤᱞ ᱨᱮ ᱯᱟᱲᱟᱣ ᱟᱠᱟᱱᱟ, ᱩᱱᱠᱩᱣᱟᱜ ᱚᱥᱩᱨᱚᱠᱠᱷᱤᱛᱚ ᱜᱮᱭᱟ ᱠᱚ ᱢᱮᱱᱮᱫᱼᱟ ᱛᱤᱦᱤᱧ ᱫᱚ᱾ ᱚᱱᱟ ᱨᱮᱱᱟᱜ ᱚᱨᱛᱷᱚ ᱫᱚ ᱪᱮᱫ ᱦᱩᱭᱩᱜ ᱠᱟᱱᱟ? ᱟᱯᱮ ᱟᱹᱫᱤᱵᱟᱹᱥᱤ ᱠᱚᱜᱮ ᱟᱞᱮᱭᱟᱜ ᱩᱲᱤᱭᱟ ᱵᱷᱟᱥᱟ ᱫᱚᱯᱮ ᱫᱚᱦᱚ ᱟᱠᱟᱫ, ᱪᱤᱠᱟᱹᱛᱮ ᱚᱱᱟ ᱨᱮᱜᱮ ᱡᱟᱹᱥᱛᱤ ᱩᱲᱤᱭᱟ ᱛᱮ, ᱩᱲᱤᱭᱟ ᱢᱟᱫᱽᱫᱷᱚᱢ ᱛᱮᱯᱮ ᱚᱞᱚᱜ ᱠᱟᱱᱟ, ᱚᱱᱟ ᱦᱤᱥᱟᱹᱵ ᱛᱮᱜᱮ ᱰᱷᱮᱨ ᱫᱷᱟᱨᱟ ᱯᱟᱹᱴᱷᱩᱣᱟᱹ ᱠᱚᱦᱚᱸ ᱢᱮᱱᱟᱜ ᱯᱮᱭᱟ᱾ ᱡᱩᱫᱤ ᱟᱯᱮ ᱱᱚᱣᱟ ᱢᱤᱫᱴᱟᱝ ᱥᱮᱯᱟᱨᱮᱴ ᱮᱡᱩᱠᱮᱥᱚᱱ ᱥᱤᱥᱴᱮᱢ ᱞᱮ ᱮᱢᱟ ᱯᱮᱭᱟ, ᱮᱱᱠᱷᱟᱱ ᱫᱚ ᱩᱲᱤᱭᱟ ᱨᱮ ᱚᱞᱚᱜ ᱯᱟᱲᱦᱟᱣ ᱞᱟᱹᱜᱤᱫ ᱛᱮ ᱯᱟᱹᱴᱷᱩᱣᱟᱹ ᱜᱤᱫᱽᱨᱟᱹ ᱜᱮ ᱵᱟᱠᱚ ᱛᱟᱦᱮᱱᱟ᱾ ᱟᱠᱚᱨᱮᱱ ᱜᱤᱫᱽᱨᱟᱹ, ᱱᱤᱡᱮᱨᱮᱱ ᱜᱤᱫᱽᱨᱟᱹ ᱠᱚᱢᱟ ᱦᱟᱱᱮ ᱛᱟᱠᱚ ᱯᱟᱵᱽᱞᱤᱠ ᱥᱠᱩᱞ ᱠᱚᱨᱮ ᱠᱚ ᱚᱞᱚᱜ ᱠᱟᱱᱟ, ᱤᱝᱞᱤᱥ ᱢᱤᱰᱤᱭᱟᱢ ᱛᱮᱠᱚ ᱚᱞᱚᱜ ᱠᱟᱱᱟ, CBSE ᱛᱮᱠᱚ ᱚᱞᱚᱜ ᱠᱟᱱᱟ᱾ ᱚᱱᱟ ᱢᱟ ᱛᱚ ᱨᱤᱭᱟᱞᱤᱴᱤ ᱢᱮᱱᱟᱜᱼᱟ᱾ ᱚᱱᱟᱛᱮ ᱱᱤᱛ ᱫᱚ ᱥᱚᱨᱠᱟᱨ ᱫᱚ ᱜᱷᱮᱨᱟᱣ ᱫᱟᱲᱮᱭᱟᱜᱼᱟ, ᱥᱚᱨᱠᱟᱨ ᱜᱷᱮᱨᱟᱣ ᱫᱟᱲᱮᱭᱟᱜᱼᱟ᱾ ᱚᱱᱮ ᱚᱱᱟ ᱫᱚ ᱢᱤᱫᱴᱟᱝ ᱨᱤᱯᱞᱟᱭ ᱮᱢ ᱟᱠᱟᱫ, ᱛᱟᱦᱞᱮ ᱫᱚ ᱪᱮᱫ ᱚᱱᱟ ᱨᱮᱱᱟᱜ ᱵᱤᱪᱟᱹᱨᱮᱢ ᱵᱤᱪᱟᱹᱨᱮᱫ? ᱟᱨ ᱵᱤᱪᱟᱹᱨ ᱠᱟᱛᱮ ᱟᱞᱮ ᱞᱟᱹᱭ ᱟᱞᱮ ᱢᱮ, ᱢᱤᱫᱴᱟᱝ ᱴᱟᱭᱤᱢ ᱞᱤᱢᱤᱴ ᱯᱮ ᱮᱢ ᱫᱟᱲᱮᱭᱟᱜᱼᱟ᱾ ᱟᱫᱚ ᱞᱤᱝᱜᱩᱭᱤᱥᱴᱤᱠ ᱢᱟᱭᱱᱚᱨᱤᱴᱤ ᱥᱴᱮᱴᱟᱥ ᱨᱮᱱᱟᱜ ᱠᱟᱛᱷᱟ ᱠᱟᱱ ᱜᱮᱭᱟ, ᱟᱨ ᱥᱮᱠᱮᱱᱰ ᱞᱮᱝᱜᱩᱭᱮᱡᱽ ᱦᱚᱸ ᱢᱤᱫᱴᱟᱝ ᱢᱮᱱᱟᱜ ᱜᱮᱭᱟ ᱟᱵᱚᱣᱟᱜ, ᱡᱮ ᱚᱱᱟ ᱵᱚ ᱧᱟᱢ ᱠᱮᱫ ᱠᱷᱟᱱ ᱦᱟᱱᱟ ᱵᱟᱵᱚ ᱧᱟᱢᱟ, ᱚᱱᱠᱟ ᱢᱟ ᱵᱟᱹᱱᱩᱜ ᱟᱱᱟ᱾ ᱟᱨ ᱥᱟᱝᱵᱤᱫᱷᱟᱱᱤᱠ ᱵᱮᱵᱚᱥᱛᱷᱟ ᱢᱮᱱᱟᱜᱼᱟ, ᱟᱵᱚ ᱫᱷᱟᱨᱟ ᱩᱯᱚᱫᱷᱟᱨᱟ ᱡᱟᱵᱚᱛᱤᱭᱚ ᱯᱨᱚᱠᱟᱨ, ᱚᱱᱟ ᱫᱚ ᱱᱤᱛᱚᱝ ᱫᱚ ᱠᱳᱨᱴ ᱨᱮᱭᱟᱜ ᱫᱚ ᱨᱤᱞᱤᱵᱷᱮᱱᱥ ᱫᱚ ᱩᱱᱟᱹᱜ ᱫᱚ ᱵᱟᱹᱧ ᱵᱩᱡᱷᱟᱹᱣᱮᱫᱼᱟ᱾ ᱚᱱᱟ ᱢᱮᱱ ᱵᱟᱲᱟ ᱠᱟᱛᱮ ᱦᱟᱱᱛᱮ ᱱᱟᱛᱮ ᱠᱟᱛᱷᱟ ᱫᱚ ᱤᱧᱟᱹᱜ ᱫᱚ ᱵᱟᱹᱱᱩᱜ ᱟᱱᱟ᱾ ᱟᱨ ᱱᱚᱣᱟ ᱫᱚ ᱢᱤᱫᱴᱟᱝ, ᱡᱮᱦᱮᱛᱩ ᱢᱤᱫᱴᱟᱝ ᱦᱟᱱᱛᱮ ᱫᱷᱟᱨᱟ ᱵᱚᱱ ᱦᱮᱡ ᱟᱠᱟᱱᱟ, ᱢᱤᱫᱴᱟᱝ ᱞᱟᱦᱟ ᱥᱮᱴᱮᱨ ᱜᱩᱲᱩ ᱞᱮᱠᱟ᱾ ᱡᱟᱦᱟᱸᱭ ᱡᱮᱢᱚᱱ ᱜᱩᱲᱩ ᱯᱮ ᱞᱟᱦᱟ ᱟᱠᱟᱫ ᱠᱚᱣᱟ ᱪᱮ ᱵᱟᱝᱟ, ᱟᱞᱮ ᱠᱚᱫᱚ ᱜᱤᱫᱽᱨᱟᱹ ᱡᱚᱠᱷᱟ ᱵᱩᱨᱩ ᱛᱮ ᱜᱩᱲᱩ ᱞᱮ ᱞᱟᱦᱟ ᱠᱚᱣᱟ᱾ ᱢᱮᱱᱠᱷᱟᱱ ᱛᱤᱱ ᱨᱮᱢ ᱞᱟ ᱥᱮᱴᱮᱨ ᱤᱫᱤᱭᱟ, ᱩᱱ ᱡᱚᱠᱷᱟᱱ ᱫᱚ ᱜᱩᱴ ᱛᱟᱨᱟ ᱫᱟᱜ ᱠᱚ, ᱫᱟᱠᱟ ᱠᱚ ᱨᱮᱸᱜᱮᱡ ᱢᱮᱭᱟ᱾ ᱵᱟᱹᱜᱤᱭᱟ ᱪᱮ ᱞᱟᱭᱟ, ᱚᱱᱛᱮ ᱠᱷᱚᱱ ᱚᱱᱠᱟᱱ ᱚᱵᱚᱥᱛᱷᱟ᱾ ᱟᱫᱚ ᱚᱱᱠᱟᱛᱮ ᱤᱧᱟᱹᱜ ᱫᱚ ᱴᱷᱟᱹᱣᱠᱟᱹ ᱵᱩᱴᱟᱹ ᱠᱟᱛᱷᱟ, ᱚᱱᱟ ᱵᱚᱱ ᱯᱟᱸᱡᱟᱭ ᱢᱟ᱾ ᱚᱱᱟ ᱞᱟᱹᱜᱤᱫ ᱛᱮᱠᱷᱟᱱ ᱥᱚᱨᱠᱟᱨ ᱵᱚᱱ ᱠᱩᱞᱤᱭᱮᱭᱟ, ᱚᱱᱟ ᱫᱷᱟᱨᱟ ᱜᱮ ᱟᱠᱚᱣᱟᱜ ᱠᱟᱛᱷᱟ ᱜᱮ᱾ ᱱᱚᱣᱟ ᱫᱚ ᱟᱵᱚ ᱫᱚ ᱱᱟᱣᱟ ᱠᱟᱛᱷᱟ ᱫᱚ ᱵᱟᱝ ᱠᱟᱱᱟ, ᱡᱮᱦᱮᱛᱩ ᱱᱟᱣᱟ ᱠᱟᱛᱷᱟ ᱫᱚ ᱪᱮᱫ ᱦᱚᱸ ᱵᱟᱝ ᱠᱟᱱᱟ᱾ ᱟᱯᱮ ᱯᱮ ᱢᱮᱱ ᱟᱠᱟᱫ ᱱᱚᱝᱠᱟ ᱢᱤᱫᱴᱟᱝ ᱠᱚᱢᱤᱴᱤ ᱛᱟᱦᱮᱸ ᱠᱟᱱᱟ, ᱚᱱᱟ ᱠᱚᱢᱤᱴᱤᱭᱟᱜ ᱠᱟᱛᱷᱟ ᱟᱯᱮ ᱯᱮ ᱵᱤᱪᱟᱹᱨᱮᱭᱟ, ᱪᱮᱫ ᱯᱮ ᱵᱤᱪᱟᱹᱨ ᱠᱮᱭᱟ, ᱞᱚᱜᱚᱱ ᱫᱷᱟᱨᱟ ᱱᱤᱭᱟᱹ ᱵᱷᱤᱛᱨᱤ ᱨᱮ ᱢᱤᱫᱴᱟᱝ ᱴᱟᱭᱤᱢ ᱞᱤᱢᱤᱴ ᱠᱚ ᱮᱢ ᱫᱟᱲᱮᱭᱟᱜᱼᱟ ᱥᱚᱨᱠᱟᱨ᱾ ᱱᱚᱣᱟ ᱢᱤᱫᱴᱟᱝ ᱴᱷᱟᱹᱣᱠᱟᱹ ᱵᱩᱴᱟᱹ ᱦᱩᱭᱩᱜᱼᱟ᱾ ᱟᱨ ᱥᱮᱠᱮᱱᱰ ᱞᱮᱝᱜᱩᱭᱮᱡᱽ ᱫᱚ ᱠᱟᱹᱴᱤᱡ ᱱᱤᱛᱚᱜ ᱫᱚ ᱵᱟᱝ᱾ ᱪᱮᱠᱟᱛᱮ ᱥᱮᱠᱮᱱᱰ ᱞᱮᱝᱜᱩᱭᱮᱡᱽ ᱞᱮᱠᱷᱟᱱ ᱢᱤᱫᱴᱟᱝ ᱵᱤᱞ ᱯᱟᱥ ᱛᱮ ᱦᱩᱭ ᱟᱵᱚᱱᱟ᱾ ᱵᱤᱞ ᱟᱵᱚ ᱥᱴᱮᱴ ᱮᱥᱮᱢᱵᱞᱤ, ᱞᱮᱡᱤᱥᱞᱮᱴᱤᱵᱷ ᱮᱥᱮᱢᱵᱞᱤ ᱨᱮ ᱯᱟᱥ ᱛᱮ ᱦᱩᱭ ᱟᱵᱚᱱᱟ᱾ ᱥᱮᱠᱮᱱᱰ ᱞᱮᱝᱜᱩᱭᱮᱡᱽ ᱠᱷᱟᱱ, ᱚᱱᱟ ᱠᱷᱚᱡᱽ ᱞᱮᱠᱷᱟᱱ ᱵᱟᱝ ᱠᱷᱚᱡᱽ ᱞᱮᱠᱷᱟᱱ ᱚᱱᱟ ᱫᱚ ᱡᱟᱦᱟᱸᱭ ᱜᱮ, ᱱᱤᱛᱚᱜ ᱡᱮᱦᱮᱛᱩ ᱟᱵᱚᱣᱟᱜ ᱫᱚ ᱢᱤᱫᱴᱟᱝ ᱥᱟᱝᱵᱤᱫᱷᱟᱱᱤᱠ ᱵᱷᱟᱥᱟ ᱠᱟᱱᱟ, ᱵᱷᱟᱨᱚᱛᱤᱭᱚ ᱵᱷᱟᱥᱟ ᱠᱟᱱᱟ, ᱟᱵᱚ ᱞᱤᱝᱜᱩᱭᱤᱥᱴᱤᱠ ᱢᱟᱭᱱᱚᱨᱤᱴᱤ ᱥᱴᱮᱴᱟᱥ ᱧᱟᱢ ᱨᱮᱱᱟᱜ ᱫᱚ ᱟᱹᱰᱤ ᱛᱮᱫ ᱜᱮ ᱢᱤᱫᱴᱟᱝ ᱟᱵᱚ ᱫᱚᱵᱚᱱ ᱢᱤᱫᱴᱟᱝ, ᱪᱮᱫ ᱠᱚ ᱢᱮᱱᱟ, ᱳᱵᱷᱟᱨ ᱠᱣᱟᱞᱤᱯᱷᱟᱭᱤᱰ ᱜᱮᱭᱟ ᱵᱚᱱ᱾ ᱟᱨ ᱡᱮᱦᱮᱛᱩ ᱱᱩᱠᱩ ᱠᱚ ᱵᱟᱝᱜᱟᱞᱤ ᱠᱚ, ᱩᱨᱫᱩ ᱠᱚ ᱟᱨ ᱵᱟᱠᱷᱟᱱ ᱛᱮᱞᱮᱜᱩ ᱠᱚ ᱟᱵᱚ ᱥᱴᱮᱴ ᱨᱮ ᱩᱱᱠᱩ ᱞᱤᱝᱜᱩᱭᱤᱥᱴᱤᱠ ᱢᱟᱭᱱᱚᱨᱤᱴᱤ ᱠᱟᱱᱟ᱾ ᱪᱮᱫᱟᱜ? ᱟᱠᱚᱣᱟᱜ ᱥᱴᱮᱴ ᱞᱮᱝᱜᱩᱭᱮᱡᱽ ᱢᱮᱱᱟᱜᱼᱟ, ᱵᱷᱟᱨᱚᱛᱤᱭᱚ ᱞᱮᱝᱜᱩᱭᱮᱡᱽ ᱢᱮᱱᱟᱜᱼᱟ, ᱚᱱᱟ ᱦᱤᱥᱟᱹᱵ ᱛᱮ᱾ ᱟᱨ ᱮᱴᱟᱜ ᱠᱚ ᱚᱠᱚᱭ ᱠᱚ 8th schedule of the constitution ᱨᱮ ᱡᱟᱦᱟᱸᱭᱟᱜ ᱵᱷᱟᱥᱟ ᱵᱟᱹᱱᱩᱜ, ᱩᱱᱤ ᱫᱚ ᱞᱤᱝᱜᱩᱭᱤᱥᱴᱤᱠ ᱢᱟᱭᱱᱚᱨᱤᱴᱤ ᱥᱴᱮᱴᱟᱥ ᱫᱚ ᱧᱟᱢ ᱨᱮᱭᱟᱜ ᱫᱚ ᱚᱣᱟᱥ ᱜᱮᱭᱟ ᱟᱨ ᱵᱟᱝ ᱦᱩᱭ ᱫᱟᱲᱮᱭᱟᱜᱼᱟ᱾ ᱦᱚᱸ, ᱚᱱᱟ ᱫᱚ ᱢᱤᱫᱴᱟᱝ ᱮᱠᱥᱮᱯᱥᱚᱱᱟᱞ ᱡᱩᱫᱤ ᱥᱚᱨᱠᱟᱨᱮ ᱤᱭᱟᱹ ᱫᱟᱲᱮᱭᱟᱜᱼᱟ, ᱚᱱᱟ ᱫᱚ ᱦᱩᱭ ᱫᱟᱲᱮᱭᱟᱜᱼᱟ᱾ ᱡᱮᱦᱮᱛᱩ ᱟᱵᱚᱣᱟᱜ ᱡᱚᱛᱚ ᱞᱮᱠᱟᱱ ᱥᱩᱵᱤᱫᱷᱟ ᱢᱮᱱᱟᱜᱼᱟ, ᱢᱤᱫᱴᱟᱝ ᱫᱚ ᱮᱪᱤᱵᱷᱢᱮᱱᱴ ᱤᱧ ᱫᱩᱧ ᱢᱮᱱᱟ᱾ ᱟᱨ ᱟᱹᱰᱤ ᱴᱷᱟᱹᱣᱠᱟᱹ ᱵᱩᱴᱟᱹ ᱟᱵᱚ ᱯᱷᱳᱠᱟᱥᱤᱝ ᱢᱟᱵᱚᱱ ᱱᱚᱣᱟ ᱪᱮᱛᱟᱱ᱾ ᱟᱫᱚ ᱱᱤᱭᱟᱹ ᱠᱟᱛᱷᱟ ᱜᱮ ᱤᱧᱟᱹᱜ ᱫᱚ ᱨᱟᱭ᱾ ᱟᱨ ᱟᱹᱰᱤ ᱟᱹᱰᱤ ᱥᱟᱨᱦᱟᱣ ᱢᱟ ᱛᱟᱵᱚ᱾ ᱟᱨ ᱟᱯᱮ ᱡᱩᱣᱟᱹᱱ ᱠᱚ ᱟᱹᱰᱤᱜᱟᱱ ᱠᱟᱛᱷᱟ ᱯᱩᱨᱱᱚ ᱵᱟᱹᱵᱩ ᱦᱟᱱᱛᱮ ᱱᱟᱛᱮ ᱠᱷᱚᱱ ᱛᱷᱤᱭᱳᱨᱤ ᱯᱟᱲᱦᱟᱣ ᱟᱠᱟᱫ, ᱚᱱᱟ ᱠᱚᱫᱚ ᱴᱷᱤᱠ ᱜᱮᱭᱟ, ᱚᱱᱟ ᱫᱚ ᱨᱤᱭᱟᱞᱤᱴᱤ ᱠᱟᱱ ᱜᱮᱭᱟ, ᱨᱤᱭᱟᱞᱤᱴᱤ ᱵᱷᱤᱛᱨᱤ ᱨᱮ ᱢᱮᱱᱟᱜ ᱵᱚᱱᱟ᱾ ᱟᱵᱚᱣᱟᱜ ᱟᱹᱰᱤᱜᱟᱱ ᱥᱚᱢᱟᱡᱽ ᱥᱟᱶᱛᱟ ᱨᱮᱭᱟᱜ ᱢᱤᱫᱴᱟᱝ ᱟᱹᱰᱤᱜᱟᱱ ᱠᱟᱛᱷᱟ ᱦᱟᱱᱛᱮ ᱱᱟᱛᱮ ᱟᱠᱟᱱ ᱜᱮᱭᱟ᱾ ᱟᱫᱚ ᱚᱠᱟ ᱛᱮᱢ ᱫᱟᱹᱲ ᱧᱤᱨᱟ, ᱫᱟᱹᱲ ᱧᱤᱨᱟ ᱵᱟᱝ? ᱥᱚᱢᱟᱡᱽ ᱥᱟᱶᱛᱟ ᱫᱚ ᱚᱱᱟ ᱢᱮᱱᱛᱮ ᱱᱚᱝᱠᱟ ᱮᱱᱮ ᱢᱮᱱᱛᱮ ᱫᱟᱹᱲ ᱚᱠᱟᱨᱮᱢ ᱧᱤᱨᱟ? ᱧᱤᱨ ᱦᱚᱸ ᱵᱟᱢ ᱧᱤᱨ ᱫᱟᱲᱮᱭᱟᱜᱼᱟ᱾ ᱚᱱᱟ ᱦᱤᱥᱟᱹᱵ ᱛᱮ ᱟᱵᱚ ᱱᱚᱣᱟ ᱵᱷᱤᱛᱨᱤ ᱨᱮᱜᱮ ᱟᱵᱚᱣᱟᱜ ᱡᱟᱦᱟᱱᱟᱜ ᱦᱩᱭᱩᱜᱼᱟ᱾ ᱢᱟ ᱛᱚᱵᱮ ᱤᱧᱟᱹᱜ ᱠᱟᱛᱷᱟ ᱫᱚ ᱱᱚᱣᱟ᱾ ᱟᱭᱢᱟ ᱥᱟᱨᱦᱟᱣ ᱢᱟᱱᱚᱛᱟᱱ ᱥᱤᱯᱤ ᱢᱟᱹᱡᱷᱤ ᱜᱚᱢᱠᱮ ᱛᱟᱹᱠᱤᱱ᱾ ᱟᱹᱠᱤᱱᱟᱜ ᱵᱩᱴᱟᱹ ᱠᱟᱛᱷᱟ ᱞᱮᱠᱟᱛᱮ ᱱᱚᱣᱟ ᱜᱮ ᱵᱟᱲᱟᱭᱮᱱᱟ, ᱵᱟᱱᱟᱨ ᱜᱮ ᱫᱚᱨᱠᱟᱨ ᱠᱟᱱᱟ, ᱢᱮᱱᱠᱷᱟᱱ ᱡᱮᱦᱮᱛᱩ ᱜᱚᱵᱷᱢᱮᱱᱴ ᱞᱮᱵᱮᱞ ᱨᱮ ᱞᱤᱝᱜᱩᱭᱤᱥᱴᱤᱠ ᱢᱟᱭᱱᱚᱨᱤᱴᱤ ᱪᱮᱛᱟᱱ ᱨᱮ ᱠᱟᱹᱢᱤ ᱟᱹᱰᱤ ᱜᱟᱱ ᱜᱮ ᱢᱟᱲᱟᱝ ᱠᱟᱱᱟ, ᱪᱮᱞᱮᱧᱡᱽ ᱥᱚᱨᱠᱟᱨ ᱞᱮᱵᱮᱞ ᱨᱮ, ᱟᱫᱚ ᱚᱱᱟᱛᱮ ᱚᱱᱟᱜᱮ ᱢᱟᱲᱟᱝ ᱠᱚ ᱠᱟᱹᱢᱤᱭᱟ, ᱤᱱᱟᱹ ᱛᱟᱭᱚᱢ ᱫᱚᱥᱟᱨ ᱨᱟᱡᱽ ᱵᱷᱟᱥᱟ ᱦᱚᱸ ᱫᱚᱨᱠᱟᱨ᱾ ᱟᱭᱢᱟ ᱥᱟᱨᱦᱟᱣ ᱜᱚᱢᱠᱮ᱾ ᱟᱨ ᱱᱤᱛᱚᱜ ᱯᱮᱲᱟ ᱞᱮᱠᱟᱛᱮ ᱵᱚᱱ ᱧᱟᱢ ᱟᱠᱟᱫ ᱠᱤᱱ ᱢᱟᱱᱚᱛᱤᱭᱟᱹ ᱢᱮᱰᱟᱢ ᱯᱨᱚᱯᱷᱮᱥᱚᱨ ᱰᱚᱠᱴᱚᱨ ᱫᱚᱢᱚᱭᱚᱱᱛᱤ ᱵᱮᱥᱨᱟ ᱢᱮᱰᱟᱢ ᱛᱟᱹᱠᱤᱱ᱾ ᱢᱮᱰᱟᱢ, ᱟᱹᱵᱤᱱ ᱦᱚᱸ ᱟᱹᱵᱤᱱᱟᱜ ᱠᱟᱛᱷᱟ ᱵᱤᱱ᱾ ᱢᱚᱧᱪ ᱢᱟᱹᱪᱤ ᱨᱮ ᱫᱩᱲᱩᱵ ᱟᱠᱟᱱ ᱥᱟᱱᱟᱢ ᱜᱚᱢᱠᱮ ᱠᱚ ᱡᱚᱦᱟᱨ᱾ ᱥᱟᱢᱟᱝ ᱨᱮᱯᱮ ᱫᱩᱲᱩᱵ ᱟᱠᱟᱱ ᱢᱟᱱᱚᱛᱟᱱ ᱜᱚᱢᱠᱮ ᱠᱚ ᱡᱚᱦᱟᱨ᱾ ᱟᱨ ᱡᱟᱦᱟᱸ ᱜᱮ ᱱᱚᱰᱮ ᱱᱩᱠᱩ ᱡᱩᱣᱟᱹᱱ ᱠᱚ ᱢᱮᱱᱟᱜ ᱠᱚᱣᱟ, ᱡᱟᱦᱟᱸᱭ ᱠᱚᱠᱚ ᱦᱚᱦᱚ ᱟᱠᱟᱫ ᱵᱚᱱᱟ, ᱟᱹᱠᱤᱞ ᱢᱟᱱ ᱜᱟᱶᱛᱟ ᱠᱟᱱᱟ ᱱᱟᱜ ᱠᱚ ᱱᱩᱠᱩ ᱫᱚ, ᱩᱱᱠᱩ ᱠᱚ ᱤᱧ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱡᱚᱠᱷᱚᱱ ᱵᱟᱨᱭᱟ ᱠᱟᱛᱷᱟ ᱤᱫᱤ ᱠᱟᱛᱮ ᱠᱚ ᱜᱟᱯᱟᱞ ᱢᱟᱨᱟᱜ ᱠᱟᱱᱟ, ᱚᱱᱟ ᱞᱮᱠᱟᱛᱮ ᱵᱟᱱᱟᱨ ᱜᱮ ᱞᱟᱹᱠᱛᱤᱭᱟ᱾ ᱟᱵᱚ ᱨᱟᱡᱽ ᱵᱷᱟᱥᱟ ᱦᱚᱸ ᱫᱚᱨᱠᱟᱨ ᱜᱮ, ᱢᱟᱭᱱᱚᱨᱤᱴᱤ ᱦᱚᱸ ᱫᱚᱨᱠᱟᱨ ᱜᱮ᱾ ᱛᱚᱵᱮ ᱡᱟᱦᱟᱸᱴᱟᱜ ᱱᱤᱛᱚᱜ ᱥᱚᱨᱠᱟᱨ ᱚᱫᱷᱤᱱ ᱨᱮ ᱢᱮᱱᱟᱜᱼᱟ, ᱢᱤᱫ ᱨᱚᱠᱚᱢ ᱴᱷᱟᱹᱣᱠᱟᱹ ᱜᱚᱴᱟ ᱟᱠᱟᱱᱟ, ᱚᱱᱟ ᱠᱚᱢᱤᱴᱤ ᱜᱮ ᱱᱤᱛᱚᱜ ᱟᱨᱦᱚᱸ ᱫᱚᱦᱲᱟ ᱛᱮ ᱟᱨ ᱫᱚᱦᱲᱟ ᱟᱡ ᱥᱚᱨᱠᱟᱨ ᱴᱷᱮᱱ ᱥᱮᱴᱮᱨ ᱠᱟᱛᱮ ᱡᱟᱦᱟᱸᱭ ᱜᱮ ᱩᱱᱠᱩ ᱠᱚ ᱠᱩᱞᱤ ᱠᱟᱛᱮ ᱪᱮᱫ ᱞᱮᱠᱟᱛᱮ ᱱᱚᱣᱟ ᱨᱮᱱᱟᱜ ᱯᱷᱟᱭᱱᱟᱞ ᱨᱮᱡᱟᱞᱴ ᱟᱵᱚ ᱵᱚᱱ ᱧᱟᱢ ᱫᱟᱲᱮᱭᱟᱜᱼᱟ, ᱚᱱᱟᱜᱮ ᱱᱤᱛᱚᱜ ᱫᱚ ᱟᱵᱚᱣᱟᱜ ᱡᱚᱥ ᱛᱟᱦᱮᱱ ᱢᱟ᱾ ᱟᱨ ᱠᱚᱢᱤᱴᱤᱭᱟᱜ ᱛᱤᱱᱟᱹᱜ ᱯᱟᱹᱛᱭᱟᱹᱣ ᱢᱮᱱᱟᱜᱼᱟ, ᱩᱱᱟᱹᱜ ᱥᱟᱺᱜᱤᱧ ᱠᱟᱛᱷᱟ ᱥᱮᱴᱮᱨ ᱟᱠᱟᱱ ᱛᱮ ᱱᱚᱣᱟ ᱫᱚ ᱱᱟᱦᱟᱜ ᱦᱩᱭᱩᱜ ᱜᱮᱭᱟ᱾ ᱛᱚᱵᱮ ᱱᱚᱣᱟ ᱜᱟᱶᱛᱟ ᱡᱟᱦᱟᱸᱭ ᱠᱷᱚᱡᱚᱜ ᱠᱟᱱᱟ, ᱱᱩᱭ ᱜᱟᱶᱛᱟ ᱡᱩᱫᱤ ᱚᱱᱟ ᱥᱟᱶᱛᱮ ᱛᱟᱦᱮᱱᱟᱭ ᱟᱨ ᱡᱩᱣᱟᱹᱱ ᱠᱚᱦᱚᱸ ᱚᱱᱟ ᱞᱟᱹᱜᱤᱫ ᱛᱮ ᱰᱤᱢᱟᱱᱰ ᱠᱚ ᱫᱚᱦᱚᱭᱟ, ᱛᱚᱵᱮ ᱠᱷᱟᱱ ᱫᱚ ᱱᱚᱣᱟ ᱟᱵᱚᱣᱟᱜ ᱥᱟᱹᱨᱤᱜ ᱜᱮᱭᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱤᱱᱟᱹᱜ ᱜᱮ ᱤᱧᱟᱹᱜ ᱠᱟᱛᱷᱟ ᱫᱚ᱾ ᱡᱚᱛᱚ ᱠᱚ ᱥᱟᱨᱦᱟᱣ ᱪᱟᱞ ᱟᱯᱮ ᱠᱟᱱᱟ᱾ ᱢᱟ ᱡᱚᱦᱟᱨ ᱜᱮ᱾ ᱡᱟᱦᱳ, ᱢᱟᱰᱟᱢ ᱛᱟᱹᱠᱤᱱ ᱦᱚᱸ ᱟᱹᱰᱤ ᱟᱹᱰᱤ ᱥᱟᱨᱦᱟᱣ, ᱟᱹᱠᱤᱱᱟᱜ ᱜᱚᱱᱚᱝ ᱟᱱᱟᱜ ᱠᱟᱛᱷᱟ ᱠᱤᱱ ᱫᱚᱦᱚ ᱠᱮᱜᱼᱟ᱾ ᱛᱚ ᱟᱹᱠᱤᱱᱟᱜ ᱞᱟᱹᱭ ᱞᱮᱠᱟ ᱛᱮᱫᱚ ᱡᱮ ᱞᱤᱝᱜᱩᱭᱤᱥᱴᱤᱠ ᱢᱟᱭᱱᱚᱨᱤᱴᱤ ᱜᱮ ᱦᱩᱭᱩᱜ ᱢᱟ᱾ ᱪᱮᱫᱟᱜ ᱥᱮ ᱡᱟᱦᱟᱱᱟᱜ ᱮᱠᱥᱯᱟᱨᱴ ᱠᱚᱢᱤᱴᱤ ᱡᱟᱦᱟᱸ ᱢᱤᱫᱴᱤᱡ ᱵᱮᱱᱟᱣ ᱞᱮᱱᱟ, ᱚᱱᱟ ᱚᱞᱨᱮᱰᱤ ᱜᱚᱵᱷᱢᱮᱱᱴ ᱴᱷᱮᱱ ᱪᱟᱞᱟᱣ ᱟᱠᱟᱱᱟ᱾ ᱟᱨ ᱵᱟᱱᱟᱨ ᱜᱮ ᱦᱩᱭᱩᱜ ᱫᱚ ᱫᱚᱨᱠᱟᱨ ᱜᱮ, ᱢᱮᱱᱠᱷᱟᱱ ᱚᱱᱟ ᱱᱟᱜ, ᱚᱱᱟ ᱢᱟᱲᱟᱝ ᱦᱩᱭᱩᱜ ᱢᱟ, ᱤᱱᱟᱹ ᱯᱚᱨᱮ ᱫᱤᱛᱤᱭᱚ ᱨᱟᱡᱽᱵᱷᱟᱥᱟ ᱦᱩᱭᱩᱜ ᱢᱟ᱾ ᱟᱫᱚ ᱱᱚᱰᱮ ᱠᱷᱚᱱᱟᱜ ᱱᱟᱜ ᱵᱟᱲᱟᱭ ᱠᱟᱱᱟ ᱡᱟᱦᱟᱸᱭ ᱜᱟᱹᱠᱷᱩᱲ ᱜᱚᱢᱠᱮ ᱠᱚ ᱱᱟᱜ ᱠᱚ ᱧᱟᱢ ᱞᱮᱫ ᱠᱚᱣᱟ ᱢᱟᱹᱱ ᱢᱟᱹᱪᱤ ᱨᱮ ᱯᱷᱟᱭᱱᱟᱞ ᱡᱟᱡᱽᱢᱮᱱᱴ ᱞᱮᱠᱟᱛᱮ᱾ ᱟᱫᱚ ᱵᱟᱱᱟᱨ ᱜᱮ ᱦᱩᱭᱩᱜ ᱢᱟ, ᱢᱮᱱᱠᱷᱟᱱ ᱞᱤᱝᱜᱩᱭᱤᱥᱴᱤᱠ ᱢᱟᱭᱱᱚᱨᱤᱴᱤ ᱜᱮ ᱞᱟᱦᱟᱛᱮ ᱦᱩᱭᱩᱜ ᱢᱟ, ᱚᱱᱟ ᱜᱮ ᱱᱟᱜ ᱠᱚ ᱞᱟᱹᱭ ᱦᱚᱪᱚᱭᱮᱫᱼᱟ᱾ ᱟᱫᱚ ᱱᱚᱜᱼᱚ ᱱᱚᱝᱠᱟ ᱱᱟᱜ ᱢᱚᱱᱚᱛ ᱫᱚ ᱦᱮᱡ ᱮᱱᱟ ᱡᱮ ᱱᱤᱛᱚᱜ ᱯᱷᱟᱭᱱᱟᱞ ᱨᱟᱣᱩᱱᱰ ᱨᱮᱫᱚ ᱱᱚᱣᱟ ᱵᱚ ᱥᱮᱴᱮᱨ ᱟᱠᱟᱱᱟ ᱡᱮ ᱯᱷᱟᱥᱴ ᱞᱤᱝᱜᱩᱭᱤᱥᱴᱤᱠ ᱢᱟᱭᱱᱚᱨᱤᱴᱤ ᱦᱩᱭᱩᱜᱼᱟ, ᱤᱱᱟᱹ ᱯᱚᱨᱮ ᱫᱤᱛᱤᱭᱚ ᱨᱟᱡᱽᱵᱷᱟᱥᱟ ᱦᱩᱭᱩᱜᱼᱟ᱾ ᱟᱫᱚ ᱱᱚᱰᱮ ᱱᱟᱜ ᱥᱯᱮᱥᱟᱞ ᱜᱮᱥᱴ ᱞᱮᱠᱟᱛᱮ ᱵᱚᱱ ᱧᱟᱢ ᱟᱠᱟᱫ ᱠᱤᱱᱟ ᱜᱚᱢᱠᱮ ᱪᱩᱱᱮᱱ ᱨᱚᱜᱷᱩ ᱢᱩᱨᱢᱩ ᱜᱚᱢᱠᱮ ᱛᱟᱹᱠᱤᱱ, ᱡᱟᱦᱟᱸ ᱫᱚ ᱜᱩᱨᱩ ᱜᱚᱢᱠᱮ ᱜᱚᱲᱚᱢ ᱠᱚᱲᱟ᱾ ᱟᱫᱚ ᱟᱹᱰᱤ ᱠᱷᱟᱴᱚ ᱢᱟᱪᱷᱟᱛᱮ ᱟᱹᱵᱤᱱ ᱦᱚᱸᱵᱤᱱ ᱞᱟᱹᱭ ᱧᱚᱜᱟ᱾ ᱟᱫᱚ ᱱᱤᱭᱟᱹ ᱯᱚᱨᱮ ᱱᱟᱜ ᱡᱟᱦᱟᱸ ᱠᱚᱢᱤᱴᱤ ᱵᱮᱱᱟᱣ ᱵᱚ ᱢᱮᱱᱮᱜᱼᱟ, ᱚᱱᱟ ᱛᱮᱦᱮᱧ ᱜᱮᱵᱚ ᱵᱮᱱᱟᱣᱟ᱾ ᱡᱟᱥᱴ 5 ᱢᱤᱱᱤᱴ ᱵᱷᱤᱛᱨᱤ ᱨᱮ ᱪᱟᱵᱟᱭᱟ᱾ ᱩᱲᱤᱥᱥᱟ ᱯᱚᱱᱚᱛ ᱥᱟᱱᱛᱟᱲ PG students association ᱯᱟᱦᱴᱟ ᱥᱮᱫ ᱠᱷᱚᱱᱟᱜ ᱡᱟᱦᱟᱸ ᱠᱩᱠᱢᱩ ᱵᱚᱱ ᱫᱚᱦᱚ ᱟᱠᱟᱫ, ᱱᱚᱣᱟ ᱥᱴᱮᱴ ᱨᱮ ᱥᱮᱠᱮᱱᱰ ᱞᱮᱝᱜᱩᱭᱮᱡᱽ ᱟᱨ ᱵᱟᱝ ᱢᱟᱭᱱᱚᱨᱤᱴᱤ ᱞᱮᱝᱜᱩᱭᱮᱡᱽ ᱥᱴᱮᱴᱟᱥ ᱤᱫᱤ ᱠᱟᱛᱮ ᱡᱟᱦᱟᱸ ᱜᱟᱞᱚᱪ ᱟᱠᱷᱲᱟ ᱥᱤᱸᱜᱟᱹᱲ ᱠᱷᱚᱱ, ᱥᱚᱨᱤ, ᱵᱟᱹᱥᱭᱟᱹᱢ ᱠᱷᱚᱱ ᱥᱤᱸᱜᱟᱹᱲ ᱦᱟᱹᱵᱤᱡ ᱱᱤᱛᱚᱜ ᱵᱚᱱ ᱠᱚᱱᱠᱞᱩᱡᱚᱱ ᱨᱩᱯ ᱨᱮᱵᱚᱱ ᱦᱮᱡ ᱮᱱᱟ᱾ ᱵᱟᱲᱟᱭ ᱜᱮ ᱫᱚᱨᱠᱟᱨ᱾ ᱤᱠᱷᱟᱹᱱ ᱡᱟᱦᱟᱸ ᱛᱤᱱᱟᱹᱜ ᱱᱚᱰᱮ ᱢᱮᱱᱟᱜ ᱠᱚᱣᱟ ᱵᱚᱱ, ᱡᱚᱛᱚ ᱜᱮ ᱱᱟᱦᱟᱜ ᱜᱟᱹᱠᱷᱩᱲ ᱜᱚᱢᱠᱮ ᱠᱟᱱᱟ ᱵᱚᱱ᱾ ᱟᱨ ᱢᱩᱪᱟᱹᱫ ᱨᱮ ᱞᱟᱥᱴ ᱠᱚᱱᱠᱞᱩᱡᱚᱱ ᱨᱮ ᱡᱟᱦᱟᱸ ᱢᱚᱸᱪ ᱢᱟᱹᱪᱤ ᱨᱮ ᱫᱩᱲᱩᱵ ᱟᱠᱟᱫ ᱢᱮᱱᱞᱤ ᱜᱩᱨᱩ ᱜᱚᱢᱠᱮ ᱨᱮᱱ ᱥᱟᱱᱟᱢ ᱯᱟᱴ ᱪᱮᱞᱟ ᱞᱮᱠᱟᱱ ᱠᱚ ᱠᱟᱱ ᱜᱮᱭᱟ ᱵᱚ᱾ ᱱᱚᱛᱮ ᱨᱮ ᱠᱚᱱᱵᱷᱮᱱᱟᱨ ᱥᱟᱱᱛᱟᱲ ᱥᱟᱦᱤᱛᱭᱚ ᱮᱠᱟᱰᱮᱢᱤ ᱨᱤᱱ ᱫᱚᱢᱚᱭᱚᱱᱛᱤ ᱫᱟᱹᱭ ᱛᱟᱹᱠᱤᱱ, ᱪᱳᱭᱛᱚᱱ ᱠᱟᱠᱟ ᱛᱟᱹᱠᱤᱱ, ᱟᱨ ᱟᱵᱚ ᱥᱟᱶ ᱨᱮᱜᱮ ᱢᱮᱱᱟᱜ ᱠᱤᱱ ᱫᱟᱫᱟ ᱢᱚᱫᱚᱱ ᱢᱳᱦᱚᱱ, ᱟᱨᱦᱚᱸ ᱮᱰᱢᱤᱱᱤᱥᱴᱨᱮᱥᱚᱱ ᱪᱮᱛᱟᱱ ᱨᱮ ᱫᱟᱫᱟ ᱛᱟᱹᱠᱤᱱ ᱡᱟᱦᱟᱸᱭ ᱮᱰᱤᱮᱢ ᱱᱟᱨᱟᱭᱚᱱ ᱜᱚᱢᱠᱮ ᱛᱟᱹᱠᱤᱱ, ᱪᱚᱱᱫᱨᱚ ᱢᱳᱦᱚᱱ ᱜᱚᱲᱚᱢ ᱦᱟᱲᱟᱢ, ᱚᱱᱟ ᱥᱟᱶᱛᱮ ᱢᱟᱢᱚ ᱯᱩᱨᱱᱚ ᱪᱚᱱᱫᱨᱚ, ᱟᱨᱦᱚᱸ ᱟᱭᱢᱟ ᱦᱟᱲᱟᱢ ᱯᱟᱴ ᱪᱮᱞᱟ ᱨᱮᱱ ᱦᱚᱯᱚᱱ ᱠᱚ ᱢᱮᱱᱟᱜ ᱟᱠᱟᱫ ᱠᱚᱜᱮᱭᱟ ᱱᱚᱰᱮ ᱵᱳᱰᱱᱟ ᱨᱮ᱾ ᱟᱠᱟᱫ ᱟᱹᱰᱤᱜᱟᱱ ᱢᱮᱱᱟᱜ ᱟᱠᱟᱫ ᱵᱚᱱ ᱜᱮᱭᱟ, ᱡᱟ ᱥᱮᱫᱟᱭ ᱠᱷᱚᱱ ᱱᱚᱣᱟ ᱠᱷᱚᱸᱫᱽᱨᱚᱸᱫᱽ ᱨᱮ ᱵᱟᱵᱟ ᱠᱚ ᱪᱮ ᱜᱚᱲᱚᱢ ᱦᱟᱲᱟᱢ ᱠᱚ ᱥᱮ ᱱᱤᱛᱚᱜ ᱟᱵᱚ ᱵᱷᱤᱛᱨᱤ ᱨᱮ ᱡᱟᱦᱟᱸ ᱥᱟᱨᱜᱟᱜ ᱠᱟᱱ ᱥᱤᱰᱩᱞ ᱞᱮᱝᱜᱩᱭᱮᱡᱽ ᱦᱩᱭ ᱠᱟᱛᱮ ᱨᱮᱦᱚᱸ ᱛᱮᱦᱮᱧ ᱱᱚᱣᱟ ᱮᱴᱠᱮᱴᱚᱬᱮ ᱱᱤᱛᱚᱜ ᱵᱷᱳᱨ ᱟᱵᱚ ᱪᱮᱛᱟᱱ ᱨᱮ ᱜᱩᱨᱞᱟᱹᱜ ᱠᱟᱱ ᱜᱮᱭᱟ᱾ ᱮᱴᱟᱜᱟᱜ ᱡᱟᱦᱟᱸ ᱥᱤᱰᱩᱞ ᱠᱚ ᱦᱩᱭᱮᱱᱟ, ᱯᱟᱞᱮᱱ ᱵᱚᱰᱚ ᱟᱨ ᱵᱟᱝ ᱢᱮᱛᱷᱤᱞᱤ ᱟᱨ ᱟᱵᱚᱣᱟᱜ ᱥᱟᱱᱛᱟᱲ, ᱰᱳᱜᱽᱨᱤ, ᱟᱵᱚ ᱜᱮᱵᱚᱱ ᱠᱮᱪᱮᱫ ᱮᱫᱟ, ᱟᱠᱚᱣᱟᱜ ᱫᱚ ᱯᱟᱞᱮ ᱫᱚ ᱱᱤᱛᱚᱜ ᱵᱟᱹᱭ ᱵᱟᱹᱭᱛᱮ ᱞᱟᱦᱟ ᱤᱫᱤᱭᱮᱱᱟ᱾ ᱟᱨ ᱟᱵᱚ ᱛᱮᱦᱮᱧ ᱮᱛᱚ ᱵᱚᱱ ᱠᱚᱥᱴᱚᱜ ᱠᱟᱱᱟ, ᱱᱩᱱᱟᱹᱜ ᱜᱟᱹᱠᱷᱩᱲᱟᱱ ᱜᱚᱢᱠᱮ ᱠᱚ ᱟᱵᱚ ᱥᱟᱡᱮᱥᱴ ᱠᱮᱫ ᱵᱚᱱᱟ ᱠᱚ, ᱵᱟᱲᱟᱭ ᱦᱚᱪᱚ ᱠᱮᱫ ᱵᱚᱱᱟ ᱠᱚ᱾ ᱱᱤᱛᱚᱜ ᱱᱟᱦᱟᱜ ᱯᱤᱲᱦᱤ ᱨᱮᱱ PG holder ᱠᱤᱝᱵᱟ ᱯᱨᱚᱯᱷᱮᱥᱚᱨ ᱠᱚ ᱢᱮᱱᱟᱜ ᱟᱠᱟᱫ ᱵᱚᱱᱟ, ᱱᱤᱦᱟᱹᱛᱤ ᱱᱩᱠᱩ ᱯᱩᱨᱩᱫᱷᱩᱞ ᱜᱚᱢᱠᱮ ᱴᱷᱮᱱ ᱠᱷᱚᱱ ᱡᱟᱦᱟᱸ ᱠᱟᱛᱷᱟ ᱵᱚᱱ ᱟᱸᱡᱚᱢ ᱠᱮᱜᱼᱟ, ᱤᱧ ᱚᱲᱟᱜ ᱜᱷᱟᱨᱚᱸᱡᱽ ᱯᱟᱦᱴᱟ ᱥᱮᱫ ᱠᱷᱚᱱ ᱱᱚᱣᱟ ᱜᱤᱧ ᱟᱥᱟᱜ ᱠᱟᱱᱟ, ᱯᱟᱞᱮᱱ ᱱᱚᱣᱟ ᱜᱩᱨᱩ ᱜᱚᱢᱠᱮ ᱛᱷᱩᱢ ᱟᱵᱚᱱ ᱠᱟᱱ ᱜᱮᱭᱟ, ᱢᱤᱫᱴᱤᱡ ᱠᱟᱹᱢᱤ ᱡᱟᱦᱟᱸ ᱟᱵᱚ ᱵᱚᱱ ᱩᱭᱦᱟᱹᱨ ᱠᱟᱜᱼᱟ, ᱱᱚᱣᱟ ᱫᱚ ᱱᱤᱦᱟᱹᱛᱤ ᱥᱟᱠᱥᱮᱥᱚᱜ ᱜᱮᱭᱟ᱾ ᱟᱨ ᱱᱤᱭᱟᱹ ᱢᱮᱱ ᱠᱟᱛᱮ ᱤᱧᱟᱹᱜ ᱠᱟᱛᱷᱟ ᱱᱚᱰᱮ ᱜᱮ ᱛᱷᱩᱠᱩᱢ ᱠᱮᱜᱼᱟ᱾ ᱥᱟᱱᱟᱢ ᱠᱚᱜᱮ ᱤᱧᱟᱹᱜ ᱫᱤᱱ ᱨᱮᱱᱟᱜ ᱵᱤᱪᱟᱹᱨ ᱟᱠᱷᱲᱟ ᱢᱩᱪᱟᱹᱫ ᱠᱟᱛᱮ ᱡᱚᱦᱟᱨ᱾ ᱟᱭᱢᱟ ᱥᱟᱨᱦᱟᱣ ᱜᱚᱢᱠᱮ᱾ ᱛᱮᱦᱮᱧᱟᱜ ᱱᱚᱣᱟ ᱢᱩᱪᱟᱹᱫ ᱟᱠᱷᱲᱟ ᱨᱮᱵᱚ ᱧᱟᱢ ᱞᱮᱱ ᱠᱤᱱ ᱥᱯᱮᱥᱟᱞ ᱜᱮᱥᱴ ᱞᱮᱠᱟᱛᱮ᱾ ᱟᱫᱚ ᱱᱤᱛᱚᱜ ᱫᱚ ᱦᱟᱸᱜ ᱠᱚᱱᱠᱞᱩᱡᱚᱱ ᱫᱚ ᱱᱚᱣᱟ ᱜᱮ ᱡᱮ ᱱᱟᱣᱟ ᱛᱮ ᱢᱤᱫᱴᱤᱡ ᱠᱚᱢᱤᱴᱤ ᱵᱚᱱ ᱵᱮᱱᱟᱣᱟ, ᱡᱚᱛᱚ ᱜᱟᱶᱛᱟ ᱠᱷᱚᱱ ᱡᱟᱦᱟᱸᱭ ᱠᱚᱣᱟᱜ ᱵᱷᱟᱥᱟ ᱪᱮᱛᱟᱱ ᱨᱮ ᱚᱱᱠᱟ ᱵᱟᱲᱟᱭ ᱢᱮᱱᱟᱜ ᱟᱠᱟᱫᱼᱟ᱾ ᱟᱨ ᱞᱟᱦᱟᱛᱮ ᱡᱟᱦᱟᱸ ᱜᱟᱶᱛᱟ ᱛᱟᱦᱮᱸ ᱠᱟᱱ, ᱮᱠᱥᱯᱟᱨᱴ ᱠᱚᱢᱤᱴᱤ, ᱡᱟᱦᱟᱸ ᱞᱤᱝᱜᱩᱭᱤᱥᱴᱤᱠ ᱢᱟᱭᱱᱚᱨᱤᱴᱤ ᱪᱮᱛᱟᱱ ᱨᱮᱠᱚ ᱠᱟᱹᱢᱤ ᱞᱮᱫᱼᱟ, ᱩᱱᱠᱩ ᱟᱨ ᱱᱤᱛᱚᱜ ᱱᱟᱜ ᱡᱟᱦᱟᱸ ᱵᱚ ᱜᱟᱶᱛᱟ ᱫᱚ 10 ᱡᱚᱱ ᱥᱮ 15 ᱡᱚᱱ ᱢᱮᱢᱵᱚᱨ ᱵᱚ ᱛᱟᱦᱮᱱᱟ, ᱩᱱᱠᱩ ᱢᱮᱥᱟ ᱠᱟᱛᱮ ᱱᱮᱠᱥᱴ ᱯᱞᱟᱱᱤᱝ ᱫᱚ ᱱᱟᱦᱟᱜ ᱟᱞᱮᱭᱟᱜ ᱞᱮᱠᱟᱛᱮ ᱱᱟᱜ ᱤᱧ ᱞᱟᱹᱭᱮᱫᱼᱟ, ᱱᱚᱝᱠᱟ ᱛᱟᱦᱮᱸ ᱠᱟᱱᱟ ᱡᱮ ᱱᱤᱛᱚᱜ ᱱᱟᱜ ᱡᱟᱦᱟᱸ ᱠᱚᱢᱤᱴᱤ ᱵᱚ ᱵᱮᱱᱟᱣᱟ, ᱩᱱᱠᱩ ᱠᱚᱢᱤᱴᱤ ᱟᱵᱚᱨᱮᱱ ᱡᱟᱦᱟᱸ ᱨᱮ ᱦᱟᱸᱜ ᱮᱢᱯᱤ ᱮᱢᱮᱞᱮ ᱠᱚ ᱢᱮᱱᱟᱜ ᱠᱚᱣᱟ, ᱥᱚᱯᱚᱠᱠᱷᱚ ᱵᱤᱯᱚᱠᱠᱷᱚ ᱟᱨ ᱵᱟᱝ ᱮᱠᱥ ᱠᱚᱦᱚᱸ, ᱩᱱᱠᱩ ᱥᱟᱶ ᱢᱤᱫ ᱫᱤᱱ ᱠᱚ ᱫᱩᱲᱩᱵᱼᱟ ᱡᱮ ᱟᱞᱮ ᱡᱚᱛᱚ ᱚᱨᱜᱟᱱᱟᱭᱡᱮᱥᱚᱱ ᱡᱮ ᱱᱚᱣᱟ ᱜᱮᱞᱮ ᱠᱟᱛᱷᱟ ᱜᱚᱴᱟ ᱠᱮᱜᱼᱟ ᱡᱮ ᱟᱞᱮ ᱫᱚ ᱵᱟᱱᱟᱨ ᱜᱮ ᱫᱚᱨᱠᱟᱨ, ᱢᱮᱱᱠᱷᱟᱱ ᱡᱮᱦᱮᱛᱩ ᱞᱤᱝᱜᱩᱭᱤᱥᱴᱤᱠ ᱢᱟᱭᱱᱚᱨᱤᱴᱤ ᱨᱮᱱᱟᱜ ᱠᱟᱹᱢᱤ ᱚᱞᱨᱮᱰᱤ ᱟᱹᱰᱤᱜᱟᱱ ᱪᱟᱞᱟᱣ ᱟᱠᱟᱱᱟ, ᱛᱚ ᱚᱱᱟᱜᱮ ᱟᱞᱮ ᱥᱚᱨᱠᱟᱨ ᱴᱷᱮᱱ ᱠᱷᱚᱱ ᱞᱚᱜᱚᱱ ᱚᱱᱟ ᱯᱨᱚᱜᱨᱮᱥᱚᱜ ᱢᱟ᱾ ᱟᱠᱚ ᱥᱟᱶ ᱟᱵᱚᱨᱮᱱᱟᱜ ᱡᱟᱦᱟᱸ ᱢᱮᱱᱟᱜ ᱠᱚᱣᱟ ᱮᱢᱯᱤ ᱮᱢᱮᱞᱮ ᱠᱚ, ᱩᱱᱠᱩ ᱥᱟᱶ ᱫᱩᱯᱲᱩᱵ ᱯᱚᱨᱮ ᱚᱱᱟ ᱜᱟᱞᱚᱪ ᱨᱮᱜᱮ ᱱᱚᱣᱟ ᱦᱚᱸ ᱠᱚ ᱞᱟᱹᱭ ᱛᱚᱨᱟ ᱟᱠᱚᱣᱟ ᱡᱮ ᱡᱩᱫᱤ ᱟᱯᱮ ᱵᱟᱯᱮ ᱜᱚᱲᱚ ᱟᱞᱮᱭᱟ, ᱡᱟᱦᱟᱸ ᱞᱮᱠᱟᱱᱟᱜ ᱠᱚ ᱢᱮᱱᱮᱫ ᱛᱟᱦᱮᱸᱫ ᱨᱟᱡᱽᱟᱹᱨᱤ ᱨᱮᱱᱟᱜ ᱜᱚᱲᱚ ᱦᱚᱸ ᱫᱚᱨᱠᱟᱨ ᱠᱟᱱ ᱜᱮᱭᱟ᱾ ᱟᱫᱚ ᱚᱱᱟ ᱞᱮᱠᱟᱛᱮ ᱡᱩᱫᱤ ᱟᱵᱚ ᱨᱟᱡᱽᱟᱹᱨᱤ ᱠᱚᱣᱟᱜ ᱜᱚᱲᱚ ᱵᱚ ᱤᱫᱤᱭᱟ, ᱛᱚ ᱚᱱᱟ ᱫᱚ ᱤᱧᱟᱹᱜ ᱦᱤᱥᱟᱹᱵ ᱛᱮ ᱚᱱᱟᱜᱤᱧ ᱢᱮᱱᱟ, ᱩᱱᱠᱩ ᱟᱵᱚ ᱵᱚ ᱢᱮᱛᱟ ᱠᱚᱣᱟ ᱟᱨ ᱜᱚᱵᱷᱢᱮᱱᱴ ᱥᱟᱞᱟᱜ ᱦᱚᱸ ᱪᱮ ᱟᱠᱚᱨᱮᱱ ᱡᱟᱦᱟᱱᱟᱜ ᱚᱯᱷᱤᱥᱟᱨᱤ ᱡᱟᱦᱟᱱᱟᱜ ᱢᱮᱱᱟᱜ ᱠᱚᱣᱟ ᱞᱟᱝᱜᱩᱭᱮᱡᱽ ᱪᱮᱛᱟᱱ ᱨᱮ, ᱟᱨ ᱥᱚᱨᱠᱟᱨ ᱥᱟᱞᱟᱜ ᱦᱚᱸ, ᱩᱱᱠᱩ ᱥᱟᱞᱟᱜ ᱢᱤᱫᱴᱤᱡ ᱵᱷᱩᱵᱚᱱᱮᱥᱚᱨ ᱪᱮᱛᱟᱱ ᱨᱮᱠᱚ ᱥᱚᱨᱠᱟᱨ ᱞᱮᱵᱮᱞ ᱨᱮᱠᱚ ᱫᱩᱯᱲᱩᱵ ᱦᱚᱪᱚ ᱵᱚᱱᱟ, ᱜᱟᱯᱟᱞᱢᱟᱨᱟᱣ ᱟᱵᱚ᱾ ᱟᱨ ᱱᱤᱭᱟᱹ ᱡᱟᱦᱟᱸ ᱦᱤᱡᱩᱜ ᱠᱟᱱ ᱦᱟᱸᱜ 2027 ᱯᱚᱧᱪᱟᱭᱮᱛ ᱤᱞᱮᱠᱥᱚᱱ, ᱚᱱᱟ ᱢᱟᱲᱟᱝ ᱨᱮ ᱟᱨ ᱱᱚᱣᱟ ᱵᱚᱨᱥᱟ ᱠᱟᱞᱤᱱ ᱥᱮ ᱥᱤᱛᱚᱠᱟᱞᱤᱱ ᱚᱫᱷᱤᱵᱮᱥᱚᱱ ᱦᱟᱸᱜ ᱦᱤᱡᱩᱜ ᱠᱟᱱ ᱫᱚ, ᱚᱱᱟ ᱢᱟᱲᱟᱝ ᱨᱮᱜᱮ ᱯᱟᱠᱟᱯᱟᱠᱤ ᱤᱧᱟᱹᱜ ᱩᱭᱦᱟᱹᱨ ᱛᱮ 15-20 ᱫᱤᱱ ᱵᱷᱤᱛᱤᱨ ᱨᱮᱜᱮ ᱩᱱᱠᱩ ᱥᱟᱞᱟᱜ ᱢᱤᱫᱴᱤᱡ ᱜᱟᱯᱟᱞᱢᱟᱨᱟᱣ ᱨᱮᱱᱟᱜ ᱱᱚᱝᱠᱟ ᱵᱚ ᱩᱭᱦᱟᱹᱨ ᱵᱷᱟᱵᱽᱱᱟᱭᱟ᱾ ᱤᱱᱟᱹ ᱛᱟᱭᱚᱢ ᱡᱩᱫᱤ ᱩᱱᱠᱩ ᱵᱟᱠᱚ ᱜᱚᱲᱚ ᱟᱵᱚᱱᱟ ᱨᱟᱡᱽᱟᱹᱨᱤ ᱠᱚ, ᱮᱱᱠᱷᱟᱱ ᱫᱚ ᱟᱵᱚ ᱢᱟ ᱠᱟᱛᱷᱟ ᱠᱟᱛᱷᱟ ᱛᱮ ᱵᱚᱱ ᱡᱩᱢᱤᱫ ᱮᱱ ᱜᱮᱭᱟ ᱡᱮ ᱟᱵᱚ ᱫᱚ ᱱᱚᱣᱟ ᱜᱮ ᱫᱚᱨᱠᱟᱨ᱾ ᱟᱨ ᱫᱚᱨᱠᱟᱨ ᱫᱚ ᱱᱚᱣᱟ ᱠᱷᱟᱹᱛᱤᱨ ᱜᱮ ᱡᱮ ᱟᱵᱚᱣᱟᱜ ᱛᱮ ᱚᱞᱚᱜ ᱯᱟᱲᱦᱟᱜ ᱨᱮᱱᱟᱜ ᱡᱟᱦᱟᱸ ᱥᱩᱵᱤᱫᱷᱟ ᱵᱟᱵᱚ ᱧᱟᱢᱮᱫᱼᱟ, ᱮᱴᱟᱜ ᱠᱚ ᱡᱟᱦᱟᱸ ᱞᱮᱠᱟ ᱠᱚ ᱧᱟᱢᱮᱫᱼᱟ, ᱟᱵᱚ ᱥᱤᱰᱩᱞ ᱞᱮᱝᱜᱩᱭᱮᱡᱽ ᱠᱟᱛᱮ ᱨᱮᱦᱚᱸ ᱡᱟᱦᱟᱸ ᱦᱚᱠ ᱚᱫᱷᱤᱠᱟᱨ ᱚᱱᱟ ᱵᱟᱵᱚ ᱧᱟᱢᱮᱫᱼᱟ᱾ ᱚᱱᱟ ᱧᱟᱢ ᱵᱟᱠᱷᱨᱟ ᱜᱮ ᱡᱩᱫᱤ ᱵᱟᱠᱚ ᱜᱚᱲᱚ ᱟᱵᱚᱱᱟ, ᱮᱱᱠᱷᱟᱱ ᱟᱵᱚ ᱦᱚᱸ ᱩᱱᱠᱩ ᱵᱟᱵᱚ ᱜᱚᱲᱚ ᱟᱠᱚᱣᱟ᱾ ᱡᱟᱦᱟᱱᱟᱜ ᱥᱚᱨᱠᱟᱨ ᱦᱤᱥᱟᱹᱵ ᱛᱮ ᱱᱚᱝᱠᱟᱱᱟᱜ ᱟᱞᱮᱭᱟᱜ ᱩᱭᱦᱟᱹᱨ ᱵᱷᱟᱵᱽᱱᱟ ᱛᱟᱦᱮᱸ ᱠᱟᱱᱟ᱾ ᱟᱫᱚ ᱱᱤᱛᱚᱜ ᱫᱚ ᱵᱮᱥᱨᱟ ᱛᱟᱹᱠᱤᱱ ᱤᱧ ᱱᱮᱦᱚᱨ ᱠᱤᱱᱟ ᱡᱮ ᱚᱠᱚᱭ ᱠᱚᱵᱚ ᱫᱚᱦᱚ ᱠᱚᱣᱟ ᱡᱚᱛᱚ ᱜᱟᱶᱛᱟ ᱨᱮᱱ 10 ᱠᱤ 15 ᱡᱚᱱ᱾ ᱟᱫᱚ ᱡᱟᱦᱟᱸᱭ ᱠᱚ ᱮᱠᱥᱯᱟᱨᱴ ᱠᱚᱢᱤᱴᱤ ᱨᱮᱠᱚ ᱛᱟᱦᱮᱸ ᱠᱟᱱ ᱫᱚ, ᱩᱱᱠᱩ ᱫᱚ ᱦᱟᱸᱜ ᱵᱟᱝ ᱜᱮ, ᱪᱮᱫᱟᱜ ᱥᱮ ᱩᱱᱠᱩ ᱫᱚᱠᱚ ᱛᱟᱦᱮᱸ ᱠᱟᱱᱟ ᱚᱞᱨᱮᱰᱤ ᱛᱟᱞᱟ ᱨᱮᱫᱚ ᱵᱟᱝ ᱜᱮ, ᱩᱱᱠᱩ ᱟᱨ ᱱᱟᱣᱟᱱ ᱠᱚ ᱚᱱᱠᱟ ᱢᱮᱥᱟ ᱠᱟᱛᱮ ᱠᱚ ᱠᱟᱹᱢᱤᱭᱟ ᱢᱮᱱᱛᱮ ᱤᱧᱟᱹᱜ ᱟᱥᱟ ᱯᱟᱹᱛᱭᱟᱹᱣ᱾ ᱟᱫᱚ ᱩᱭᱦᱟᱹᱨ ᱧᱚᱜ ᱫᱟᱵᱚ ᱱᱤᱛᱚᱜ ᱡᱟᱦᱟᱸᱭ ᱠᱚ ᱢᱟᱲᱟᱝ ᱠᱷᱚᱱ ᱠᱚ ᱠᱟᱹᱢᱤ ᱵᱟᱲᱟ ᱟᱠᱟᱫᱼᱟ ᱟᱨ ᱵᱷᱟᱥᱟ ᱪᱮ ᱮᱰᱩᱠᱮᱥᱚᱱ ᱥᱟᱶ ᱨᱤᱞᱮᱴᱮᱰ ᱠᱟᱛᱮ ᱢᱮᱱᱟᱜ ᱟᱠᱟᱫ ᱠᱚᱣᱟ, ᱟᱨ ᱡᱚᱛᱚ ᱵᱮᱠᱜᱨᱟᱣᱩᱱᱰ ᱨᱮ ᱚᱱᱠᱟᱱ ᱠᱚ ᱟᱵᱚ ᱵᱚ ᱤᱫᱤ ᱠᱚᱣᱟ ᱢᱮᱱᱛᱮ ᱤᱧᱟᱹᱜ ᱩᱭᱦᱟᱹᱨ᱾ ᱟᱫᱚ ᱠᱟᱛᱷᱟ ᱱᱟᱜ ᱱᱚᱝᱠᱟ ᱜᱚᱫ ᱮᱱᱟ ᱡᱮ ᱡᱟᱦᱟᱱᱟᱜ ᱮᱠᱥᱯᱟᱨᱴ ᱠᱚᱢᱤᱴᱤ ᱢᱮᱱᱟᱜ ᱠᱚᱣᱟ, ᱩᱱᱠᱩ ᱢᱟ ᱱᱟᱜ ᱠᱚ ᱛᱟᱦᱮᱱ ᱠᱟᱱ ᱜᱮᱭᱟ᱾ ᱟᱨ ᱢᱤᱫᱴᱤᱡ ᱱᱟᱜ ᱡᱟᱦᱟᱱᱟᱜ ᱱᱟᱣᱟ ᱛᱮ ᱵᱮᱱᱟᱣ ᱵᱚ ᱢᱮᱱᱮᱫᱼᱟ᱾ ᱟᱫᱚ ᱡᱮᱦᱮᱛᱩ ᱡᱚᱛᱚ ᱡᱟᱦᱟᱸ ᱛᱤᱱᱟᱹᱜ ᱜᱟᱶᱛᱟ ᱱᱟᱜ ᱵᱚ ᱧᱮᱞ ᱠᱮᱜᱼᱟ, ᱟᱫᱚ ᱚᱱᱟ ᱥᱟᱶᱛᱮ ᱞᱮᱝᱜᱩᱭᱮᱡᱽ ᱟᱨ ᱞᱮᱝᱜᱩᱭᱮᱡᱽ, ᱞᱤᱴᱟᱨᱮᱪᱟᱨ, ᱮᱰᱩᱠᱮᱥᱚᱱ, ᱱᱚᱣᱟ ᱪᱮᱛᱟᱱ ᱨᱮ ᱡᱟᱦᱟᱸᱭ ᱠᱚ ᱱᱟᱜ, ᱡᱟᱦᱟᱸ ᱜᱟᱶᱛᱟ ᱠᱚ ᱡᱩᱲᱟᱹᱣ ᱢᱮᱱᱟᱜ ᱠᱚᱣᱟ, ᱟᱨ ᱚᱱᱟ ᱜᱟᱶᱛᱟ ᱨᱮ ᱱᱟᱜ ᱚᱠᱚᱭ ᱱᱟᱜ ᱠᱟᱹᱴᱤᱡ ᱜᱟᱹᱠᱷᱩᱲ ᱫᱷᱟᱨᱟ ᱠᱚ ᱢᱮᱱᱟᱜ ᱠᱚᱣᱟ᱾ ᱟᱫᱚ ᱚᱱᱟ ᱦᱤᱥᱟᱹᱵ ᱛᱮ ᱟᱞᱮᱭᱟᱜ ᱦᱚᱸ ᱩᱱᱟᱹᱜ ᱱᱟᱜ ᱵᱟᱲᱟᱭ ᱵᱟᱹᱱᱩᱜ ᱟᱠᱟᱫᱼᱟ᱾ ᱦᱮᱸ ᱪᱮ, ᱡᱤᱱᱤᱥ ᱫᱚ ᱚᱱᱮ ᱚᱱᱟ, ᱟᱫᱚ ᱵᱮᱱᱟᱣ ᱫᱚ ᱵᱮᱱᱟᱜ ᱠᱟᱱᱟ ᱱᱟᱜ, ᱟᱨ ᱡᱟᱦᱟᱸ ᱛᱤᱱᱟᱹᱜ ᱱᱟᱜ ᱚᱨᱜᱟᱱᱟᱭᱡᱮᱥᱚᱱ ᱠᱚ ᱦᱮᱡ ᱟᱠᱟᱱᱟ, ᱪᱮᱥᱴᱟᱭᱮᱫᱼᱟ ᱵᱚ ᱡᱮ ᱡᱚᱛᱚ ᱜᱟᱶᱛᱟ ᱨᱮᱱ ᱜᱮ, ᱢᱟᱱᱮ ᱡᱟᱦᱟᱸᱭ ᱠᱚ ᱱᱟᱜ ᱱᱚᱣᱟ ᱥᱟᱞᱟᱜ ᱡᱩᱲᱟᱹᱣ ᱢᱮᱱᱟᱜ ᱠᱚᱣᱟ, ᱚᱱᱟ ᱤᱫᱤ ᱠᱟᱛᱮ ᱱᱟᱜ 10 ᱡᱚᱱ ᱠᱤ 15 ᱡᱚᱱ ᱢᱮᱢᱵᱟᱨ ᱤᱫᱤ ᱠᱟᱛᱮ ᱱᱟᱜ ᱵᱚ ᱵᱮᱱᱟᱣᱟ ᱱᱤᱭᱟᱹ ᱵᱟᱨ ᱯᱮ ᱫᱤᱱ ᱵᱷᱤᱛᱤᱨ ᱨᱮᱜᱮ᱾ ᱟᱨ ᱚᱱᱟ ᱱᱟᱜ ᱵᱚ ᱵᱟᱰᱟᱭ ᱦᱚᱪᱚ ᱯᱮᱭᱟᱞᱮ᱾ ᱟᱨ ᱚᱱᱟ ᱨᱮᱱᱟᱜ ᱫᱟᱭᱤᱛᱛᱚ ᱢᱟ ᱱᱟᱜ ᱟᱞᱮ ᱜᱮᱠᱚ ᱮᱢᱟᱫ ᱞᱮᱭᱟ᱾ ᱟᱫᱚ ᱡᱮᱦᱮᱛᱩ ᱱᱟᱜ ᱱᱚᱣᱟ ᱱᱟᱜ ᱟᱞᱮ ᱜᱮᱞᱮ ᱥᱟᱯᱲᱟᱣ ᱞᱮᱜᱼᱟ, ᱟᱫᱚ ᱚᱱᱟ ᱦᱤᱥᱟᱹᱵ ᱛᱮ ᱟᱞᱮ ᱜᱮ ᱱᱚᱣᱟ ᱨᱮᱱᱟᱜ ᱟᱺᱜᱤᱵᱷᱟᱨ ᱠᱚ ᱮᱢᱟᱫ ᱞᱮᱭᱟ᱾ ᱟᱫᱚ ᱵᱟᱨ ᱯᱮ ᱫᱤᱱ ᱵᱷᱤᱛᱤᱨ ᱨᱮ ᱧᱮᱞᱮᱜᱼᱟ 10 ᱡᱚᱱ ᱪᱮ 15 ᱡᱚᱱ, ᱚᱱᱟ ᱦᱤᱥᱟᱹᱵ ᱱᱟᱜ ᱡᱚᱛᱚ ᱰᱤᱥᱴᱨᱤᱠᱴ ᱨᱮ ᱡᱟᱦᱟᱸ ᱜᱮ ᱱᱟᱜ, ᱡᱟᱦᱟᱸ ᱠᱤ ᱵᱟᱦᱨᱮ ᱠᱚᱨᱮ ᱡᱟᱦᱟᱸᱭ ᱠᱚᱠᱚ ᱪᱟᱹᱠᱨᱤ ᱠᱟᱱᱟ ᱟᱨ ᱵᱟᱝ ᱡᱟᱦᱟᱸ ᱠᱚᱨᱮ ᱥᱟᱱᱛᱟᱲ ᱢᱮᱱᱟᱜ ᱟᱠᱟᱫ ᱠᱚ ᱵᱟᱹᱲᱛᱤ, ᱡᱩᱫᱤᱧ ᱢᱮᱱᱟ ᱢᱚᱭᱩᱨᱵᱷᱚᱸᱡᱽ, ᱵᱟᱞᱮᱥᱚᱨ, ᱠᱮᱣᱡᱷᱚᱨ, ᱱᱮᱜᱼᱮ ᱱᱤᱭᱟᱹ ᱨᱮᱜᱮ ᱱᱟᱜ ᱯᱟᱞᱮ ᱰᱷᱮᱨ ᱫᱷᱟᱨᱟ ᱫᱚ ᱢᱮᱱᱟᱜ ᱟᱠᱟᱫ ᱵᱚᱱᱟ, ᱱᱤᱭᱟᱹ ᱯᱮ ᱰᱤᱥᱴᱨᱤᱠᱴ ᱨᱮᱜᱮ, ᱮᱴᱟᱜ ᱠᱚᱫᱚ ᱠᱚᱢ ᱫᱷᱟᱨᱟ ᱜᱮ᱾ ᱟᱨ ᱮᱴᱟᱜ ᱠᱚᱨᱮ ᱱᱟᱜ ᱢᱮᱥᱟ ᱠᱟᱛᱮ ᱱᱟᱜ ᱡᱚᱛᱚ ᱯᱷᱤᱞᱰ ᱨᱮ ᱢᱮᱥᱟ ᱠᱟᱛᱮ ᱱᱟᱜ ᱵᱚ ᱵᱮᱱᱟᱣᱟ᱾ ᱟᱫᱚ ᱱᱚᱣᱟ ᱱᱚᱝᱠᱟ ᱱᱟᱜ ᱛᱮᱦᱮᱧᱟᱜ ᱜᱟᱯᱟᱞᱢᱟᱨᱟᱣ ᱫᱚ᱾ ᱟᱫᱚ ᱡᱟᱦᱳ, ᱚᱠᱛᱚ ᱯᱚᱞᱚᱢ ᱟᱠᱟᱱ ᱨᱮᱦᱚᱸ, ᱯᱟᱞᱮᱱ ᱜᱩᱨᱩ ᱜᱚᱢᱠᱮ ᱛᱤᱠᱤᱱ ᱴᱷᱮᱱ ᱱᱤᱱᱟᱹᱜ ᱤᱧ ᱜᱚᱰ ᱡᱚᱦᱟᱨᱚᱜᱼᱟ᱾ ᱛᱮᱦᱮᱧᱟᱜ ᱯᱨᱳᱜᱨᱟᱢ ᱡᱟᱦᱟᱸ ᱞᱮᱠᱟ ᱱᱚᱣᱟ ᱢᱤᱫ ᱫᱤᱱ, ᱢᱟᱱᱮ ᱢᱤᱫ ᱵᱚᱸᱜᱟ ᱨᱮᱱᱟᱜ ᱯᱞᱟᱱᱤᱝ ᱛᱮᱦᱮᱧ ᱜᱮᱞᱮ ᱵᱤᱞᱤᱭᱮᱱᱟ᱾ ᱟᱨ ᱚᱱᱟᱛᱮ ᱜᱩᱨᱩ ᱜᱚᱢᱠᱮ ᱛᱤᱠᱤᱱᱟᱜ ᱯᱟᱸᱡᱟ ᱯᱩᱨᱟᱹᱱ ᱨᱮ ᱞᱟᱥᱟᱲᱦᱮᱫ ᱜᱚᱰ ᱡᱚᱦᱟᱨ ᱤᱧ ᱪᱟᱞᱮᱜᱼᱟ᱾ ᱪᱮᱫᱟᱜ ᱥᱮ ᱱᱚᱣᱟ ᱢᱟᱲᱟᱝ ᱫᱚ ᱥᱚᱛᱚ ᱠᱟᱛᱷᱟ ᱢᱮᱱ ᱞᱮᱠᱷᱟᱱ ᱟᱞᱮ ᱚᱨᱜᱟᱱᱟᱭᱡᱮᱥᱚᱱ ᱦᱚᱸ ᱚᱱᱠᱟ ᱫᱚ ᱵᱟᱞᱮ ᱢᱤᱴᱤᱝ ᱵᱟᱲᱟ ᱟᱠᱟᱫ ᱛᱟᱦᱮᱸᱫ᱾ ᱢᱮᱱᱠᱷᱟᱱ ᱮᱠᱟᱛᱷᱚᱨᱮ ᱡᱮ ᱥᱴᱮᱴ ᱞᱮᱵᱮᱞ ᱨᱮᱱᱟᱜ ᱟᱞᱮ ᱢᱤᱴᱤᱝ ᱞᱮ ᱦᱚᱦᱚ ᱠᱮᱜᱼᱟ, ᱢᱟᱱᱮ ᱪᱮᱫ ᱞᱮᱠᱟ ᱞᱮ ᱫᱟᱲᱮᱭᱟᱜᱼᱟ ᱵᱟᱞᱮ ᱫᱟᱲᱮᱭᱟᱜᱼᱟ, ᱟᱫᱚ ᱡᱟᱦᱳᱠ ᱜᱩᱨᱩ ᱜᱚᱢᱠᱮ ᱛᱟᱹᱠᱤᱱᱟᱜ ᱟᱥᱤᱨᱵᱟᱫᱽ ᱛᱮ ᱦᱟᱱᱛᱮ ᱱᱟᱛᱮ ᱠᱷᱚᱱ ᱡᱟᱦᱟᱸ ᱜᱮ ᱱᱚᱣᱟ ᱱᱟᱦᱟᱜ ᱦᱩᱭᱮᱱᱟ᱾ ᱟᱨ ᱟᱹᱰᱤᱜᱟᱱ ᱜᱚᱢᱠᱮ ᱠᱚᱣᱟᱜ ᱱᱚᱣᱟ ᱨᱮ ᱫᱤᱥ ᱦᱩᱫᱤᱥ ᱦᱚᱸ ᱛᱟᱦᱮᱸ ᱠᱟᱱᱟ ᱟᱨ ᱜᱚᱲᱚ ᱥᱚᱯᱚᱦᱚᱫ ᱦᱚᱸ ᱛᱟᱦᱮᱸ ᱠᱟᱱᱟ᱾ ᱟᱨ ᱟᱫᱚ ᱱᱚᱜᱼᱚ ᱱᱚᱝᱠᱟᱱᱟᱜ ᱡᱚᱛᱚ ᱦᱚᱲ ᱟᱨ ᱡᱟᱦᱟᱸ ᱠᱚᱯᱮ ᱥᱮᱴᱮᱨ ᱟᱠᱟᱱᱟ, ᱟᱹᱰᱤ ᱟᱹᱰᱤ ᱥᱟᱨᱦᱟᱣ ᱵᱚᱱᱟ᱾ ᱟᱨ ᱡᱟᱦᱟᱸ ᱢᱤᱫᱴᱤᱡ ᱤᱧ ᱵᱷᱟᱹᱵᱤᱛᱚᱜ ᱠᱟᱱ ᱛᱟᱦᱮᱸᱫ ᱤᱧ ᱱᱤᱡᱮᱛᱮ, ᱡᱮ ᱵᱷᱮᱜᱟᱨ ᱵᱷᱮᱜᱟᱨ ᱪᱤᱱᱛᱟ ᱫᱷᱟᱨᱟ ᱨᱮᱱ ᱚᱨᱜᱟᱱᱟᱭᱡᱮᱥᱚᱱ ᱢᱤᱫ ᱴᱷᱮᱱ ᱞᱮ ᱫᱩᱲᱩᱵᱮᱫ ᱠᱚᱣᱟ, ᱯᱟᱪᱷᱮ ᱱᱮᱭᱟᱣ ᱛᱟᱯᱟᱢ ᱪᱮᱫ ᱚᱱᱠᱟ ᱦᱩᱭᱩᱜᱼᱟ ᱠᱤ? ᱱᱚᱣᱟ ᱢᱤᱫᱴᱤᱡ ᱤᱧᱟᱹᱜ ᱟᱹᱰᱤ ᱢᱟᱨᱟᱝ ᱵᱚᱛᱚᱨ ᱛᱟᱦᱮᱸ ᱠᱟᱱ ᱛᱟᱦᱮᱸᱫ᱾ ᱟᱫᱚ ᱡᱟᱦᱳᱠ, ᱟᱹᱰᱤ ᱥᱟᱱᱛᱤ ᱥᱨᱩᱝᱠᱷᱚᱞᱟ ᱵᱷᱟᱵᱚᱛᱮ ᱜᱩᱨᱩ ᱜᱚᱢᱠᱮ ᱛᱟᱹᱠᱤᱱᱟᱜ ᱟᱥᱤᱨᱵᱟᱫᱽ ᱛᱮ ᱱᱚᱣᱟ ᱵᱚ ᱫᱩᱯᱲᱩᱵ ᱮᱱᱟ᱾ ᱟᱨ ᱱᱚᱣᱟ ᱞᱟᱦᱟ ᱦᱚᱸ ᱫᱩᱯᱲᱩᱵ ᱦᱩᱭ ᱟᱠᱟᱱ ᱜᱮᱭᱟ᱾ ᱟᱨ ᱟᱫᱚ ᱵᱚ ᱫᱩᱯᱲᱩᱵ ᱮᱱᱟ, ᱱᱚᱣᱟ ᱜᱮ ᱟᱹᱰᱤ ᱟᱹᱰᱤ ᱥᱟᱨᱦᱟᱣ᱾ ᱟᱨ ᱱᱤᱭᱟᱹ ᱱᱟᱦᱟᱜ ᱠᱚᱢᱤᱴᱤ ᱱᱟᱦᱟᱜ ᱡᱟᱦᱟᱸ 2-3 ᱫᱤᱱ ᱵᱷᱤᱛᱤᱨ ᱨᱮᱜᱮ ᱱᱟᱦᱟᱜ ᱵᱚ ᱵᱟᱲᱟᱭ ᱫᱟᱲᱮᱭᱟᱜᱼᱟ᱾ ᱟᱨ ᱱᱚᱣᱟ ᱱᱟᱦᱟᱜ ᱡᱟᱦᱟᱸ ᱯᱞᱟᱱᱤᱝ ᱤᱧ ᱞᱟᱹᱭ ᱠᱮᱜᱼᱟ, ᱠᱚᱢᱤᱴᱤ ᱵᱮᱱᱟᱣ ᱠᱟᱛᱮ ᱩᱱᱠᱩ ᱥᱟᱞᱟᱜ ᱧᱟᱯᱟᱢ, ᱱᱚᱣᱟ ᱫᱚ ᱱᱟᱦᱟᱜ ᱮᱦᱚᱵ ᱟᱠᱟᱱᱟ, ᱢᱟᱱᱮ ᱱᱤᱛᱚᱜ ᱫᱚ ᱟᱫᱚ ᱵᱟᱵᱚ ᱦᱟᱹᱯᱤᱫᱚᱜᱼᱟ, ᱠᱟᱹᱢᱤᱭᱟᱵᱚ᱾ ᱟᱫᱚ ᱥᱟᱨᱦᱟᱣ ᱪᱟᱞ ᱞᱮᱠᱟᱛᱮ ᱱᱚᱣᱟ ᱟᱠᱷᱲᱟ ᱨᱮ ᱥᱤᱨᱟᱢ ᱴᱩᱰᱩ ᱫᱟᱫᱟ ᱛᱟᱹᱠᱤᱱ ᱤᱧ ᱱᱮᱦᱚᱨ ᱠᱤᱱᱟ, ᱟᱹᱵᱤᱱ ᱦᱮᱡ ᱠᱟᱛᱮ ᱥᱟᱱᱟᱢ ᱠᱚᱜᱮ ᱥᱟᱨᱦᱟᱣ ᱤᱧ ᱪᱟᱞ ᱟᱠᱚᱣᱟ᱾ ᱟᱨ ᱚᱠᱛᱚ ᱦᱚᱸ ᱱᱟᱜ ᱯᱚᱞᱚᱢ ᱮᱱᱟ, ᱤᱧ ᱱᱟᱜ ᱥᱚᱢᱵᱚᱞᱯᱩᱨ ᱤᱧ ᱨᱩᱣᱟᱹᱲᱟ, ᱟᱨ ᱴᱷᱤᱠ ᱵᱚᱥ ᱢᱮᱱᱟᱜᱼᱟ᱾ ᱟᱫᱚ ᱡᱚᱛᱚ ᱦᱚᱲ ᱜᱮ ᱱᱟᱜ ᱚᱱᱠᱟ ᱜᱮ, ᱟᱫᱚ ᱚᱱᱟ ᱠᱷᱟᱹᱛᱤᱨ ᱡᱟᱦᱳᱠ ᱥᱟᱱᱟᱢ ᱠᱚ ᱡᱚᱦᱟᱨ᱾ ᱥᱟᱹᱜᱩᱱ ᱥᱤᱸᱜᱟᱹᱲ ᱥᱟᱱᱟᱢ ᱯᱮᱲᱟ ᱠᱚ, ᱥᱟᱹᱜᱩᱱ ᱡᱚᱦᱟᱨ᱾ ᱥᱮᱛᱟᱜ ᱠᱷᱚᱱ ᱱᱤᱛᱚᱜ ᱟᱹᱭᱩᱵ ᱫᱷᱟᱹᱵᱤᱡ ᱛᱮᱦᱮᱧ ᱵᱚᱱ ᱥᱟᱯᱲᱟᱣ ᱞᱮᱜᱼᱟ ᱢᱤᱫ ᱢᱟᱦᱟᱨᱤ ᱥᱟᱱᱛᱟᱲᱤ, ᱢᱤᱫ ᱢᱟᱦᱟᱨᱤ ᱯᱚᱱᱚᱛᱤᱭᱟᱹ ᱠᱤᱱᱟ ᱥᱟᱱᱛᱟᱲᱤ ᱠᱤᱱᱟ ᱯᱟᱹᱨᱥᱤ ᱞᱟᱦᱟᱱᱛᱤ ᱫᱩᱯᱲᱩᱵ ᱥᱟᱯᱲᱟᱣ ᱞᱮᱜᱼᱟ ᱠᱚ ᱱᱚᱰᱮ All Odisha Santali PG Student Union ᱯᱟᱦᱴᱟ ᱥᱮᱫ ᱠᱷᱚᱱᱟᱜ᱾ ᱟᱵᱚᱣᱟᱜ ᱛᱟᱦᱮᱸ ᱞᱮᱱᱟ ᱛᱮᱦᱮᱧ ᱵᱟᱨᱭᱟ ᱞᱮᱠᱟᱛᱮ, ᱢᱤᱫ ᱨᱮᱫᱚ ᱛᱟᱦᱮᱸ ᱞᱮᱱᱟ ᱢᱟᱭᱱᱚᱨᱤᱴᱤ ᱥᱴᱮᱴᱟᱥ ᱟᱨ ᱢᱤᱫᱴᱟᱝ ᱫᱚ ᱥᱮᱠᱮᱱᱰ ᱞᱮᱝᱜᱩᱭᱮᱡᱽ ᱞᱮᱠᱟᱛᱮ᱾ ᱛᱮ ᱢᱚᱱᱚᱛ ᱟᱹᱰᱤ ᱜᱟᱱ ᱟᱵᱚ ᱥᱴᱮᱴ ᱨᱮᱱ ᱵᱟ ᱯᱚᱱᱚᱛ ᱨᱮᱱ ᱢᱚᱱᱚᱛ ᱵᱚᱱ ᱮᱢ ᱠᱮᱜᱼᱟ᱾ ᱚᱱᱟ ᱞᱟᱦᱟ ᱢᱩᱪᱟᱹᱫ ᱨᱮ ᱱᱟᱦᱟᱜ ᱵᱚᱱ ᱥᱚᱜ ᱥᱮᱴᱮᱡ ᱠᱮᱜᱼᱟ᱾ ᱱᱚᱣᱟ ᱟᱠᱷᱲᱟ ᱨᱮ ᱥᱟᱯᱲᱟᱣ ᱞᱮᱱ ᱥᱟᱱᱟᱢ ᱢᱟᱱᱚᱛᱟᱱ ᱢᱟᱱᱚᱛᱤᱭᱟᱹ ᱠᱚ ᱟᱨ ᱯᱩᱭᱞᱩ ᱨᱮ ᱜᱩᱨᱩ ᱜᱚᱢᱠᱮᱭᱟᱜ ᱯᱟᱧᱡᱟᱵ ᱨᱮ ᱜᱮ ᱞᱟᱥᱟᱲᱦᱮᱫ ᱜᱚᱰ ᱡᱚᱦᱟᱨ᱾ ᱛᱮᱦᱮᱧ ᱵᱚᱱ ᱥᱮᱴᱮᱨ ᱟᱠᱟᱱ ᱥᱟᱱᱟᱢ ᱯᱟᱹᱨᱥᱤ ᱫᱩᱞᱟᱹᱲᱤᱭᱟᱹ, ᱥᱟᱶᱦᱮᱫ ᱥᱟᱜᱟᱲᱤᱭᱟᱹ ᱠᱚ ᱟᱨ ᱥᱟᱱᱟᱢ ᱵᱚᱱ ᱥᱮᱴᱮᱨ ᱞᱮᱱ ᱤᱧ ᱯᱟᱦᱴᱟ ᱥᱮᱫ ᱠᱷᱚᱱᱟᱜ ᱟᱭᱢᱟ ᱥᱟᱨᱦᱟᱣ ᱟᱨ ᱥᱟᱹᱜᱩᱱ ᱡᱚᱦᱟᱨ᱾ ᱱᱤᱛᱚᱜ ᱢᱩᱪᱟᱹᱫ ᱥᱮᱥᱚᱱ ᱨᱮ ᱛᱟᱦᱮᱸ ᱞᱮᱱᱟ ᱠᱚ ᱢᱟᱱᱚᱛᱟᱱ ᱜᱚᱢᱠᱮ ᱠᱚ᱾ ᱥᱤᱫᱷᱟᱱᱛᱚ ᱞᱮᱠᱟᱛᱮ ᱵᱚᱱ ᱴᱷᱟᱹᱣᱠᱟᱹᱭᱮᱫ ᱛᱟᱦᱮᱸᱫ ᱢᱟᱭᱱᱚᱨᱤᱴᱤ ᱥᱮᱫ ᱜᱮ ᱡᱟᱹᱥᱛᱤ ᱦᱮᱡ ᱮᱱᱟ᱾ ᱚᱱᱟ ᱞᱮᱠᱟᱛᱮ ᱟᱵᱚ ᱱᱤᱛᱚᱜ ᱠᱟᱹᱢᱤ ᱵᱚᱱ ᱞᱟᱦᱟᱭᱟ᱾ ᱚᱱᱟ ᱫᱚᱥᱟᱨ ᱞᱮᱠᱟᱛᱮ ᱟᱨᱦᱚᱸ ᱟᱵᱚ ᱠᱟᱹᱢᱤ ᱵᱚᱱ ᱥᱟᱵᱟ, ᱥᱮᱠᱮᱱᱰ ᱞᱮᱝᱜᱩᱭᱮᱡᱽ ᱡᱟᱦᱟᱸ ᱵᱚᱱ ᱠᱷᱚᱡᱚᱜ ᱠᱟᱱᱟ᱾ ᱱᱤᱭᱟᱹ ᱯᱚᱨᱮ ᱥᱮᱴᱮᱨ ᱮᱱᱟ ᱟᱵᱚᱣᱟᱜ ᱜᱟᱶᱛᱟ ᱡᱟᱦᱟᱸ ᱜᱮ ᱢᱮᱱᱟᱜ ᱵᱚᱱ ᱳᱰᱤᱥᱟ ᱯᱚᱱᱚᱛ ᱨᱮ, ᱟᱵᱚ ᱟᱞᱮ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱱᱟᱜ ᱚᱱᱟ ᱴᱷᱟᱹᱣᱠᱟᱹ ᱠᱟᱛᱮ ᱡᱚᱛᱚ ᱜᱟᱶᱛᱟ ᱢᱮᱥᱟ ᱠᱟᱛᱮ ᱟᱵᱚ ᱠᱟᱹᱢᱤ ᱵᱚᱱ ᱞᱟᱦᱟᱭᱟ ᱢᱮᱱᱛᱮ, ᱟᱨ ᱛᱮᱦᱮᱧᱟᱜ ᱡᱟᱦᱟᱸ ᱯᱩᱨᱟᱹ ᱵᱟᱝ ᱴᱷᱟᱹᱣᱠᱟᱹ ᱟᱠᱟᱱᱟ, ᱟᱨᱦᱚᱸ ᱫᱩᱯᱲᱩᱵ ᱦᱩᱭᱩᱜᱼᱟ ᱱᱟᱦᱟᱜ᱾ ᱟᱨ ᱡᱟᱹᱥᱛᱤ ᱤᱧ ᱵᱟᱹᱧ ᱢᱮᱱᱮᱜᱼᱟ, ᱥᱟᱱᱟᱢ ᱥᱟᱱᱛᱟᱲᱤ ᱯᱟᱹᱨᱥᱤ ᱫᱩᱞᱟᱹᱲᱤᱭᱟᱹ ᱠᱚ ᱟᱨ ᱥᱟᱶᱦᱮᱫᱤᱭᱟᱹ ᱠᱚ ᱥᱟᱱᱟᱢ ᱵᱚᱱ ᱦᱮᱡ ᱟᱠᱟᱱ ᱡᱟᱦᱟᱸ ᱴᱚᱴᱷᱟ ᱦᱩᱫᱟᱹ ᱠᱷᱚᱱ ᱜᱮ ᱢᱟᱹᱡᱷᱤ ᱯᱟᱨᱜᱟᱱᱟ ᱠᱚ ᱥᱟᱱᱟᱢ ᱢᱮᱱ ᱞᱮᱠᱷᱟᱱ ᱟᱵᱚᱨᱮᱱ ᱜᱮ ᱟᱵᱚ ᱜᱮ, ᱟᱨ ᱥᱟᱱᱟᱢ ᱤᱧ ᱯᱟᱦᱴᱟ ᱥᱮᱫ ᱠᱷᱚᱱᱟᱜ ᱥᱟᱹᱜᱩᱱ ᱡᱚᱦᱟᱨᱤᱧ ᱪᱟᱞ ᱠᱮᱜᱼᱟ᱾ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱛᱷᱩᱠᱟᱹᱢᱟ ᱟᱨ ᱱᱟᱦᱟᱜ ᱵᱚᱱ ᱫᱩᱲᱩᱵᱼᱟ ᱱᱚᱝᱠᱟ ᱜᱮ᱾ ᱢᱟ ᱢᱟᱹᱦᱤᱛ ᱠᱚ ᱱᱟᱦᱟᱜ ᱞᱮ ᱡᱩᱜᱟᱹᱲᱟ, ᱟᱨᱦᱚᱸ ᱵᱚᱱ ᱫᱩᱲᱩᱵᱼᱟ ᱱᱚᱝᱠᱟ ᱜᱮ ᱟᱨ ᱟᱵᱚᱣᱟᱜ ᱠᱟᱹᱢᱤ ᱵᱚᱱ ᱞᱟᱦᱟᱭᱟ ᱟᱜᱟᱢ ᱥᱮᱫ᱾ ᱥᱟᱱᱟᱢ ᱠᱚ ᱢᱟ ᱤᱧ ᱯᱟᱦᱴᱟ ᱥᱮᱫ ᱠᱷᱚᱱᱟᱜ ᱥᱟᱹᱜᱩᱱ ᱡᱚᱦᱟᱨ᱾ ᱢᱩᱪᱟᱹᱫ ᱨᱮ ᱢᱤᱫ ᱩᱪᱷᱟᱹᱱ, ᱱᱚᱣᱟ ᱛᱮᱦᱮᱧᱟᱜ ᱟᱠᱷᱲᱟ ᱡᱟᱦᱟᱸ ᱠᱚ ᱫᱩᱲᱩᱵ ᱦᱚᱪᱚ ᱟᱠᱟᱫ ᱵᱚᱱᱟ, ᱚᱱᱟᱨᱮ ᱟᱹᱰᱤᱜᱟᱱ ᱜᱟᱶᱛᱟ ᱦᱟᱜ ᱜᱚᱲᱚ ᱥᱚᱯᱚᱦᱚᱫ ᱛᱟᱦᱮᱸ ᱠᱟᱱᱟ᱾ ᱟᱫᱚ ᱩᱱᱠᱩ ᱵᱟᱝ ᱥᱟᱨᱦᱟᱣ ᱠᱟᱛᱮ ᱦᱚᱸ ᱤᱧ ᱵᱮᱥ ᱵᱟᱹᱧ ᱵᱩᱡᱷᱟᱹᱣᱮᱫᱼᱟ᱾ ᱟᱫᱚ ᱯᱩᱭᱞᱩ ᱠᱟᱛᱮ ᱱᱟᱦᱟᱜ ᱛᱮᱦᱮᱧᱟᱜ ᱱᱚᱣᱟ ᱡᱟᱦᱟᱸ ᱵᱚ ᱫᱩᱲᱩᱵ ᱟᱠᱟᱱ ᱢᱮᱞᱟᱝᱠᱤ, ᱱᱚᱣᱟ ᱦᱚᱞ ᱨᱮᱫᱚ ᱱᱟᱦᱟᱜ ᱠᱤᱱ ᱫᱩᱲᱩᱵ ᱦᱚᱪᱚ ᱟᱠᱟᱫ ᱵᱤᱱᱟ, ᱫᱩᱲᱩᱵ ᱦᱚᱪᱚ ᱟᱠᱟᱫ ᱵᱚᱱᱟ ᱠᱤᱱ ᱢᱟᱱᱚᱛᱟᱱ ᱜᱩᱞᱟᱹᱨᱟᱢ ᱢᱩᱨᱢᱩ ᱥᱟᱨ ᱛᱟᱹᱠᱤᱱ᱾ ᱟᱫᱚ ᱩᱱᱠᱤᱱ ᱥᱟᱨ ᱛᱟᱹᱠᱤᱱ ᱤᱧ ᱱᱮᱦᱚᱨ ᱠᱤᱱᱟ, ᱟᱹᱵᱤᱱ ᱱᱚᱰᱮ ᱵᱤᱱ ᱦᱤᱡᱩᱜᱼᱟ ᱟᱨ ᱟᱹᱠᱤᱱ ᱦᱚᱸ ᱠᱟᱹᱴᱤᱡ ᱜᱚᱞᱟ ᱨᱮ ᱜᱟᱢᱪᱷᱟ ᱮᱢ ᱠᱟᱛᱮ ᱵᱚᱱ ᱥᱟᱨᱦᱟᱣ ᱠᱤᱱᱟ᱾ ᱜᱚᱢᱠᱮ, ᱱᱚᱛᱮ ᱩᱥᱟᱹᱨᱟ ᱫᱷᱟᱨᱟ ᱵᱤᱱ ᱦᱤᱡᱩᱜᱼᱟ, ᱟᱫᱚ ᱥᱚᱢᱚᱭ ᱠᱚ ᱱᱟᱦᱟᱜ᱾ ᱟᱫᱚ ᱱᱚᱣᱟ ᱢᱟᱹᱱ ᱫᱚ ᱟᱵᱚ ᱱᱚᱣᱟ ᱟᱠᱷᱲᱟ ᱨᱮ ᱵᱚᱱ ᱧᱟᱢ ᱟᱠᱟᱫ ᱠᱤᱱ ᱥᱯᱮᱥᱟᱞ ᱜᱮᱥᱴ ᱢᱟᱱᱚᱛᱟᱱ ᱪᱩᱱᱮᱱ ᱨᱚᱜᱷᱩ ᱢᱩᱨᱢᱩ ᱜᱚᱢᱠᱮ ᱛᱟᱹᱠᱤᱱᱟᱜ ᱛᱤ ᱛᱮ ᱟᱹᱠᱤᱱ ᱵᱚᱱ ᱱᱤᱭᱟᱹ ᱛᱟᱭᱚᱢ ᱱᱟᱦᱟᱜ ᱥᱟᱱᱟᱢ ᱠᱚ ᱛᱤ ᱛᱟᱭᱚᱢ ᱠᱟᱛᱮ ᱵᱚᱱ ᱥᱟᱨᱦᱟᱣ ᱠᱤᱱᱟ᱾ ᱱᱤᱭᱟᱹ ᱛᱟᱭᱚᱢ ᱱᱟᱦᱟᱜ ᱡᱟᱦᱟᱸ ᱟᱵᱚ ᱱᱟᱦᱟᱜ ᱛᱮᱦᱮᱧ ᱡᱚᱢ ᱧᱩ ᱨᱮᱱᱟᱜ ᱠᱚ ᱵᱮᱵᱚᱥᱛᱷᱟ ᱞᱮᱫᱼᱟ, ᱩᱱᱠᱩ ᱫᱚ ᱱᱟᱦᱟᱜ ᱠᱚ ᱦᱩᱭᱩᱜ ᱠᱟᱱᱟ All Odisha Santali Teachers Association᱾ ᱟᱫᱚ ᱚᱱᱟ ᱜᱟᱶᱛᱟ ᱯᱟᱦᱴᱟ ᱨᱮᱱ ᱡᱟᱦᱟᱸᱭ ᱜᱚᱢᱠᱮ ᱠᱚ ᱢᱮᱱᱟᱜ ᱯᱮᱭᱟ, ᱟᱨ ᱱᱩᱠᱤᱱᱟᱜ ᱧᱩᱛᱩᱢ ᱫᱚ ᱦᱩᱭᱩᱜ ᱠᱟᱱᱟ ᱥᱤᱵᱚ ᱥᱚᱝᱠᱚᱨ ᱢᱩᱨᱢᱩ, ᱟᱨ ᱱᱩᱠᱤᱱ ᱫᱚ ᱱᱟᱦᱟᱜ ᱚᱱᱟ ᱜᱟᱶᱛᱟ ᱨᱮᱱ ᱠᱮᱥᱤᱭᱚᱨ ᱠᱟᱱ ᱛᱟᱦᱮᱸᱱ ᱠᱤᱱ᱾ ᱟᱹᱰᱤ ᱡᱤᱨᱳ ᱟᱣᱟᱨ ᱨᱮ, ᱢᱟᱱᱮ ᱦᱚᱞᱟ ᱫᱷᱟᱹᱵᱤᱡ ᱦᱚᱸ ᱵᱚᱦᱩᱛ ᱴᱮᱱᱥᱚᱱ ᱨᱮ ᱠᱤᱱ ᱛᱟᱦᱮᱸ ᱠᱟᱱᱟ᱾ ᱟᱫᱚ ᱡᱟᱭᱦᱳᱠ, ᱜᱮᱞᱮ ᱵᱤᱞᱤᱭᱮᱱᱟ᱾ ᱟᱫᱚ ᱚᱱᱟᱛᱮ ᱱᱩᱠᱤᱱ ᱜᱚᱢᱠᱮ ᱛᱟᱹᱠᱤᱱ ᱦᱚᱸ ᱟᱵᱚ ᱟᱹᱠᱤᱞ ᱢᱟᱱ ᱯᱟᱹᱴᱷᱩᱣᱟᱹ ᱜᱟᱶᱛᱟ ᱯᱟᱦᱴᱟ ᱥᱮᱱ ᱵᱚᱱ ᱥᱟᱨᱦᱟᱣ ᱠᱤᱱᱟ᱾ ᱱᱚᱣᱟ ᱫᱚ ᱱᱟᱦᱟᱜ ᱟᱵᱚ ᱨᱮᱱ ᱱᱤᱛᱚᱜ ᱫᱚ ᱢᱟᱹᱱ ᱢᱟᱪᱮᱫ ᱠᱤᱱ ᱫᱩᱲᱩᱵ ᱟᱠᱟᱱ ᱯᱮᱲᱟ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱢᱮᱰᱟᱢ ᱛᱟᱹᱠᱤᱱᱟᱜ ᱛᱤ᱾ ᱟᱹᱰᱤ ᱟᱹᱰᱤ ᱥᱟᱨᱦᱟᱣ ᱜᱚᱢᱠᱮ᱾ ᱱᱤᱭᱟᱹ ᱛᱟᱭᱚᱢ ᱱᱟᱜ ᱡᱟᱦᱟᱸ ᱟᱵᱚ ᱵᱚ ᱚᱞᱮᱫ ᱛᱟᱦᱮᱸᱫ ᱱᱳᱴᱯᱮᱰ ᱟᱨ ᱯᱮᱱ ᱟᱨ ᱟᱹᱠᱤᱱᱟᱜ ᱫᱤᱥ ᱦᱩᱫᱤᱥ ᱟᱨ ᱢᱩᱪᱟᱹᱫ ᱫᱷᱟᱹᱵᱤᱡ ᱢᱟᱱᱮ ᱫᱤᱞ ᱫᱟᱲᱮ ᱠᱤᱱ ᱮᱢᱟᱫ ᱫᱤᱧ ᱛᱟᱦᱮᱸᱫ ᱡᱮ ᱱᱚᱣᱟ ᱠᱚᱨᱟᱣ ᱜᱮᱭᱟ ᱵᱚ, ᱤᱧ ᱢᱤᱱᱟᱹᱧ ᱜᱮᱭᱟ᱾ ᱟᱫᱚ ᱱᱚᱝᱠᱟ ᱫᱤᱞ ᱫᱟᱲᱮ ᱠᱤᱱ ᱪᱟᱞᱟᱫ ᱵᱚᱱ ᱛᱟᱦᱮᱸᱫ ᱢᱟᱱᱚᱛᱟᱱ ᱟᱨ ᱚᱥᱱᱤ ᱵᱷᱚᱧᱡᱚᱱ ᱢᱩᱨᱢᱩ ᱜᱚᱢᱠᱮ ᱛᱟᱹᱠᱤᱱ᱾ ᱟᱫᱚ ᱱᱩᱠᱤᱱ ᱦᱚᱸ ᱟᱵᱚ ᱜᱟᱶᱛᱟ ᱯᱟᱦᱴᱟ ᱥᱮᱱ ᱠᱷᱚᱱ ᱵᱚᱱ ᱥᱟᱨᱦᱟᱣ ᱠᱤᱱᱟ᱾ ᱥᱤᱯᱤ ᱥᱟᱨ ᱛᱟᱹᱠᱤᱱ ᱤᱧ ᱱᱮᱦᱚᱨ ᱠᱤᱱᱟ, ᱥᱟᱨ ᱟᱹᱵᱤᱱ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱱᱚᱣᱟ ᱥᱟᱶᱛᱮ ᱱᱚᱣᱟ ᱢᱤᱫ ᱵᱚᱸᱜᱟ ᱨᱮᱱᱟᱜ ᱡᱟᱦᱟᱸ ᱯᱞᱟᱱᱤᱝ, ᱟᱹᱰᱤᱜᱟᱱ ᱜᱚᱢᱠᱮ ᱠᱚ ᱥᱟᱞᱟᱜ ᱤᱧ ᱨᱚᱯᱚᱲ ᱞᱮᱱᱟ, ᱟᱹᱰᱤᱜᱟᱱ ᱡᱟᱭᱜᱟ ᱜᱚᱲᱚ ᱥᱚᱦᱚᱫ ᱵᱟᱠᱷᱨᱟ ᱦᱚᱸ ᱚᱱᱠᱟ ᱫᱟᱹᱲ ᱵᱟᱲᱟ ᱦᱩᱭ ᱞᱮᱱ ᱜᱮ ᱛᱟᱦᱮᱸᱫ᱾ ᱟᱫᱚ ᱚᱱᱟ ᱠᱚᱫᱚ ᱡᱟᱦᱟᱸ ᱟᱠᱟ ᱜᱮ, ᱡᱟᱭᱦᱳᱠ, ᱛᱮᱦᱮᱧᱟᱜ ᱯᱨᱳᱜᱨᱟᱢ ᱛᱟᱵᱚ ᱥᱟᱠᱥᱮᱥ ᱟᱠᱟᱱᱟ᱾ ᱟᱨ ᱡᱟᱦᱟᱸᱭ ᱱᱚᱰᱮ ᱟᱹᱠᱤᱱᱟᱜ ᱧᱩᱛᱩᱢ ᱡᱩᱫᱤ ᱵᱟᱹᱧ ᱪᱷᱟᱹᱴᱭᱟᱹᱨᱟ, ᱤᱧ ᱦᱚᱸ ᱵᱮᱥ ᱵᱟᱹᱧ ᱵᱩᱡᱷᱟᱹᱣᱟ᱾ ᱯᱷᱟᱥᱴ ᱯᱞᱟᱱᱤᱝ ᱛᱟᱞᱮ ᱛᱟᱦᱮᱸ ᱠᱟᱱᱟ ᱡᱮ TCS ᱪᱟᱞᱟᱣ ᱠᱟᱛᱮ ᱜᱚᱲᱚ ᱥᱚᱦᱚᱫ ᱠᱚ ᱟᱹᱜᱩᱭᱟ᱾ ᱟᱨ ᱛᱤᱨᱤᱝ ᱟᱥᱮᱠᱟ ᱨᱮᱱ ᱡᱟᱦᱟᱸ ᱵᱨᱟᱧᱪ ᱟᱥᱮᱠᱟ, ᱩᱱᱠᱩ ᱜᱚᱢᱠᱮ ᱠᱚ ᱥᱟᱞᱟᱜ ᱡᱳᱜᱟᱡᱳᱜᱽ ᱠᱟᱛᱮᱧ ᱪᱟᱞᱟᱣ ᱞᱮᱱ ᱛᱟᱦᱮᱸᱫ᱾ ᱟᱨ ᱢᱤᱫᱴᱤᱡ ᱜᱚᱢᱠᱮ ᱛᱟᱹᱠᱤᱱ ᱡᱟᱦᱟᱸᱭ ᱨᱟᱹᱢᱟᱹᱭ ᱢᱟᱹᱡᱷᱤ, ᱨᱟᱩᱨᱠᱮᱞᱟ ᱨᱮᱠᱤᱱ ᱪᱟᱹᱠᱨᱤ ᱛᱟᱦᱮᱸᱫ, ᱩᱱᱠᱤᱱᱟᱜ ᱚᱲᱟᱜ ᱨᱮ ᱢᱤᱫ ᱧᱤᱫᱟᱹᱧ ᱛᱟᱦᱮᱸ ᱠᱟᱱᱟ᱾ ᱟᱹᱠᱤᱱ ᱜᱮ ᱪᱚᱸᱫᱟ ᱵᱟᱥᱟᱝ ᱠᱟᱛᱮ ᱵᱟᱨ ᱵᱮᱲᱟ ᱡᱚᱢ ᱦᱚᱸᱠᱤᱱ ᱮᱢᱟᱫᱤᱧ ᱛᱟᱦᱮᱸᱫ᱾ ᱡᱚᱠᱷᱚᱱ ᱚᱸᱰᱮ ᱠᱷᱚᱱᱤᱧ ᱨᱩᱣᱟᱹᱲ ᱮᱱᱟ, ᱵᱟᱨᱥᱤᱧ ᱯᱚᱨᱮ ᱠᱷᱚᱵᱚᱨᱤᱧ ᱟᱸᱡᱚᱢ ᱠᱮᱫᱟ ᱡᱮ ᱵᱟᱝ, ᱟᱹᱠᱤᱱ ᱠᱤᱱ ᱯᱟᱨᱟᱞᱤᱥᱤᱥ ᱮᱱᱟ᱾ ᱚᱲᱟᱜ ᱨᱮᱜᱮ ᱮᱠᱞᱟ ᱠᱤᱱ ᱛᱟᱦᱮᱸ ᱠᱟᱱ ᱛᱟᱦᱮᱸᱫ᱾ ᱟᱫᱚ ᱟᱹᱰᱤ ᱫᱩᱠᱤᱧ ᱵᱩᱡᱷᱟᱹᱣᱮᱫᱼᱟ᱾ ᱡᱟᱭᱦᱳᱠ, ᱱᱚᱣᱟ ᱯᱞᱟᱱᱤᱝ ᱯᱟᱹᱪᱷᱞᱟᱹ ᱨᱮ ᱟᱹᱰᱤ ᱦᱚᱲ ᱜᱚᱢᱠᱮ ᱠᱚᱣᱟᱜ ᱜᱚᱲᱚ ᱥᱚᱦᱚᱫ ᱢᱮᱱᱟᱜᱼᱟ᱾ ᱟᱫᱚ ᱤᱧᱟᱹᱜ ᱢᱮᱱ ᱫᱚ ᱱᱚᱝᱠᱟ ᱜᱮ ᱡᱩᱫᱤ ᱟᱵᱚ ᱵᱩᱫᱷᱤ ᱫᱟᱲᱮᱛᱮ ᱦᱩᱭᱮᱱ, ᱟᱨ ᱵᱟᱝ ᱦᱚᱲᱢᱚ ᱫᱟᱲᱮᱛᱮ ᱦᱩᱭᱮᱱ, ᱟᱨ ᱵᱟᱝ ᱠᱟᱹᱣᱰᱤ ᱫᱟᱲᱮᱛᱮ ᱦᱩᱭᱮᱱ, ᱱᱚᱝᱠᱟ ᱜᱮ ᱡᱩᱫᱤ ᱜᱚᱲᱚ ᱜᱚᱯᱚᱲᱚ ᱠᱟᱛᱮ ᱡᱟᱹᱛᱤ ᱥᱟᱶᱛᱟ ᱞᱟᱹᱜᱤᱫ ᱵᱚ ᱠᱟᱹᱢᱤᱭᱟ, ᱛᱟᱦᱚᱞᱮ ᱟᱵᱚ ᱫᱚ ᱛᱟᱭᱚᱢ ᱨᱮᱫᱚ ᱵᱟᱵᱚ ᱛᱟᱦᱮᱱᱟ, ᱟᱹᱰᱤ ᱞᱟᱦᱟ ᱛᱮᱵᱚ ᱪᱟᱞᱟᱜᱼᱟ᱾ ᱟᱫᱚ ᱢᱩᱪᱟᱹᱫ ᱨᱮ ᱥᱟᱱᱟᱢ ᱠᱚᱴᱷᱮᱱ ᱡᱚᱦᱟᱨ ᱥᱟᱶᱛᱮ ᱤᱠᱟᱹᱧ ᱠᱷᱚᱡᱚᱜᱼᱟ, ᱡᱩᱫᱤ ᱡᱟᱦᱟᱱᱟᱜ ᱠᱚ ᱟᱞᱮ ᱯᱟᱦᱴᱟ ᱥᱮᱱ ᱠᱷᱚᱱ ᱵᱷᱩᱞᱟᱹᱜ ᱛᱟᱦᱮᱸ ᱠᱚᱜᱼᱟ, ᱮᱱᱠᱷᱟᱱ ᱯᱮ ᱤᱠᱟᱹ ᱠᱟᱞᱮᱭᱟ, ᱦᱩᱰᱤᱧ ᱦᱚᱲ ᱵᱷᱟᱹᱵᱤ ᱠᱟᱛᱮᱫ᱾ ᱟᱨ ᱟᱞᱮᱭᱟᱜ ᱟᱸᱥ ᱫᱚ ᱱᱚᱣᱟ ᱜᱮ ᱡᱮ ᱱᱚᱣᱟ ᱡᱟᱦᱟᱸ ᱛᱮᱦᱮᱧ ᱵᱚ ᱩᱨᱟᱹᱞ ᱠᱮᱜᱼᱟ, ᱟᱨ ᱱᱚᱣᱟ ᱫᱚ ᱱᱟᱜ ᱦᱟᱹᱯᱤᱫ ᱫᱚ ᱵᱟᱝ ᱜᱮ, ᱪᱚᱞᱚ ᱵᱚ ᱡᱩᱢᱤᱫᱚᱜᱼᱟ, ᱟᱵᱚ ᱡᱚᱛᱚ ᱥᱟᱱᱛᱟᱲ ᱵᱚᱭᱦᱟ ᱢᱤᱥᱤ ᱠᱟᱱᱟ ᱵᱚ, ᱡᱩᱢᱤᱫ ᱠᱟᱛᱮ ᱵᱚ ᱠᱟᱹᱢᱤᱭᱟ ᱟᱨ ᱟᱵᱚᱣᱟᱜ ᱡᱟᱦᱟᱸ ᱦᱚᱠ ᱢᱮᱱᱟᱜᱼᱟ, ᱱᱚᱣᱟ ᱵᱚ ᱧᱟᱢᱟ ᱢᱮᱱᱛᱮ ᱟᱞᱮᱭᱟᱜ ᱟᱸᱥ᱾ ᱟᱨ ᱟᱞᱮ ᱢᱟ ᱱᱟᱜ ᱱᱚᱜᱼᱚᱭ PG ᱜᱟᱶᱛᱟ ᱯᱟᱦᱴᱟ ᱠᱷᱚᱱ ᱛᱟᱞᱟ ᱛᱟᱞᱟ ᱨᱮ ᱡᱟᱦᱟᱸ ᱠᱚᱞᱮᱡᱽ ᱠᱚᱞᱮ ᱪᱟᱞᱟᱜ ᱠᱟᱱᱟ, ᱢᱮᱢᱳᱨᱟᱱᱰᱟᱢ ᱞᱮ ᱮᱢᱮᱜᱼᱟ, ᱤᱭᱩᱱᱤᱵᱷᱟᱨᱥᱤᱴᱤ ᱞᱮ ᱪᱟᱞᱟᱜ ᱠᱟᱱᱟ, ᱢᱮᱢᱳᱨᱟᱱᱰᱟᱢ ᱞᱮ ᱮᱢᱮᱜᱼᱟ᱾ ᱟᱫᱚ ᱦᱟᱞᱮ ᱜᱮ ᱱᱟᱜ ᱱᱤᱭᱟᱹ ᱡᱮᱠᱷᱟ ᱜᱮ ᱚᱱᱟ ᱦᱚᱸ ᱟᱹᱰᱤ ᱡᱳᱨ ᱞᱟᱜᱟᱣ ᱠᱟᱛᱮ ᱩᱯᱮᱱᱫᱨᱚᱱᱟᱛᱷ ᱰᱤᱜᱽᱨᱤ ᱠᱚᱞᱮᱡᱽ ᱱᱚᱱᱜᱚᱸᱡᱟ ᱨᱮ 16ᱴᱤ ᱥᱤᱴ ᱨᱮ ᱱᱮᱥ ᱜᱮ ᱱᱟᱜ ᱚᱱᱟᱨᱥ ᱛᱟᱵᱚ ᱠᱚ ᱠᱷᱩᱞᱟᱹᱣ ᱦᱚᱪᱚ ᱟᱠᱟᱫᱼᱟ᱾ ᱟᱨ ᱱᱚᱝᱠᱟ ᱜᱮ ᱡᱚᱛᱚ ᱦᱚᱲ ᱢᱮᱥᱟ ᱠᱟᱛᱮ ᱵᱚ ᱠᱟᱹᱢᱤᱭᱟ, ᱠᱟᱹᱢᱤ ᱞᱮᱠᱷᱟᱱ ᱡᱚᱛᱚᱣᱟᱜ ᱜᱮ ᱜᱮᱞᱮ ᱵᱤᱞᱤ ᱦᱩᱭᱩᱜᱼᱟ᱾ ᱯᱞᱟᱱᱤᱝ ᱫᱚ ᱟᱨᱦᱚᱸ ᱟᱹᱰᱤ ᱢᱟᱨᱟᱝ ᱜᱮᱞᱮ ᱫᱚᱦᱚ ᱟᱠᱟᱫᱼᱟ᱾ ᱟᱫᱚ ᱟᱯᱮ ᱠᱚᱣᱟᱜ ᱡᱩᱫᱤ ᱥᱟᱯᱳᱨᱴ ᱛᱟᱦᱮᱱᱟ, ᱜᱚᱲᱚ ᱥᱚᱯᱚᱦᱚᱫ ᱛᱟᱦᱮᱱᱟ, ᱮᱱᱠᱷᱟᱱ ᱫᱚ ᱱᱤᱦᱟᱹᱛ ᱜᱮ ᱦᱩᱭᱩᱜᱼᱟ ᱢᱮᱱᱛᱮ ᱟᱞᱮᱭᱟᱜ ᱟᱸᱥ ᱛᱟᱦᱮᱱ ᱠᱟᱱᱟ᱾ ᱟᱫᱚ ᱱᱚᱰᱮ ᱱᱟᱜ ᱜᱟᱶᱛᱟ ᱨᱤᱱᱤᱡ ᱫᱤᱥ ᱦᱩᱫᱤᱥ ᱟᱨ ᱵᱟᱝ ᱫᱤᱥᱟᱹ ᱩᱫᱩᱜ ᱞᱮᱠᱟᱛᱮ ᱢᱟᱲᱟᱝ ᱛᱟᱹᱠᱤᱱ ᱦᱚᱸ ᱢᱮᱱᱟᱜ ᱠᱤᱱᱟ, ᱡᱚᱛᱤᱱᱫᱨᱚ ᱥᱟᱨ ᱛᱟᱹᱠᱤᱱ ᱦᱚᱸ ᱢᱮᱱᱟᱜ ᱠᱤᱱᱟ, ᱟᱨ ᱟᱵᱚ ᱱᱩᱠᱩ ᱥᱟᱨ ᱛᱟᱹᱠᱤᱱ ᱦᱚᱸ ᱢᱮᱱᱟᱜ ᱠᱤᱱᱟ᱾ ᱩᱱᱠᱩ ᱦᱚᱸ ᱟᱹᱰᱤ ᱟᱹᱰᱤ ᱥᱟᱨᱦᱟᱣ᱾ ᱟᱯᱮ ᱠᱚᱣᱟᱜ ᱱᱚᱝᱠᱟ ᱜᱮ ᱡᱩᱫᱤ ᱜᱚᱲᱚ ᱥᱚᱯᱚᱦᱚᱫ ᱫᱤᱥ ᱦᱩᱫᱤᱥ ᱛᱟᱦᱮᱱᱟ, ᱟᱞᱮ ᱡᱟᱦᱟᱸ ᱯᱟᱹᱣᱲᱤ ᱞᱮ ᱞᱟᱦᱟ ᱟᱠᱟᱫᱼᱟ, ᱯᱟᱞᱮᱱ ᱚᱱᱟ ᱛᱟᱵᱚᱱ ᱜᱮᱞᱮ ᱵᱤᱞᱤᱜ ᱜᱮᱭᱟ᱾ ᱟᱫᱚ ᱢᱟ ᱥᱟᱱᱟᱢ ᱠᱚ ᱢᱩᱪᱟᱹᱫ ᱨᱮ ᱡᱚᱦᱟᱨ᱾